ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱟᱨᱦᱚᱸᱭ ᱥᱩᱛᱩᱜ ᱟᱹᱜᱩ ᱠᱮᱫ ᱵᱚᱱᱟ, ᱡᱟᱦᱟᱸ ᱨᱮ ᱛᱮᱦᱮᱧᱟᱜ ᱰᱮᱴ ᱵᱚᱱ ᱧᱮᱞ ᱞᱮᱠᱷᱟᱱ ᱫᱤᱥᱚᱢ ᱡᱟᱠ ᱠᱷᱚᱱ ᱟᱹᱰᱤ ᱜᱟᱱ ᱢᱟᱹᱱᱢᱤ ᱠᱚ ᱥᱮᱴᱮᱨᱚᱜ ᱠᱟᱱᱟ ᱟᱠᱚᱣᱟᱜ ᱦᱚᱲᱢᱚ ᱡᱤᱣᱤ ᱤᱫᱤ ᱠᱟᱛᱮᱫ, ᱚᱲᱟᱜ ᱥᱚᱝᱥᱟᱨ ᱤᱫᱤ ᱠᱟᱛᱮᱫ, ᱫᱩᱠᱷᱟᱹᱞᱤ ᱜᱷᱟᱨᱚᱸᱡᱽ ᱥᱩᱠᱷᱟᱹᱞᱤ ᱰᱟᱦᱟᱨ ᱛᱮ ᱢᱚᱰᱷᱟᱭ ᱞᱟᱹᱜᱤᱫ ᱥᱮᱴᱮᱨᱚᱜ ᱠᱟᱱᱟ ᱠᱚ ᱡᱟᱦᱟᱸ ᱡᱟᱭᱜᱟ, ᱚᱱᱟ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱽᱱᱟᱯᱩᱨ, ᱱᱚᱣᱟ ᱡᱟᱦᱟᱸ ᱵᱟᱦᱟ ᱜᱟᱲ ᱠᱟᱱᱟ, ᱡᱟᱦᱟᱸ ᱫᱚ ᱱᱚᱣᱟ ᱥᱟᱶᱛᱟ ᱮᱵᱷᱮᱱ ᱜᱮ ᱯᱩᱭᱞᱩ ᱱᱚᱣᱟ ᱵᱟᱦᱟ ᱜᱟᱲ ᱥᱳᱥᱟᱞ ᱢᱤᱰᱤᱭᱟ ᱛᱮᱭ ᱥᱚᱫᱚᱨ ᱟᱠᱟᱫ ᱛᱟᱵᱚᱱᱟ ᱥᱮ ᱢᱟᱜ ᱩᱰᱩᱠ ᱟᱠᱟᱫ ᱛᱟᱵᱚᱱᱟ᱾ ᱢᱮᱱᱠᱷᱟᱱ ᱡᱟᱦᱟᱸ ᱵᱟᱦᱟ ᱜᱟᱲ ᱨᱮ ᱥᱟᱶᱛᱟ ᱮᱵᱷᱮᱱᱮ ᱦᱤᱡᱩᱜ ᱠᱟᱱᱛᱮ ᱯᱷᱟᱭᱴᱟᱨ ᱜᱨᱩᱯ ᱠᱚ ᱨᱟᱹᱜᱤᱜ ᱠᱟᱱᱟ, ᱟᱹᱲᱤᱥᱚᱜ ᱠᱟᱱᱟ᱾ ᱢᱮᱱᱠᱷᱟᱱ ᱩᱱᱠᱩ ᱠᱚ ᱟᱹᱲᱤᱥᱚᱜ ᱠᱟᱱᱟ, ᱵᱮᱡᱟᱨᱚᱜ ᱠᱟᱱᱟ, ᱮᱱᱛᱮ ᱨᱮᱦᱚᱸ ᱟᱨᱚ ᱱᱚᱰᱮ ᱥᱮᱴᱮᱨᱮᱱᱟ᱾ ᱪᱮᱫ ᱠᱷᱟᱹᱛᱤᱨ, ᱪᱮᱫᱟᱜ? ᱱᱚᱣᱟ ᱜᱮ ᱛᱮᱦᱮᱧ ᱥᱟᱱᱟᱢ ᱫᱤᱥᱚᱢ ᱡᱟᱠ ᱨᱮᱱ ᱦᱚᱲ ᱵᱚᱱ ᱟᱸᱡᱚᱢ ᱥᱟᱸᱜᱮᱭᱟ᱾ ᱛᱚ ᱛᱮᱦᱮᱧ ᱡᱟᱦᱟᱸ ᱱᱚᱣᱟ ᱵᱟᱦᱟ ᱜᱟᱲ ᱨᱮᱱ ᱠᱟᱹᱢᱤᱭᱟᱹ ᱠᱚ ᱢᱮᱱᱟᱜ ᱠᱚᱣᱟ, ᱢᱮᱱᱫᱚ ᱢᱟᱨᱟᱝ ᱱᱟᱭᱠᱮ ᱠᱷᱚᱱ ᱮᱦᱚᱵ ᱠᱟᱛᱮᱫ ᱦᱩᱰᱤᱧ ᱱᱟᱭᱠᱮ ᱥᱟᱶᱛᱮ ᱢᱟᱹᱡᱷᱤ ᱵᱟᱵᱟ ᱥᱟᱶᱛᱮ ᱵᱟᱦᱟ ᱜᱟᱲ ᱨᱮᱱ ᱥᱟᱱᱟᱢ ᱠᱟᱹᱢᱤᱭᱟᱹ ᱠᱩᱢᱩᱴ ᱠᱚ ᱥᱟᱶᱛᱟ ᱮᱵᱷᱮᱱ ᱠᱷᱚᱱᱟᱜ ᱟᱭᱢᱟ ᱥᱟᱨᱦᱟᱣ ᱟᱨ ᱡᱚᱦᱟᱨᱮ ᱪᱟᱞ ᱟᱠᱚᱣᱟ᱾ ᱡᱚᱦᱟᱨ ᱜᱮ, ᱡᱚᱦᱟᱨ᱾ ᱥᱟᱱᱟᱢ ᱫᱤᱥᱚᱢ ᱦᱚᱲ ᱠᱚ, ᱛᱮᱦᱮᱧ ᱵᱟᱦᱟ ᱜᱟᱲ ᱨᱮ ᱥᱟᱶᱛᱟ ᱮᱵᱷᱮᱱ ᱦᱤᱡᱩᱜ ᱨᱮᱱᱟᱜ ᱠᱟᱨᱚᱱ ᱫᱚ ᱱᱤᱭᱟᱹ ᱢᱩᱦᱩᱨᱛᱚ ᱨᱮ ᱵᱟᱝ ᱛᱟᱦᱮᱸ ᱠᱟᱱ ᱛᱟᱭᱟ, ᱢᱮᱱᱠᱷᱟᱱ ᱱᱚᱣᱟ ᱠᱷᱟᱹᱛᱤᱨ ᱮ ᱦᱮᱡ ᱮᱱᱟ᱾ ᱱᱤᱛᱚᱜ ᱡᱟᱦᱟᱸ ᱠᱚᱱᱴᱨᱳᱵᱷᱟᱨᱥᱤ ᱧᱮᱞᱚᱜ ᱠᱟᱱᱟ, ᱥᱟᱶᱛᱟ ᱮᱵᱷᱮᱱ ᱨᱮ ᱜᱩᱨᱞᱟᱹᱜ ᱠᱟᱱ ᱢᱟᱸᱰᱨᱟᱜ ᱠᱟᱱ ᱡᱟᱦᱟᱸ ᱠᱚᱱᱴᱨᱳᱵᱷᱟᱨᱥᱤ, ᱢᱤᱫ ᱤᱭᱩᱴᱤᱭᱩᱵᱟᱨ ᱡᱟᱦᱟᱸᱭ ᱫᱚ ᱵᱚᱠᱟ ᱥᱟᱱᱛᱟᱲ ᱱᱤᱭᱩᱡᱽ, ᱢᱮᱱᱫᱚ ᱢᱚᱱᱳᱡᱽ ᱦᱮᱢᱵᱨᱚᱢ, ᱡᱟᱦᱟᱸ ᱫᱚ ᱥᱴᱤᱯᱷᱮᱱ ᱦᱚᱸᱭ ᱞᱟᱹᱭᱚᱜᱼᱟ, ᱚᱱᱟ ᱠᱚᱱᱴᱨᱳᱵᱷᱟᱨᱥᱤ ᱡᱟᱦᱟᱸ ᱛᱟᱦᱮᱸ ᱠᱟᱱᱟ, ᱢᱮᱱᱫᱚ ᱵᱟᱨᱭᱟ ᱤᱭᱩᱴᱤᱭᱩᱵ ᱪᱮᱱᱮᱞ ᱪᱮᱛᱟᱱ ᱨᱮ, ᱥᱟᱶᱛᱟ ᱮᱵᱷᱮᱱ ᱮᱱᱰ ᱴᱤᱵᱷᱤ ᱫᱤᱥᱚᱢ, ᱟᱨ ᱢᱤᱫ ᱯᱚᱠᱠᱷᱚ ᱫᱚ ᱛᱟᱦᱮᱸ ᱠᱟᱱᱟ ᱱᱩᱭ ᱥᱟᱹᱨᱤ ᱥᱟᱱᱛᱟᱲ ᱱᱤᱭᱩᱡᱽ, ᱡᱟᱦᱟᱸ ᱯᱩᱭᱞᱩ ᱛᱮᱭ ᱧᱩᱢ ᱞᱮᱜᱼᱟ ᱵᱚᱠᱟ ᱥᱟᱱᱛᱟᱲ ᱱᱤᱭᱩᱡᱽ ᱨᱮᱱ ᱚᱱᱟᱨ ᱡᱟᱦᱟᱸᱭ ᱥᱴᱤᱯᱷᱮᱱ ᱥᱮ ᱱᱩᱭ ᱢᱚᱱᱳᱡᱽ ᱵᱚᱱ ᱢᱮᱛᱟᱭ ᱠᱟᱱᱟ᱾ ᱢᱮᱱᱠᱷᱟᱱ ᱱᱚᱣᱟ ᱡᱟᱦᱟᱸ ᱢᱤᱰᱤᱭᱟ ᱠᱚᱣᱟᱜ ᱠᱚᱱᱴᱨᱳᱵᱷᱟᱨᱥᱤ ᱛᱟᱞᱟᱨᱮ ᱢᱮᱱ ᱯᱚᱭᱮᱱᱴ ᱫᱚ ᱱᱚᱣᱟ ᱜᱮ ᱛᱟᱦᱮᱸ ᱠᱟᱱᱟ, ᱥᱟᱶᱛᱟ ᱮᱵᱷᱮᱱ ᱪᱮᱫᱟᱜ ᱪᱷᱟᱹᱯᱨᱤ ᱠᱚ ᱢᱮᱛᱟᱭᱟ? ᱟᱨ ᱫᱤᱛᱤᱭᱚ ᱯᱚᱭᱮᱱᱴ ᱛᱟᱦᱮᱸ ᱠᱟᱱᱟ, ᱡᱟᱦᱟᱸ ᱴᱤᱵᱷᱤ ᱫᱤᱥᱚᱢ ᱟᱨ ᱥᱟᱶᱛᱟ ᱮᱵᱷᱮᱱ ᱫᱟᱞᱟᱞᱮ ᱢᱮᱱ ᱠᱟᱣᱟᱫ ᱠᱤᱱᱟ, ᱪᱮᱫᱟᱜ, ᱪᱮᱫ ᱠᱷᱟᱹᱛᱤᱨ? ᱢᱮᱱᱠᱷᱟᱱ ᱱᱚᱣᱟ ᱡᱟᱦᱟᱸ ᱠᱚᱱᱴᱨᱳᱵᱷᱟᱨᱥᱤ ᱦᱮᱡ ᱟᱠᱟᱱᱟ ᱱᱚᱣᱟ ᱥᱟᱶᱛᱟ ᱮᱵᱷᱮᱱ ᱨᱮ ᱥᱮ ᱴᱤᱵᱷᱤ ᱫᱤᱥᱚᱢ ᱨᱮ ᱥᱮ ᱱᱚᱣᱟ ᱥᱟᱹᱨᱤ ᱥᱟᱱᱛᱟᱲ ᱱᱤᱭᱩᱡᱽ ᱨᱮ, ᱢᱮᱱᱠᱷᱟᱱ ᱚᱱᱟ ᱵᱷᱤᱛᱤᱨ ᱨᱮ ᱢᱤᱰᱤᱭᱟ ᱠᱚᱣᱟᱜ ᱠᱚᱱᱴᱨᱳᱵᱷᱟᱨᱥᱤ ᱛᱟᱞᱟᱨᱮ ᱥᱚᱲᱚ ᱵᱚᱞᱚᱭᱮᱱᱟ ᱠᱚ ᱯᱷᱟᱭᱴᱟᱨ ᱜᱨᱩᱯ᱾ ᱢᱮᱱᱠᱷᱟᱱ ᱪᱮᱫᱟᱜ, ᱪᱮᱫ ᱠᱷᱟᱹᱛᱤᱨ? ᱟᱠᱚ ᱱᱚᱣᱟ ᱦᱚᱸᱠᱚ ᱢᱮᱱᱮᱜᱼᱟ, ᱵᱟᱨᱭᱟ ᱰᱟᱝᱨᱤ ᱠᱤᱱ ᱨᱚᱯᱚᱜ ᱠᱟᱱᱟ, ᱢᱮᱱᱠᱷᱟᱱ ᱩᱱᱠᱤᱱ ᱰᱟᱝᱨᱤ ᱛᱟᱞᱟ ᱨᱮᱫᱚ ᱪᱮᱫᱟᱜ ᱮᱴᱟᱜ ᱠᱚᱠᱚ ᱵᱚᱞᱚᱜ ᱠᱟᱱᱟ? ᱢᱮᱱᱠᱷᱟᱱ ᱰᱟᱝᱨᱤ ᱫᱚᱠᱚ ᱛᱟᱦᱮᱸ ᱠᱟᱱᱟ, ᱩᱱᱠᱩ ᱯᱮᱭᱟ ᱜᱮ ᱰᱟᱝᱨᱤ ᱠᱚ ᱛᱟᱦᱮᱸ ᱠᱟᱱᱟ᱾ ᱥᱟᱶᱛᱟ ᱮᱵᱷᱮᱱ ᱴᱤᱵᱷᱤ ᱫᱤᱥᱚᱢ, ᱚᱱᱟ ᱥᱟᱶᱛᱮ ᱵᱚᱠᱟ ᱥᱟᱱᱛᱟᱲ ᱱᱤᱭᱩᱡᱽ, ᱢᱮᱱᱫᱚ ᱥᱟᱹᱨᱤ ᱥᱟᱱᱛᱟᱲ ᱡᱟᱦᱟᱸᱭ ᱧᱩᱛᱩᱢᱚᱜ ᱠᱟᱱ ᱢᱚᱱᱳᱡᱽ ᱦᱮᱢᱵᱨᱚᱢ᱾ ᱢᱮᱱᱠᱷᱟᱱ ᱟᱯᱮ ᱫᱚ ᱚᱠᱚᱭᱴᱟᱜ ᱰᱟᱝᱨᱤ ᱯᱮ ᱵᱚᱞᱚᱭᱮᱱᱟ, ᱯᱷᱟᱭᱴᱟᱨ ᱜᱨᱩᱯ? ᱛᱚ ᱟᱯᱮᱭᱟᱜ ᱛᱮᱞᱟ ᱮᱢ ᱞᱟᱹᱜᱤᱫ ᱛᱮ ᱵᱟᱦᱟᱜᱟᱲ ᱱᱤᱛᱚᱜ ᱥᱟᱶᱛᱟ ᱮᱵᱷᱮᱱᱮ ᱥᱮᱴᱮᱨᱮᱱᱟ, ᱠᱟᱨᱚᱱ ᱡᱟᱦᱟᱸ ᱟᱯᱮ ᱯᱮ ᱚᱨ ᱟᱹᱜᱩᱭᱮᱫᱼᱟ, ᱢᱮᱱ ᱡᱟᱦᱟᱸ ᱯᱚᱭᱮᱱᱴ ᱠᱟᱱᱟ ᱪᱷᱟᱹᱯᱨᱤ ᱟᱨ ᱫᱟᱞᱟᱞ, ᱱᱚᱣᱟ ᱜᱮ ᱠᱚᱱᱴᱨᱳᱵᱷᱟᱨᱥᱤ᱾ ᱢᱮᱱᱠᱷᱟᱱ ᱟᱯᱮ ᱯᱩᱭᱞᱩ ᱨᱮᱜᱮ ᱡᱟᱦᱟᱸ SNB ᱨᱮᱯᱮ ᱟᱲᱟᱜ ᱟᱠᱟᱜᱼᱟ, ᱡᱟᱦᱟᱸ ᱴᱷᱮᱱ ᱠᱷᱚᱱ ᱟᱵᱚᱣᱟᱜ ᱵᱷᱤᱰᱤᱭᱳ ᱥᱴᱟᱨᱴ ᱠᱟᱱ ᱛᱟᱯᱮᱭᱟ, ᱱᱚᱣᱟ ᱠᱟᱛᱷᱟ ᱨᱮ ᱫᱤᱞᱤᱯ ᱧᱩᱛᱩᱢᱟᱱ ᱡᱟᱦᱟᱸᱭ ᱯᱷᱟᱭᱴᱟᱨ ᱜᱨᱩᱯ ᱨᱮᱱ ᱜᱚᱢᱠᱮ ᱠᱟᱱᱟᱭ, ᱩᱱᱤ ᱱᱚᱣᱟᱭ ᱢᱮᱱᱮᱜᱼᱟ ᱡᱮ ᱥᱟᱹᱨᱤ ᱫᱷᱚᱨᱚᱢ ᱨᱮᱱ ᱫᱚ ᱚᱵᱷᱤᱵᱷᱟᱵᱚᱠ ᱢᱮᱱᱟᱜ ᱠᱚᱜᱮᱭᱟ, ᱟᱞᱚᱵᱚᱱ ᱢᱚᱱᱮ ᱢᱟ ᱡᱮ ᱥᱟᱹᱨᱤ ᱫᱷᱚᱨᱚᱢ ᱫᱚ ᱚᱵᱷᱤᱵᱷᱟᱵᱚᱠ ᱦᱤᱱ ᱠᱟᱱᱟ᱾ ᱢᱮᱱᱠᱷᱟᱱ ᱫᱤᱞᱤᱯ ᱜᱚᱢᱠᱮ, ᱟᱢ ᱡᱟᱦᱟᱸ ᱯᱚᱨᱤᱪᱟᱞᱚᱱᱟ ᱟᱠᱟᱫ ᱟᱢ ᱚᱱᱟ ᱡᱟᱦᱟᱸ ᱟᱯᱮᱭᱟᱜ ᱵᱷᱤᱰᱤᱭᱳ, ᱢᱮᱱᱠᱷᱟᱱ ᱚᱱᱟᱨᱮ ᱡᱟᱦᱟᱸ ᱫᱷᱚᱨᱚᱢ ᱠᱟᱛᱷᱟ ᱜᱮ ᱯᱩᱭᱞᱩᱢ ᱚᱨ ᱟᱹᱜᱩ ᱟᱠᱟᱫᱼᱟ᱾ ᱢᱮᱱᱠᱷᱟᱱ ᱜᱚᱢᱠᱮ, ᱥᱟᱯᱷᱟ ᱠᱟᱛᱷᱟᱧ ᱢᱮᱛᱟᱢ ᱠᱟᱱᱟ, ᱫᱷᱚᱨᱚᱢ ᱠᱟᱛᱷᱟ ᱟᱹᱜᱩ ᱠᱟᱛᱮᱫ ᱡᱟᱦᱟᱸ ᱱᱤᱛᱚᱜ ᱟᱢ ᱢᱤᱫᱴᱮᱱ ᱟᱨᱚ ᱮᱴᱟᱜ ᱰᱟᱝᱨᱤ ᱯᱮ ᱧᱤᱨ ᱵᱚᱞᱚᱜ ᱠᱟᱱ ᱟᱞᱮ ᱠᱚᱣᱟᱜ ᱱᱚᱣᱟ ᱨᱚᱯᱚᱜ ᱛᱟᱞᱟᱨᱮ, ᱢᱮᱱᱠᱷᱟᱱ ᱟᱞᱮᱭᱟᱜ ᱡᱟᱦᱟᱸ ᱨᱚᱯᱚᱜ ᱛᱟᱦᱮᱸ ᱠᱟᱱᱟ ᱱᱚᱣᱟ ᱫᱚ ᱪᱷᱟᱯᱨᱤ ᱟᱨ ᱫᱟᱞᱟᱞ ᱤᱫᱤ ᱠᱟᱛᱮᱫ᱾ ᱢᱮᱱᱠᱷᱟᱱ ᱫᱷᱚᱨᱚᱢ ᱡᱟᱦᱟᱸ ᱢᱟᱢᱞᱟ ᱠᱟᱱ ᱛᱟᱯᱮᱭᱟ, ᱡᱟᱦᱟᱸ ᱴᱳᱴᱟᱞ ᱵᱷᱤᱰᱤᱭᱳ ᱠᱟᱱ ᱛᱟᱯᱮᱭᱟ, ᱱᱚᱣᱟ ᱫᱚ ᱯᱩᱨᱟᱹ ᱵᱮᱠᱟᱨ ᱜᱮᱭᱟ᱾ ᱠᱤᱱᱛᱩ ᱱᱚᱣᱟ ᱡᱟᱦᱟᱸ ᱵᱷᱤᱰᱤᱭᱳ ᱯᱮ ᱵᱮᱱᱟᱣ ᱟᱠᱟᱫ, ᱚᱱᱟ ᱵᱷᱤᱰᱤᱭᱳ ᱨᱮ ᱱᱚᱣᱟ ᱜᱮ ᱨᱟᱠᱟᱵ ᱟᱠᱟᱱᱟ, ᱴᱤᱵᱷᱤ ᱫᱤᱥᱚᱢ ᱟᱨ ᱥᱟᱶᱛᱟ ᱮᱵᱷᱮᱱ ᱥᱟᱶᱛᱮ ᱵᱟᱦᱟᱜᱟᱲ ᱦᱚᱸ ᱱᱤᱥᱲᱟᱹᱣ ᱛᱚᱨᱟ ᱠᱚᱢ᱾ ᱴᱤᱵᱷᱤ ᱫᱤᱥᱚᱢ ᱟᱨ ᱥᱟᱶᱛᱟ ᱮᱵᱷᱮᱱ ᱵᱟᱦᱟᱜᱟᱲ ᱥᱟᱞᱟᱜ ᱪᱮᱫᱟᱜ ᱥᱟᱹᱜᱟᱹᱭ ᱠᱤᱱ ᱫᱚᱦᱚᱭᱮᱫᱼᱟ? ᱟᱨ ᱵᱟᱦᱟᱜᱟᱲ ᱪᱮᱫᱟᱜ ᱥᱟᱶᱛᱟ ᱮᱵᱷᱮᱱ ᱟᱵᱚ ᱠᱟᱛᱷᱟ ᱫᱚ ᱵᱟᱭ ᱢᱮᱱ ᱞᱮᱫ ᱫᱚ? ᱢᱮᱱ ᱠᱮᱜᱼᱟᱭ ᱥᱟᱶᱛᱟ ᱮᱵᱷᱮᱱ, ᱥᱚᱢᱟᱭ ᱠᱤᱥᱠᱩ ᱴᱷᱮᱡ ᱪᱟᱞᱟᱣ ᱞᱮᱱᱟ, ᱟᱵᱚᱭ ᱢᱮᱱ ᱠᱮᱫᱟ᱾ ᱥᱚᱢᱟᱭ ᱠᱤᱥᱠᱩᱭ ᱢᱮᱱ ᱟᱠᱟᱫᱼᱟ, ᱥᱟᱶᱛᱟ ᱮᱵᱷᱮᱱ ᱟᱵᱚᱭ ᱢᱮᱱ ᱠᱟᱣᱫᱮᱭᱟ᱾ ᱪᱟᱞᱟᱣ ᱞᱮᱱᱟᱭ ᱥᱟᱞᱠᱷᱟᱱ ᱢᱩᱨᱢᱩ ᱴᱷᱮᱱ, ᱩᱱᱤ ᱦᱚᱸ ᱥᱟᱶᱛᱟ ᱮᱵᱷᱮᱱ ᱟᱵᱚᱭ ᱢᱮᱱ ᱠᱟᱣᱫᱮᱭᱟ᱾ ᱢᱮᱱᱠᱷᱟᱱ ᱱᱩᱭ ᱡᱟᱦᱟᱸᱭ ᱯᱨᱚᱥᱟᱱᱛᱚ ᱠᱩᱢᱟᱨ, ᱡᱟᱦᱟᱸᱭ ᱫᱚ ᱵᱮᱝᱜᱚᱞ ᱴᱟᱭᱜᱟᱨ ᱦᱚᱸᱭ ᱞᱟᱹᱭᱚᱜᱼᱟ, ᱩᱱᱤ ᱫᱚ ᱵᱟᱝᱢᱟ ᱚᱠᱟ ᱴᱷᱮᱡ ᱚᱠᱟ ᱞᱮᱠᱟᱭ ᱵᱩᱡᱽ ᱠᱮᱫᱟ, ᱢᱮᱱᱫᱟᱭ, "ᱵᱟᱦᱟᱜᱟᱲ ᱫᱚ ᱵᱟᱢ ᱧᱩᱢ ᱞᱮᱫ ᱫᱚ?" ᱱᱚᱣᱟ ᱫᱤᱥᱚᱢ ᱦᱚᱲᱤᱧ ᱵᱩᱡᱷᱟᱹᱣ ᱟᱵᱚᱱ ᱠᱟᱱᱟ, ᱥᱟᱶᱛᱟ ᱮᱵᱷᱮᱱ ᱫᱚ ᱞᱚᱡᱤᱠᱮᱞᱤ ᱨᱤᱥᱟᱨᱪ ᱨᱮᱱᱟᱜ ᱮ ᱫᱷᱟᱱᱫᱟᱭᱮᱜᱼᱟ, ᱨᱤᱥᱟᱨᱪ ᱨᱮᱱᱟᱜ ᱮ ᱪᱮᱥᱴᱟᱭᱮᱜᱼᱟ, ᱥᱮ ᱥᱚᱫᱚᱨ ᱨᱮᱱᱟᱜ ᱮ ᱪᱮᱥᱴᱟᱭᱮᱜᱼᱟ᱾ ᱥᱟᱶᱛᱟ ᱮᱵᱷᱮᱱ ᱫᱚ ᱥᱟᱶᱛᱟ ᱛᱟᱞᱟᱨᱮ ᱱᱚᱣᱟ ᱡᱟᱦᱟᱸ ᱪᱮᱱᱮᱞ ᱮ ᱪᱟᱹᱞᱩᱭᱮᱜᱼᱟ, ᱱᱚᱣᱟ ᱫᱚ ᱢᱤᱫᱴᱮᱱ ᱱᱤᱭᱩᱡᱽ ᱪᱮᱱᱮᱞ ᱠᱟᱱᱟ, ᱠᱳᱭ ᱠᱚᱢᱮᱰᱤ ᱵᱟᱝ ᱠᱟᱱᱟ, ᱨᱳᱥᱴᱤᱝ ᱵᱟᱝ ᱠᱟᱱᱟ᱾ ᱚᱱᱟ ᱠᱷᱟᱹᱛᱤᱨ ᱥᱟᱶᱛᱟ ᱮᱵᱷᱮᱱ ᱪᱮᱫᱟᱜ ᱩᱱᱠᱤᱱ ᱵᱟᱨᱭᱟ ᱥᱮ ᱯᱮᱭᱟ ᱜᱟᱹᱠᱷᱩᱲᱤᱭᱟᱹᱣᱟᱜ ᱠᱟᱛᱷᱟᱭ ᱞᱟᱹᱭ ᱠᱟᱜᱼᱟ? ᱠᱟᱨᱚᱱ ᱥᱟᱹᱨᱤ ᱫᱷᱚᱨᱚᱢ ᱞᱮᱠᱟᱛᱮ ᱡᱟᱦᱟᱸᱭ ᱠᱚ ᱠᱟᱹᱢᱤ ᱠᱟᱱ ᱛᱟᱵᱚᱱᱟ, ᱡᱟᱦᱟᱸᱭ ᱠᱚᱣᱟᱜ ᱠᱟᱛᱷᱟᱭ ᱞᱟᱹᱭ ᱠᱟᱜᱼᱟ, ᱱᱩᱭ ᱥᱚᱢᱟᱭ ᱠᱤᱥᱠᱩ ᱥᱟᱶᱛᱮ ᱞᱚᱵᱟ ᱢᱩᱨᱢᱩ, ᱟᱨ ᱢᱤᱫ ᱯᱚᱠᱠᱷᱚ ᱡᱟᱦᱟᱸᱭ ᱠᱚ ᱠᱟᱹᱢᱤ ᱠᱟᱱ ᱛᱟᱵᱚᱱᱟ, ᱢᱮᱱᱫᱚ ᱥᱟᱞᱠᱷᱟᱱ ᱢᱩᱨᱢᱩ, ᱚᱱᱟ ᱥᱟᱶᱛᱮ ᱨᱚᱵᱤᱱ ᱴᱩᱰᱩ, ᱱᱩᱭ ᱦᱚᱸ ᱮᱴᱟᱜ ᱫᱷᱚᱨᱚᱢ, ᱡᱟᱦᱟᱸ ᱫᱚ ᱟᱹᱫᱤᱵᱟᱹᱥᱤ ᱫᱷᱚᱨᱚᱢᱮ ᱢᱮᱱᱮᱜᱼᱟ, ᱥᱟᱱᱛᱟᱲ ᱵᱷᱤᱛᱤᱨ ᱨᱮᱱ ᱠᱟᱱ ᱜᱮᱭᱟ ᱠᱚ᱾ ᱚᱱᱟ ᱠᱷᱟᱹᱛᱤᱨ ᱩᱱᱠᱩ ᱰᱤᱵᱷᱟᱭᱰᱮᱰ ᱟᱠᱟᱱ ᱥᱟᱱᱛᱟᱲ ᱮᱴᱟᱜ ᱮᱴᱟᱜ ᱫᱷᱚᱨᱚᱢ ᱨᱮᱠᱚ ᱧᱩᱢᱩᱜ ᱠᱟᱱᱛᱮ ᱩᱱᱠᱩ ᱠᱚᱣᱟᱜ ᱠᱟᱛᱷᱟᱭ ᱞᱟᱹᱭ ᱠᱟᱜᱼᱟ᱾ ᱢᱮᱱᱠᱷᱟᱱ ᱯᱨᱚᱥᱟᱱᱛᱚ ᱠᱩᱢᱟᱨ ᱵᱮᱝᱜᱚᱞ ᱴᱟᱭᱜᱟᱨ, ᱴᱟᱭᱜᱟᱨ ᱥᱮ ᱵᱟᱝ ᱠᱟᱱᱟ ᱚᱱᱟ ᱫᱚ ᱯᱚᱨᱮ ᱛᱮᱱᱟᱜ ᱠᱟᱛᱷᱟ, ᱢᱮᱱᱠᱷᱟᱱ ᱟᱢ ᱯᱨᱚᱥᱟᱱᱛᱚ ᱠᱩᱢᱟᱨ ᱜᱚᱢᱠᱮᱧ ᱢᱮᱛᱟᱢᱟ, ᱵᱟᱦᱟ ᱜᱟᱲ ᱴᱷᱮᱱ ᱫᱚ ᱪᱮᱫᱟᱜ ᱤᱧ ᱦᱤᱡᱩᱜᱼᱟ? ᱢᱟᱱᱮ ᱟᱢ ᱫᱚᱢ ᱢᱮᱱᱫᱟ ᱵᱟᱦᱟ ᱜᱟᱲ ᱫᱚᱠᱚ ᱚᱠᱟᱭᱮᱱᱟ ᱵᱷᱟᱞᱟ ᱵᱟᱭ ᱞᱟᱹᱭᱮᱫ ᱠᱚᱫᱚ? ᱢᱟᱱᱮ ᱵᱟᱦᱟ ᱜᱟᱲ ᱥᱟᱞᱟᱜ ᱟᱢᱟᱜ ᱪᱮᱫ ᱫᱩᱥᱢᱟᱹᱱᱤ ᱱᱚᱣᱟ ᱫᱚ ᱤᱧ ᱦᱚᱸ ᱵᱟᱹᱧ ᱵᱟᱲᱟᱭᱟ᱾ ᱢᱮᱱᱠᱷᱟᱱ ᱱᱚᱣᱟ ᱠᱚ ᱤᱫᱤ ᱠᱟᱛᱮᱫ ᱜᱮ ᱛᱮᱦᱮᱧ ᱥᱟᱶᱛᱟ ᱮᱵᱷᱮᱱ ᱱᱚᱰᱮ ᱥᱮᱴᱮᱨ ᱛᱮ ᱵᱟᱫᱽᱫᱷᱚᱭᱮᱱᱟ᱾ ᱛᱚ ᱛᱮᱦᱮᱧᱟᱜ ᱡᱟᱦᱟᱸ ᱯᱚᱭᱮᱱᱴ ᱠᱟᱱᱟ, ᱵᱟᱦᱟ ᱜᱟᱲ ᱨᱮᱱᱟᱜ ᱱᱤᱭᱩᱡᱽ ᱠᱟᱵᱷᱟᱨ ᱛᱮ ᱵᱟᱨ ᱵᱟᱨ ᱥᱟᱶᱛᱟ ᱮᱵᱷᱮᱱᱮ ᱠᱟᱵᱷᱟᱨ ᱟᱠᱟᱫᱼᱟ, ᱛᱩᱢᱟᱹᱞ ᱟᱠᱟᱫᱼᱟᱭ, ᱥᱟᱶᱛᱮ ᱴᱤᱵᱷᱤ ᱫᱤᱥᱚᱢ ᱦᱚᱸ ᱱᱚᱣᱟ ᱨᱮ ᱤᱱᱵᱷᱚᱞᱵᱷ ᱟᱠᱟᱱᱟ ᱵᱟᱦᱟ ᱜᱟᱲ ᱨᱮᱱᱟᱜ ᱱᱤᱭᱩᱡᱽ ᱠᱟᱵᱷᱟᱨ ᱛᱮ᱾ ᱵᱟᱦᱟ ᱜᱟᱲ ᱨᱮᱱᱟᱜ ᱱᱤᱭᱩᱡᱽ ᱥᱟᱶᱛᱟ ᱮᱵᱷᱮᱱ ᱨᱮ ᱦᱤᱡᱩᱜ ᱠᱟᱱᱛᱮ ᱥᱮ ᱴᱤᱵᱷᱤ ᱫᱤᱥᱚᱢ ᱨᱮ ᱦᱤᱡᱩᱜ ᱠᱟᱱᱛᱮ ᱯᱷᱟᱭᱴᱟᱨ ᱜᱨᱩᱯ ᱪᱮᱫᱟᱜ ᱠᱚ ᱟᱹᱲᱤᱥᱚᱜ ᱠᱟᱱᱟ, ᱪᱮᱫᱟᱜ ᱠᱚ ᱨᱟᱹᱜᱤᱜ ᱠᱟᱱᱟ, ᱱᱚᱣᱟ ᱤᱫᱤ ᱠᱟᱛᱮᱫ ᱵᱟᱦᱟ ᱜᱟᱲ ᱨᱮᱱ ᱠᱟᱹᱢᱤᱭᱟᱹ ᱠᱚ ᱠᱟᱹᱴᱤᱡ ᱵᱚᱱ ᱠᱩᱠᱞᱤ ᱠᱚᱣᱟ᱾ ᱛᱚ ᱱᱚᱰᱮ ᱟᱵᱚᱨᱮᱱ ᱱᱟᱭᱠᱮ ᱵᱟᱵᱟ ᱢᱮᱱᱟᱭ ᱛᱟᱵᱚᱱᱟ᱾ ᱟᱪᱪᱷᱟ ᱱᱟᱭᱠᱮ ᱵᱟᱵᱟ, ᱱᱚᱣᱟ ᱠᱩᱠᱞᱤᱧ ᱫᱚᱦᱚᱭᱟ, ᱡᱟᱦᱟᱸ ᱫᱚ ᱵᱟᱦᱟ ᱜᱟᱲ ᱨᱮᱱᱟᱜ ᱱᱤᱭᱩᱡᱽ ᱥᱚᱫᱚᱨ ᱛᱮ ᱪᱮᱫᱟᱜ ᱥᱟᱶᱛᱟ ᱮᱵᱷᱮᱱ ᱴᱷᱮᱡ ᱱᱚᱝᱠᱟ ᱯᱷᱟᱭᱴᱟᱨ ᱜᱨᱩᱯ ᱠᱚ ᱨᱚᱲᱮᱫᱼᱟ ᱡᱮ ᱵᱟᱦᱟ ᱜᱟᱲᱟᱜ ᱡᱟᱦᱟᱸ ᱱᱤᱭᱩᱡᱽ ᱥᱚᱫᱚᱨ ᱛᱮ ᱟᱠᱚ ᱠᱚ ᱮᱫᱨᱮᱜ ᱠᱟᱱᱟ, ᱪᱮᱫ ᱠᱟᱨᱚᱱ ᱛᱮ? ᱟᱯᱮ ᱪᱮᱫ ᱯᱮ ᱢᱚᱱᱮᱭᱟ? ᱡᱚᱦᱟᱨ ᱜᱮ, ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱞᱟᱥᱟᱲᱦᱮᱫ ᱜᱮ ᱜᱚᱰ ᱡᱚᱦᱟᱨ᱾ ᱛᱮᱦᱮᱧ ᱡᱟᱦᱟᱸ ᱯᱷᱟᱭᱴᱟᱨ ᱜᱨᱩᱯ ᱠᱚ ᱡᱟᱦᱟᱸ ᱠᱚ ᱞᱟᱹᱭᱚᱜ ᱠᱟᱱᱟ, ᱡᱟᱦᱟᱸ ᱥᱟᱶᱛᱟ ᱨᱮᱱᱟᱜ ᱡᱟᱦᱟᱸ ᱥᱟᱹᱨᱤ ᱥᱚᱴᱷᱤᱠ ᱡᱟᱦᱟᱸ ᱫᱷᱚᱨᱚᱢ ᱠᱟᱹᱢᱤ ᱠᱟᱱᱟ, ᱵᱟᱦᱟ ᱜᱟᱲ ᱫᱚ ᱚᱱᱟᱭ ᱠᱟᱹᱢᱤ ᱠᱟᱱᱟ᱾ ᱛᱮᱦᱮᱧ ᱱᱚᱰᱮ ᱫᱚ ᱚᱠᱚᱭ ᱢᱟᱹᱱᱢᱤ ᱦᱚᱸ ᱦᱤᱡᱩᱜ ᱞᱟᱹᱜᱤᱫ ᱵᱟᱞᱮ ᱡᱳᱨᱮᱫ ᱠᱚᱣᱟ᱾ ᱥᱟᱱᱛᱟᱲᱟᱜ ᱡᱟᱦᱟᱸ ᱥᱟᱹᱨᱤ ᱥᱚᱴᱷᱤᱠ ᱟᱹᱨᱤᱪᱟᱹᱞᱤ, ᱵᱚᱸᱜᱟ ᱵᱩᱨᱩ, ᱱᱤᱭᱚᱢ ᱱᱮᱢᱟᱪᱟᱨ, ᱥᱟᱱᱛᱟᱲ ᱠᱟᱱᱟ ᱵᱚᱱ, ᱥᱟᱱᱛᱟᱲ ᱵᱚᱸᱜᱟ ᱜᱮᱵᱚᱱ ᱫᱮᱵᱟ ᱥᱮᱵᱟ ᱠᱚᱢᱟ, ᱪᱷᱟᱹᱛᱤᱠ ᱵᱚᱸᱜᱟ ᱟᱞᱚᱵᱚᱱ ᱫᱮᱵᱟ ᱥᱮᱵᱟ ᱠᱚᱢᱟ, ᱥᱮ ᱦᱟᱱᱟ ᱱᱚᱣᱟ ᱫᱷᱚᱨᱢᱚ ᱫᱤᱠ ᱠᱟᱛᱮ ᱥᱟᱱᱛᱟᱲ ᱟᱞᱚ ᱠᱚ ᱪᱟᱞᱟᱜ ᱢᱟ, ᱱᱚᱰᱮ ᱠᱷᱚᱱᱟᱜ ᱱᱚᱝᱠᱟᱱ ᱢᱮᱥᱮᱡᱽ ᱮᱢ ᱦᱩᱭᱩᱜ ᱠᱟᱱᱟ᱾ ᱚᱱᱟ ᱥᱟᱶᱛᱮ ᱛᱮᱦᱮᱧ ᱡᱟᱦᱟᱸ ᱥᱟᱶᱛᱟ ᱮᱵᱷᱮᱱ ᱥᱮ ᱴᱤᱵᱷᱤ ᱫᱤᱥᱚᱢ, ᱱᱩᱠᱤᱱ ᱦᱚᱸ ᱱᱮᱣᱛᱟ ᱦᱩᱭ ᱞᱮᱱᱟ᱾ ᱚᱱᱟ ᱥᱟᱶᱛᱮ ᱟᱨᱦᱚᱸ ᱡᱟᱦᱟᱸ ᱛᱤᱱᱟᱹᱜ ᱱᱤᱭᱩᱡᱽ ᱪᱮᱱᱮᱞ ᱠᱚ ᱢᱮᱱᱟᱜ ᱠᱚᱣᱟ, ᱩᱱᱠᱩ ᱥᱟᱱᱟᱢ ᱠᱚᱜᱮ ᱱᱚᱰᱮ ᱫᱚ ᱫᱩᱜ ᱫᱮᱞᱟ ᱦᱚᱸ ᱫᱩᱜ ᱫᱮᱞᱟ ᱦᱩᱭ ᱟᱠᱟᱱ ᱜᱮᱭᱟ᱾ ᱯᱨᱟᱭ ᱵᱷᱤᱰᱤᱭᱳ ᱠᱚᱨᱮ ᱦᱚᱸ ᱮᱢ ᱦᱩᱭᱩᱜ ᱜᱮᱭᱟ, "ᱫᱮᱞᱟ ᱦᱤᱡᱩᱜ ᱯᱮ, ᱡᱩᱫᱤ ᱟᱞᱮ ᱞᱮ ᱡᱟᱦᱟᱸ ᱨᱮᱞᱮ ᱵᱟᱹᱲᱤᱡ ᱮᱫᱟ ᱥᱮ ᱡᱟᱦᱟᱸ ᱨᱮ ᱡᱩᱫᱤ ᱦᱤᱲᱤᱡ ᱠᱚ ᱢᱮᱱᱟᱜᱼᱟ, ᱫᱮᱞᱟ ᱚᱱᱟ ᱵᱚᱱ ᱥᱟᱡᱟᱣ ᱥᱟᱢᱴᱟᱣᱟ᱾" ᱥᱮ ᱵᱟᱨ ᱵᱟᱨ ᱱᱚᱰᱮ ᱠᱷᱚᱱᱟᱜ ᱱᱚᱝᱠᱟᱱᱟᱜ ᱠᱟᱛᱷᱟ ᱩᱪᱷᱟᱹᱱ ᱦᱩᱭᱩᱜ ᱠᱟᱱᱟ ᱡᱮ ᱟᱵᱚ ᱠᱷᱮᱨᱣᱟᱞ ᱵᱚᱝᱥᱚ ᱡᱟᱦᱟᱸ ᱥᱟᱱᱛᱟᱲ ᱢᱟᱹᱱᱢᱤ ᱠᱟᱱᱟ ᱵᱚᱱ, ᱡᱟᱦᱟᱸ ᱡᱟᱦᱮᱨ ᱵᱚᱸᱜᱟ ᱥᱟᱱᱛᱟᱲ ᱵᱚᱱ ᱞᱟᱹᱭᱚᱜ ᱠᱟᱱᱟ, ᱡᱮ ᱛᱮᱨᱚᱢ ᱞᱮᱠᱟ ᱵᱚᱱ ᱡᱩᱢᱤᱫᱚᱜᱼᱟ, ᱛᱮᱨᱚᱢ ᱞᱮᱠᱟ ᱵᱚᱱ ᱢᱤᱫᱚᱜᱼᱟ᱾ ᱫᱷᱚᱨᱚᱢ ᱤᱫᱤ ᱠᱟᱛᱮ ᱡᱟᱦᱟᱸ ᱛᱮᱦᱮᱧ ᱠᱟᱹᱭᱡᱟᱹ ᱠᱷᱟᱹᱯᱟᱹᱨᱤ, ᱱᱚᱣᱟ ᱠᱚ ᱟᱞᱚ ᱦᱩᱭᱩᱜ ᱢᱟ᱾ ᱟᱵᱚ ᱛᱟᱞᱟᱨᱮ ᱢᱤᱫ ᱚᱲᱟᱜ ᱦᱚᱲ ᱞᱮᱠᱟ ᱵᱚ ᱛᱟᱦᱮᱱ ᱢᱟ᱾ ᱥᱚᱵ ᱥᱚᱢᱚᱭ ᱱᱚᱰᱮ ᱠᱷᱚᱱᱟᱜ ᱚᱱᱠᱟᱱ ᱵᱟᱨᱛᱟ ᱮᱢ ᱦᱩᱭᱩᱜ ᱠᱟᱱ ᱜᱮᱭᱟ᱾ ᱟᱨ ᱛᱮᱦᱮᱧ ᱡᱟᱦᱟᱸᱭ ᱥᱟᱶᱛᱟ ᱮᱵᱷᱮᱱ ᱟᱨ ᱴᱤᱵᱷᱤ ᱫᱤᱥᱚᱢ, ᱩᱱᱠᱤᱱ ᱦᱚᱸ ᱯᱩᱭᱞᱩ ᱫᱚ ᱟᱹᱠᱤᱱ ᱫᱚ ᱵᱟᱹᱠᱤᱱ ᱦᱮᱡ ᱟᱠᱟᱱᱟ, ᱩᱱᱠᱤᱱ ᱦᱚᱸᱞᱮ ᱱᱮᱣᱛᱟ ᱞᱮᱫ ᱠᱤᱱ ᱜᱮᱭᱟ᱾ ᱥᱮ ᱟᱫᱟᱨᱥ ᱡᱟᱦᱟᱸ ᱱᱤᱭᱩᱡᱽ ᱠᱚ ᱢᱮᱱᱟᱜ ᱠᱚᱣᱟ, ᱩᱱᱠᱩ ᱦᱚᱸ ᱠᱚᱢ ᱵᱮᱥᱤ ᱱᱮᱣᱛᱟ ᱦᱩᱭ ᱟᱠᱟᱱ ᱜᱮᱭᱟ, ᱠᱚᱢ ᱵᱮᱥᱤ ᱫᱚᱠᱚ ᱦᱮᱡ ᱵᱟᱲᱟ ᱟᱠᱟᱱ ᱜᱮᱭᱟ᱾ ᱛᱮᱦᱮᱧ ᱱᱚᱰᱮ ᱦᱮᱡ ᱠᱟᱛᱮ ᱡᱟᱦᱟᱸ ᱥᱟᱶᱛᱟ ᱨᱮᱱᱟᱜ ᱡᱟᱦᱟᱸ ᱥᱟᱹᱨᱤ ᱠᱟᱛᱷᱟ, ᱥᱚᱴᱷᱤᱠ ᱠᱟᱛᱷᱟ, ᱡᱟᱦᱟᱸ ᱵᱚᱸᱜᱟ ᱵᱩᱨᱩᱣᱟᱜ ᱡᱟᱦᱟᱸ ᱥᱚᱴᱷᱤᱠ ᱱᱟᱜᱟᱢ, ᱚᱱᱟ ᱠᱚ ᱡᱚᱠᱷᱚᱱ ᱥᱚᱫᱚᱨᱚᱜ ᱠᱟᱱᱟ, ᱯᱟᱞᱮᱫ ᱡᱟᱦᱟᱸ ᱯᱷᱟᱭᱴᱟᱨ ᱜᱨᱩᱯ ᱠᱚᱫᱚ ᱵᱚᱛᱚᱨ ᱵᱚᱞᱚ ᱠᱟᱫ ᱠᱚᱣᱟ᱾ ᱡᱟᱦᱟᱸ ᱫᱷᱚᱨᱚᱢ ᱤᱫᱤ ᱠᱟᱛᱮ ᱥᱟᱱᱛᱟᱲ ᱢᱤᱫᱴᱟᱝ ᱦᱤᱥᱟᱹ ᱥᱩᱭᱟᱹ ᱡᱟᱦᱟᱸ ᱢᱤᱫᱴᱟᱝ ᱠᱚ ᱵᱮᱱᱟᱣ ᱟᱠᱚ ᱠᱟᱱᱟ, ᱛᱮᱦᱮᱧ ᱚᱱᱠᱟ ᱜᱮ ᱧᱮᱞᱚᱜ ᱠᱟᱱᱟ᱾ ᱛᱮᱦᱮᱧ ᱟᱠᱚᱣᱟᱜ ᱡᱟᱦᱟᱸ ᱵᱷᱤᱰᱤᱭᱳ ᱠᱚ, ᱨᱚᱲ ᱠᱚ ᱧᱮᱞᱛᱮ, ᱡᱟᱦᱟᱸ ᱠᱷᱟᱹᱛᱤᱨ ᱠᱷᱩᱫ ᱥᱟᱶᱛᱟ ᱮᱵᱷᱮᱱ ᱥᱮ ᱴᱤᱵᱷᱤ ᱫᱤᱥᱚᱢ ᱩᱱᱠᱤᱱ ᱦᱚᱸᱠᱚ ᱢᱟᱱᱟᱭᱮᱫ ᱠᱤᱱᱟ, ᱚᱲᱟᱜ ᱟᱞᱚᱵᱤᱱ ᱪᱟᱞᱟᱜᱼᱟ᱾ ᱛᱮᱦᱮᱧ ᱵᱟᱦᱟ ᱜᱟᱲ ᱠᱷᱚᱱᱟᱜ ᱡᱟᱦᱟᱸ ᱠᱟᱛᱷᱟ ᱠᱚ ᱪᱟᱯᱟᱫᱚᱜ ᱠᱟᱱᱟ, ᱡᱟᱦᱟᱸ ᱵᱚᱸᱜᱟ ᱵᱩᱨᱩ ᱠᱟᱛᱷᱟ ᱠᱚ ᱞᱟᱹᱭᱚᱜ ᱠᱟᱱᱟ, ᱱᱚᱰᱮ ᱢᱟ ᱟᱞᱮ ᱵᱟᱨ ᱵᱟᱨ ᱮᱠᱷᱚᱱ ᱦᱚᱸᱞᱮ ᱞᱟᱹᱭᱮᱫ ᱜᱮᱭᱟ, ᱞᱚᱴᱟ ᱫᱟᱜ ᱛᱮ ᱫᱮᱞᱟ ᱵᱚᱱ ᱫᱩᱲᱩᱵᱼᱟ᱾ ᱡᱟᱦᱟᱸᱭ ᱥᱚᱢᱟᱭ ᱠᱤᱥᱠᱩ ᱫᱷᱚᱨᱚᱢ ᱜᱩᱨᱩ ᱠᱟᱱᱟᱭ, ᱠᱷᱩᱫ ᱟᱹᱞᱤᱧ ᱦᱚᱸᱞᱤᱧ ᱞᱟᱹᱭᱮᱫᱼᱟ, ᱩᱱᱤ ᱥᱟᱶ ᱞᱤᱧ ᱫᱩᱲᱩᱵᱼᱟ᱾ ᱠᱷᱩᱫ ᱫᱚᱨᱠᱟᱨ ᱦᱩᱭᱩᱜᱼᱟ ᱚᱸᱰᱮ ᱢᱤᱰᱤᱭᱟ ᱠᱚ ᱡᱚᱥ ᱠᱟᱜᱼᱟ, ᱟᱹᱞᱤᱧ ᱞᱤᱧ ᱠᱟᱛᱷᱟ ᱞᱤᱧ ᱨᱟᱯᱟᱪᱟᱜᱼᱟ, ᱫᱤᱥᱚᱢ ᱦᱚᱲ ᱚᱱᱟ ᱠᱚ ᱵᱤᱪᱟᱹᱨᱟ ᱚᱠᱟ ᱥᱚᱴᱷᱤᱠ ᱠᱟᱱᱟ᱾ ᱟᱫᱚ ᱱᱚᱜᱼᱚ ᱱᱚᱝᱠᱟᱱᱟᱜ ᱠᱟᱛᱷᱟ ᱠᱚ ᱡᱟᱦᱟᱸ ᱠᱷᱚᱱ ᱩᱪᱷᱟᱹᱱᱚᱜ ᱠᱟᱱᱟ, ᱠᱤᱪᱷᱩ ᱠᱤᱪᱷᱩ ᱩᱱᱠᱩ ᱫᱚ ᱦᱚᱭᱛᱳ ᱱᱚᱣᱟ ᱠᱚ ᱩᱭᱦᱟᱹᱨ ᱟᱠᱟᱜᱼᱟ, ᱛᱮᱦᱮᱧ ᱱᱩᱠᱩ ᱡᱩᱫᱤ ᱵᱟᱝ ᱫᱟᱵᱟᱣ ᱫᱚᱦᱚ ᱠᱚ ᱦᱩᱭᱩᱜᱼᱟ, ᱥᱮ ᱡᱟᱦᱟᱸᱭ ᱦᱮᱨᱮᱞ ᱦᱮᱢᱵᱨᱚᱢ, ᱡᱟᱦᱟᱸ ᱴᱤᱵᱷᱤ ᱫᱤᱥᱚᱢ ᱥᱮ ᱥᱟᱶᱛᱟ ᱮᱵᱷᱮᱱ, ᱱᱩᱠᱤᱱᱟᱜ ᱩᱭᱦᱟᱹᱨ ᱥᱚᱨᱮᱥ ᱛᱟᱹᱠᱤᱱᱟ, ᱩᱭᱦᱟᱹᱨ ᱥᱚᱨᱮᱥ ᱛᱟᱹᱠᱤᱱᱟ, ᱢᱟᱨᱟᱝ ᱠᱤᱱ ᱩᱭᱦᱟᱹᱨᱟ, ᱦᱚᱯᱚᱱ ᱦᱚᱯᱚᱱ ᱫᱚ ᱵᱟᱹᱠᱤᱱ ᱩᱭᱦᱟᱹᱨᱟ, ᱢᱟᱨᱟᱝ ᱠᱤᱱ ᱩᱭᱦᱟᱹᱨᱮᱜᱼᱟ᱾ ᱥᱟᱱᱛᱟᱲ ᱢᱟᱹᱱᱢᱤ ᱡᱟᱦᱟᱸ ᱛᱮᱦᱮᱧ ᱠᱚ ᱦᱟᱹᱴᱤᱧᱚᱜ ᱠᱟᱱᱟ ᱵᱟᱹᱭ ᱵᱟᱹᱭ ᱛᱮ, ᱚᱠᱚᱭ ᱟᱹᱫᱤᱵᱟᱹᱥᱤ ᱫᱷᱚᱨᱚᱢ ᱛᱮ, ᱚᱠᱚᱭ ᱥᱟᱹᱨᱤ ᱫᱷᱚᱨᱚᱢ ᱛᱮ, ᱚᱠᱚᱭ ᱥᱟᱨᱱᱟ ᱫᱷᱚᱨᱚᱢ ᱛᱮ, ᱥᱮ ᱚᱠᱚᱭ ᱦᱟᱱᱟ ᱱᱚᱣᱟ ᱫᱷᱚᱨᱚᱢ ᱛᱮ, ᱚᱱᱮ ᱡᱮ ᱠᱚ ᱦᱟᱹᱴᱤᱧᱚᱜ ᱠᱟᱱᱟ, ᱟᱞᱮᱭᱟᱜ ᱡᱟᱦᱟᱸ ᱞᱮ ᱩᱭᱦᱟᱹᱨᱮᱜᱼᱟ, ᱚᱠᱚᱭ ᱵᱤᱫᱤᱱ ᱫᱷᱚᱨᱚᱢ ᱛᱮ, ᱚᱠᱚᱭ ᱦᱚᱯᱚᱱ ᱢᱟᱹᱭ ᱫᱷᱚᱨᱚᱢ ᱛᱮ, ᱚᱠᱚᱭ ᱢᱟᱨᱟᱝ ᱵᱩᱨᱩ ᱫᱷᱚᱨᱚᱢ ᱛᱮ, ᱚᱠᱚᱭ 14 ᱪᱩᱲᱤ ᱫᱷᱚᱨᱚᱢ ᱛᱮᱠᱚ ᱦᱟᱹᱴᱤᱧ ᱪᱟᱵᱟᱜ ᱠᱟᱱᱟ ᱥᱟᱱᱛᱟᱲ᱾ ᱛᱮᱦᱮᱧ ᱟᱞᱮ ᱦᱚᱸ ᱡᱟᱦᱟᱸ ᱞᱮ ᱩᱭᱦᱟᱹᱨᱮᱜᱼᱟ ᱡᱮ ᱛᱮᱨᱚᱢ ᱞᱮᱠᱟ ᱫᱮᱞᱟ ᱵᱚᱱ ᱡᱩᱢᱤᱫ ᱠᱚᱣᱟ, ᱚᱱᱠᱟᱜᱮ ᱡᱟᱦᱟᱸ ᱦᱮᱨᱮᱞ ᱦᱮᱢᱵᱨᱚᱢ, ᱡᱟᱦᱟᱸ ᱴᱤᱵᱷᱤ ᱫᱤᱥᱚᱢ ᱥᱮ ᱥᱟᱶᱛᱟ ᱮᱵᱷᱮᱱ, ᱩᱱᱠᱤᱱᱟᱜ ᱩᱭᱦᱟᱹᱨ ᱦᱚᱸ ᱟᱞᱮ ᱥᱟᱞᱟᱜ ᱢᱮᱪᱤᱝ ᱠᱟᱱ ᱛᱟᱹᱠᱤᱱᱟ᱾ ᱩᱱᱠᱤᱱ ᱦᱚᱸ ᱱᱚᱣᱟ ᱠᱤᱱ ᱩᱭᱦᱟᱹᱨᱮᱜᱼᱟ, ᱡᱟᱦᱟᱸ ᱠᱷᱟᱹᱛᱤᱨ ᱨᱮᱭᱟᱲ ᱨᱟᱵᱟᱝ, ᱫᱟᱜ ᱛᱮᱛᱟᱝ ᱫᱟᱠᱟ ᱨᱮᱸᱜᱮᱡ, ᱮᱵᱚᱝ ᱡᱟᱦᱟᱸᱭ ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨᱟᱱ ᱦᱚᱲ ᱠᱟᱱᱟᱭ, ᱟᱵᱚᱧ ᱧᱮᱞ ᱟᱠᱟᱫᱼᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱡᱟᱦᱟᱸ ᱨᱮ ᱢᱟᱹᱱᱢᱤ ᱠᱚ ᱠᱩᱴᱟᱹᱢ ᱜᱚᱡ ᱠᱮᱫ ᱠᱚᱣᱟ ᱠᱚ ᱰᱟᱹᱱ ᱫᱚᱥ ᱠᱟᱛᱮ, ᱡᱟᱦᱟᱸ ᱢᱚᱱᱥᱟ ᱵᱚᱸᱜᱟ ᱥᱮᱵᱟ ᱦᱚᱲ ᱠᱚ, ᱚᱱᱟ ᱵᱷᱤᱰᱤᱭᱳ ᱯᱷᱩᱴᱮᱡᱽ ᱠᱚᱵᱚᱱ ᱧᱮᱞ ᱟᱠᱟᱫ ᱜᱮᱭᱟ, ᱠᱷᱩᱫ ᱚᱸᱰᱮ ᱠᱤᱱ ᱪᱟᱞᱟᱣ ᱟᱠᱟᱱᱟ, ᱡᱟᱦᱟᱸ ᱥᱟᱹᱨᱤᱭᱟᱜ ᱡᱤᱱᱤᱥ ᱩᱱᱠᱤᱱ ᱠᱤᱱ ᱥᱚᱫᱚᱨᱮᱜᱼᱟ᱾ ᱟᱨ ᱛᱮᱦᱮᱧ ᱵᱟᱦᱟ ᱜᱟᱲ ᱨᱮᱦᱚᱸ ᱚᱱᱠᱟᱱ ᱡᱤᱱᱤᱥ ᱜᱮ ᱧᱟᱢᱚᱜ ᱠᱟᱱᱟ, ᱡᱮ ᱱᱚᱰᱮ ᱠᱷᱚᱱᱟᱜ ᱢᱟᱹᱱᱢᱤ ᱠᱚ ᱡᱩᱢᱤᱫᱚᱜ ᱢᱟ, ᱢᱟᱹᱱᱢᱤ ᱟᱞᱚ ᱠᱚ ᱵᱷᱮᱜᱟᱨᱚᱜ ᱢᱟ᱾ ᱟᱫᱚ ᱚᱱᱮ ᱡᱮ ᱢᱟᱹᱱᱢᱤ ᱠᱚ ᱡᱩᱢᱤᱫᱚᱜ ᱢᱟ ᱮᱵᱚᱝ ᱥᱟᱹᱨᱤ ᱡᱤᱱᱤᱥ ᱡᱮ ᱠᱚ ᱧᱟᱢᱮᱜᱼᱟ ᱱᱚᱰᱮ ᱠᱷᱚᱱᱟᱜ, ᱡᱟᱦᱟᱸ ᱵᱚᱸᱜᱟ ᱵᱩᱨᱩ ᱠᱟᱛᱷᱟ, ᱛᱮᱦᱮᱧ ᱱᱩᱠᱩ ᱯᱷᱟᱭᱴᱟᱨ ᱠᱚᱫᱚ ᱩᱱᱠᱩ ᱫᱚ ᱵᱚᱞᱚ ᱠᱟᱫ ᱠᱚᱣᱟ ᱵᱚᱛᱚᱨ᱾ ᱛᱮᱦᱮᱧ ᱱᱚᱣᱟ ᱡᱩᱫᱤ ᱠᱚ ᱧᱟᱢ ᱤᱫᱤᱭᱟ, ᱛᱟᱦᱚᱞᱮ ᱟᱠᱚᱣᱟᱜ ᱡᱟᱦᱟᱸ ᱫᱷᱚᱨᱚᱢ ᱤᱫᱤ ᱠᱟᱛᱮ ᱡᱟᱦᱟᱸ ᱟᱠᱚ ᱪᱮᱫ ᱯᱷᱟᱭᱴᱟᱨ ᱜᱨᱩᱯ ᱵᱮᱱᱟᱣ ᱠᱟᱛᱮ ᱡᱟᱦᱟᱸ ᱢᱤᱫᱴᱟᱝ ᱠᱚ ᱠᱟᱹᱢᱤ ᱠᱟᱱᱟ, ᱛᱮᱦᱮᱧ ᱚᱱᱟ ᱨᱟᱹᱯᱩᱫᱚᱜ ᱛᱟᱠᱚᱣᱟ, ᱚᱱᱠᱟ ᱢᱤᱫᱴᱟᱝ ᱵᱚᱛᱚᱨ ᱵᱚᱞᱚ ᱠᱚᱜ ᱠᱷᱟᱹᱛᱤᱨ ᱜᱮ, ᱵᱚᱛᱚᱨ ᱵᱚᱞᱚ ᱠᱟᱜ ᱠᱷᱟᱹᱛᱤᱨ ᱜᱮ ᱛᱮᱦᱮᱧ ᱱᱩᱠᱤᱱ ᱦᱚᱸᱠᱚ ᱢᱟᱱᱟᱭᱮᱫ ᱠᱤᱱᱟ᱾ ᱥᱮ ᱱᱩᱠᱤᱱ ᱤᱫᱤ ᱠᱟᱛᱮ ᱩᱞᱴᱟᱹ ᱯᱟᱞᱴᱟ ᱵᱷᱤᱰᱤᱭᱳ ᱦᱚᱸᱠᱚ ᱵᱮᱱᱟᱣᱮᱫᱼᱟ᱾ ᱟᱫᱚ ᱫᱤᱥᱚᱢ ᱦᱚᱲ, ᱟᱵᱚ ᱵᱚᱱ ᱧᱮᱞ ᱫᱟᱲᱮᱭᱟᱜ ᱠᱟᱱᱟ, ᱵᱤᱪᱟᱹᱨ ᱫᱟᱲᱮᱭᱟᱜ ᱠᱟᱱᱟ ᱵᱚᱱ, ᱛᱮᱦᱮᱧ ᱚᱠᱚᱭ ᱫᱚ ᱥᱟᱹᱨᱤ ᱥᱟᱶᱛᱟ ᱥᱩᱥᱟᱹᱨᱤᱭᱟᱹ ᱠᱟᱱᱟᱭ ᱟᱨ ᱚᱠᱚᱭ ᱫᱚ ᱮᱲᱮ ᱥᱟᱶᱛᱟ ᱥᱩᱥᱟᱹᱨᱤᱭᱟᱹ ᱠᱟᱱᱟᱭ᱾ ᱛᱮᱦᱮᱧ ᱥᱟᱹᱨᱤ ᱥᱟᱶᱛᱟ ᱥᱩᱥᱟᱹᱨᱤᱭᱟᱹ ᱫᱚ ᱠᱷᱩᱫ ᱯᱷᱤᱞᱰ ᱨᱮ ᱪᱟᱞᱟᱣ ᱠᱟᱛᱮ ᱠᱚ ᱠᱟᱹᱢᱤᱭᱮᱫᱼᱟ᱾ ᱡᱟᱦᱟᱸ ᱥᱟᱶᱛᱟ ᱮᱵᱷᱮᱱ ᱥᱮ ᱴᱤᱵᱷᱤ ᱫᱤᱥᱚᱢ, ᱟᱵᱚ ᱩᱱᱠᱤᱱᱟᱜ ᱨᱤᱯᱳᱨᱴ ᱨᱮᱵᱚᱱ ᱧᱮᱞ ᱟᱠᱟᱫ ᱜᱮᱭᱟ, ᱟᱨ ᱮᱴᱟᱜ ᱪᱮᱱᱮᱞ ᱠᱚ ᱠᱟᱹᱢᱤᱭᱮᱫ ᱛᱟᱵᱚᱱ ᱜᱮᱭᱟ, ᱢᱮᱱᱠᱷᱟᱱ ᱠᱤᱪᱷᱩ ᱠᱤᱪᱷᱩ ᱫᱚ ᱚᱲᱟᱜ ᱠᱷᱚᱱᱟᱜ ᱜᱮ ᱵᱟᱭ ᱚᱰᱚᱠᱚᱜ ᱠᱟᱱᱟ᱾ ᱢᱮᱱᱠᱷᱟᱱ ᱡᱟᱦᱟᱸᱭ ᱵᱷᱟᱜᱮ ᱠᱟᱹᱢᱤᱭᱮᱫᱼᱟ, ᱩᱱᱤ ᱠᱚ ᱵᱤᱨᱳᱫᱮ ᱠᱟᱱᱟ᱾ ᱛᱮᱦᱮᱧ ᱵᱟᱦᱟ ᱜᱟᱲ ᱠᱷᱚᱱᱟᱜ ᱦᱚᱸ ᱟᱞᱮ ᱡᱟᱦᱟᱸ ᱞᱮ ᱠᱟᱹᱢᱤᱭᱮᱫᱼᱟ, ᱛᱮᱦᱮᱧ ᱟᱹᱞᱤᱧ ᱪᱮᱛᱟᱱ ᱨᱮᱦᱚᱸ ᱟᱹᱰᱤ ᱠᱤᱪᱷᱩ ᱚᱱᱠᱟᱱᱟᱜ ᱚᱡᱷᱟ ᱠᱟᱱᱟᱭ, ᱵᱷᱚᱱᱰᱚ ᱠᱟᱱᱟᱭ, ᱟᱹᱰᱤ ᱠᱤᱪᱷᱩ ᱠᱚ ᱞᱟᱹᱭᱮᱫᱼᱟ᱾ ᱢᱮᱱᱠᱷᱟᱱ ᱡᱟᱦᱟᱸᱭ ᱚᱡᱷᱟ ᱵᱟᱝ ᱠᱟᱱᱟ ᱠᱚ, ᱡᱟᱦᱟᱸᱭ ᱵᱷᱚᱱᱰᱚ ᱵᱟᱝ ᱠᱟᱱᱟ ᱠᱚ, ᱩᱱᱠᱩ ᱞᱮ ᱠᱷᱚᱡᱚᱜ ᱠᱟᱱᱟ, ᱫᱮᱞᱟ ᱥᱮ ᱫᱩᱲᱩᱵ ᱢᱟᱵᱚᱱ ᱢᱤᱫ ᱫᱷᱟᱣ᱾ ᱩᱱᱤ ᱥᱚᱢᱟᱭ ᱠᱤᱥᱠᱩ ᱡᱟᱦᱟᱸᱭ ᱟᱹᱰᱤ ᱢᱟᱨᱟᱝ ᱜᱩᱨᱩᱭ ᱞᱟᱹᱭᱚᱜ ᱠᱟᱱ ᱫᱚ, ᱤᱧ ᱫᱚ ᱩᱱᱤ ᱵᱟᱹᱧ ᱱᱤᱥᱲᱟᱹᱣᱮ ᱠᱟᱱᱟ᱾ ᱫᱮᱞᱟ ᱟᱹᱞᱤᱧ ᱫᱩᱲᱩᱵ ᱦᱚᱪᱚ ᱞᱤᱧ ᱯᱮᱥᱮ, ᱟᱯᱮ ᱢᱤᱰᱤᱭᱟ ᱠᱚ ᱡᱚᱥ ᱯᱮ ᱚᱸᱰᱮ᱾ ᱫᱤᱥᱚᱢ ᱦᱚᱲ ᱚᱱᱟ ᱠᱚ ᱵᱤᱪᱟᱹᱨᱟ᱾ ᱟᱫᱚ ᱚᱱᱟᱜᱮ ᱡᱟᱦᱟᱸᱭ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱟᱯᱮ ᱯᱮ ᱧᱮᱞᱮᱫ ᱛᱟᱵᱚᱱᱟ, ᱛᱮᱦᱮᱧ ᱡᱟᱦᱟᱸᱭ ᱜᱮ ᱥᱟᱶᱛᱟ ᱞᱟᱹᱜᱤᱫ ᱠᱚ ᱠᱟᱹᱢᱤᱭᱮᱫᱼᱟ, ᱥᱚᱢᱟᱡᱽ ᱵᱟᱧᱪᱟᱜ ᱢᱟ, ᱡᱟᱹᱛᱤ ᱫᱷᱚᱨᱚᱢ ᱵᱟᱧᱪᱟᱜ ᱢᱟ, ᱛᱮᱦᱮᱧ ᱱᱩᱠᱤᱱ ᱡᱟᱦᱟᱸᱭ ᱥᱟᱶᱛᱟ ᱮᱵᱷᱮᱱ ᱦᱮᱨᱮᱞ ᱦᱮᱢᱵᱨᱚᱢ, ᱛᱮᱦᱮᱧ ᱡᱟᱦᱟᱸᱭ ᱦᱮᱨᱮᱞ ᱦᱮᱢᱵᱨᱚᱢ ᱠᱟᱱᱟᱭ, ᱩᱱᱤ ᱪᱟᱹᱠᱨᱤᱭᱟ, ᱩᱱᱤᱭᱟᱜ ᱪᱮᱫ ᱚᱵᱷᱟᱵᱽ ᱛᱟᱦᱮᱸ ᱠᱟᱱ ᱛᱟᱭᱟ ᱱᱚᱣᱟ ᱠᱚ ᱠᱟᱹᱢᱤ ᱞᱟᱹᱜᱤᱫ? ᱥᱩᱫᱷᱩ ᱥᱟᱶᱛᱟ ᱪᱮᱛᱟᱱ ᱨᱮ ᱜᱚᱨᱚᱡᱽ ᱢᱮᱱᱟᱜᱼᱟ, ᱡᱟᱦᱟᱸ ᱠᱷᱟᱹᱛᱤᱨ ᱩᱱᱤ ᱚᱱᱟᱭ ᱠᱟᱹᱢᱤᱭᱮᱫᱼᱟ᱾ ᱥᱟᱶᱛᱟ ᱮᱵᱷᱮᱱ ᱩᱱᱤ ᱦᱚᱸ ᱚᱲᱟᱜ ᱨᱮ ᱪᱮᱫ ᱮᱢᱚᱱ ᱵᱟᱹᱱᱩᱜ ᱛᱟᱭᱟ, ᱜᱚᱴᱟ ᱰᱷᱟᱝ ᱰᱷᱟᱝ ᱮ ᱫᱟᱬᱟᱱᱟ ᱱᱚᱣᱟ ᱠᱚ ᱤᱫᱤ ᱠᱟᱛᱮ᱾ ᱚᱲᱟᱜ ᱨᱮ ᱟᱡ ᱵᱟᱵᱟ ᱟᱡ ᱟᱭᱳ ᱯᱮᱨᱟᱞᱟᱭᱥᱤᱥ ᱚᱱᱠᱟᱱ ᱚᱵᱚᱥᱛᱟ ᱨᱮ ᱢᱮᱱᱟᱜ ᱠᱤᱱᱟ, ᱮᱱᱛᱮ ᱨᱮᱦᱚᱸ ᱪᱮᱫᱟᱜ ᱮ ᱫᱟᱬᱟᱱ ᱠᱟᱱᱟ? ᱥᱩᱫᱷᱩ ᱢᱤᱫᱴᱟᱝ ᱜᱮ ᱥᱟᱶᱛᱟ ᱪᱮᱛᱟᱱ ᱨᱮ ᱜᱚᱨᱚᱡᱽ ᱫᱩᱞᱟᱹᱲ ᱢᱮᱱᱟᱜᱼᱟ, ᱥᱟᱶᱛᱟ ᱱᱟᱯᱟᱭᱚᱜ ᱢᱟ᱾ ᱛᱮᱦᱮᱧ ᱟᱞᱮ ᱦᱚᱸᱞᱮ ᱠᱷᱚᱡᱚᱜ ᱠᱟᱱᱟ ᱱᱚᱰᱮ ᱜᱮ ᱵᱟᱦᱟ ᱜᱟᱲ ᱠᱷᱚᱱᱟᱜ ᱥᱟᱶᱛᱟ ᱱᱟᱯᱟᱭᱚᱜ ᱢᱟ᱾ ᱛᱮᱦᱮᱧ ᱟᱵᱚ ᱵᱚᱱ ᱧᱮᱞ ᱟᱠᱟᱫ ᱜᱮᱭᱟ ᱟᱵᱚ ᱥᱟᱱᱛᱟᱲ ᱥᱟᱶᱛᱟ ᱛᱮᱦᱮᱧ ᱚᱠᱟ ᱞᱮᱠᱟ ᱚᱵᱚᱥᱛᱟ ᱨᱮ ᱢᱮᱱᱟᱜᱼᱟ, ᱡᱩᱫᱤ ᱵᱷᱟᱜᱮ ᱴᱷᱤᱠ ᱵᱚᱱ ᱠᱚᱭᱚᱜᱟ᱾ ᱛᱮᱦᱮᱧ ᱡᱟᱦᱟᱸᱭ ᱥᱚᱢᱟᱡᱽ ᱵᱟᱧᱪᱟᱜ ᱢᱟᱠᱚ ᱪᱮᱥᱴᱟᱭᱮᱫ, ᱠᱟᱹᱴᱤᱡ ᱪᱩᱞᱩᱝ ᱥᱟᱶᱛᱟ ᱥᱩᱥᱟᱹᱨᱚᱜ ᱢᱟ, ᱡᱟᱦᱟᱸ ᱥᱩᱥᱟᱹᱨ, ᱢᱮᱱᱠᱷᱟᱱ ᱛᱮᱦᱮᱧ ᱩᱱᱠᱩ ᱠᱚ ᱵᱤᱨᱳᱫᱮᱫ ᱠᱚᱣᱟ᱾ ᱛᱮᱦᱮᱧ ᱱᱚᱜᱼᱚᱭ ᱱᱚᱝᱠᱟ ᱱᱚᱰᱮ ᱠᱷᱚᱱᱟᱜ ᱟᱹᱞᱤᱧ ᱡᱟᱦᱟᱸ ᱞᱤᱧ ᱨᱚᱲᱮᱫᱼᱟ, ᱟᱹᱞᱤᱧᱟᱜ ᱩᱢᱮᱨ ᱟᱨ ᱥᱚᱢᱟᱭ ᱠᱤᱥᱠᱩ ᱩᱢᱮᱨ ᱟᱹᱰᱤ ᱯᱷᱟᱨᱟᱠᱟ᱾ ᱟᱹᱞᱤᱧ ᱜᱚᱲᱚᱢ ᱦᱟᱲᱟᱢ ᱩᱢᱮᱨ ᱠᱟᱱᱟᱭ ᱡᱟᱦᱟᱸᱭ ᱥᱚᱢᱟᱭ ᱠᱤᱥᱠᱩ, ᱢᱮᱱᱠᱷᱟᱱ ᱟᱹᱞᱤᱧ ᱫᱚ ᱵᱟᱹᱞᱤᱧ ᱚᱯᱚᱢᱟᱱᱮ ᱠᱟᱱᱟ, ᱵᱟᱹᱞᱤᱧ ᱦᱩᱰᱤᱧᱮ ᱠᱟᱱᱟ᱾ ᱟᱹᱞᱤᱧ ᱦᱚᱸ ᱫᱩᱲᱩᱵ ᱥᱟᱱᱟᱭᱮᱫ ᱞᱤᱧᱟ ᱩᱱᱤ ᱥᱟᱞᱟᱜ, ᱡᱮ ᱢᱟᱹᱱᱢᱤ ᱟᱞᱚᱵᱚᱱ ᱪᱷᱤᱛᱤ ᱵᱤᱛᱤ ᱠᱚᱢᱟ, ᱢᱟᱹᱱᱢᱤ ᱵᱚᱱ ᱢᱤᱫ ᱠᱚᱣᱟ, ᱢᱤᱫᱴᱟᱝ ᱜᱮ ᱟᱹᱞᱤᱧ ᱦᱚᱸᱞᱤᱧ ᱞᱟᱹᱭᱟ ᱜᱚᱴᱟᱭᱟᱵᱚᱱ᱾ ᱢᱮᱱᱠᱷᱟᱱ ᱱᱚᱰᱮ ᱠᱷᱚᱱᱟᱜ ᱮᱠᱷᱚᱱᱳ ᱮᱭ ᱠᱟᱨᱚᱱ ᱛᱮ ᱫᱷᱚᱨᱚᱢ ᱧᱩᱛᱩᱢ ᱵᱟᱞᱮ ᱪᱷᱟᱹᱴᱭᱟᱹᱨ ᱟᱠᱟᱫᱼᱟ ᱱᱤᱛ ᱫᱷᱟᱹᱨᱤᱡ, ᱠᱟᱨᱚᱱ ᱜᱚᱴᱟ ᱢᱟᱹᱱᱢᱤ ᱪᱷᱟᱹᱴᱭᱟᱹᱨ ᱟᱠᱟᱱᱟ, ᱟᱹᱰᱤ ᱜᱚᱴᱟᱝ ᱫᱷᱚᱨᱢᱚ ᱛᱮ ᱢᱟᱹᱱᱢᱤ ᱠᱚ ᱦᱟᱹᱴᱤᱧ ᱪᱟᱵᱟᱜ ᱠᱟᱱᱟ᱾ ᱚᱱᱟ ᱠᱷᱟᱹᱛᱤᱨ ᱱᱚᱰᱮ ᱠᱷᱚᱱᱟᱜ ᱵᱟᱨ ᱵᱟᱨ ᱞᱮ ᱫᱮᱞᱟ ᱵᱚᱱ ᱫᱩᱲᱩᱵᱼᱟ᱾ ᱟᱨ ᱛᱮᱦᱮᱧ ᱟᱹᱞᱤᱧᱟᱜ ᱡᱟᱦᱟᱸ ᱩᱢᱮᱨ ᱠᱟᱱᱟ, ᱥᱟᱶᱛᱟ ᱮᱵᱷᱮᱱᱟᱜ ᱡᱟᱦᱟᱸ ᱩᱢᱮᱨ ᱠᱟᱱᱟ, ᱥᱮ ᱴᱤᱵᱷᱤ ᱫᱤᱥᱚᱢᱟᱜ ᱡᱟᱦᱟᱸ ᱩᱢᱮᱨ ᱠᱟᱱᱟ, ᱱᱤᱛᱚᱜ ᱚᱠᱟ ᱡᱳᱥ ᱛᱮ ᱟᱞᱮ ᱞᱮ ᱠᱟᱹᱢᱤ ᱞᱟᱹᱜᱤᱫᱚᱜ ᱠᱟᱱᱟ, ᱥᱟᱶᱛᱟ ᱵᱟᱧᱪᱟᱜ ᱢᱟ, ᱱᱟᱯᱟᱭᱚᱜ ᱞᱟᱹᱜᱤᱫᱚᱜ ᱢᱟ᱾ ᱢᱮᱱᱠᱷᱟᱱ ᱠᱤᱪᱷᱩ ᱠᱤᱪᱷᱩ ᱡᱟᱦᱟᱸᱭ ᱯᱷᱟᱭᱴᱟᱨ ᱜᱨᱩᱯ ᱠᱚ ᱪᱤᱞᱤ ᱠᱚ ᱩᱰᱩᱠ ᱠᱟᱱᱟ ᱠᱚ, ᱥᱩᱫᱷᱩ ᱠᱟᱹᱢᱤ ᱟᱡ ᱠᱚ ᱫᱮᱠᱷᱟᱣᱟ, ᱚᱱᱠᱟᱱᱟᱜ ᱵᱟᱠᱚ ᱫᱮᱠᱷᱟᱣ ᱫᱟᱲᱮᱭᱟᱜ ᱠᱟᱱᱟ᱾ ᱢᱮᱱᱠᱷᱟᱱ ᱡᱟᱦᱟᱸᱭᱮ ᱠᱟᱹᱢᱤ ᱞᱟᱹᱜᱤᱫᱚᱜ ᱠᱟᱱᱟ, ᱡᱟᱦᱟᱸ ᱡᱳᱥ ᱥᱟᱞᱟᱜ, ᱡᱟᱦᱟᱸ ᱡᱩᱱᱩᱱ ᱥᱟᱞᱟᱜ, ᱚᱠᱟᱨᱮ ᱢᱟᱹᱱᱢᱤ ᱠᱚ ᱠᱩᱴᱟᱹᱢ ᱜᱚᱡᱮᱫ ᱠᱚᱣᱟ, ᱱᱩᱠᱤᱱ ᱠᱤᱱ ᱪᱟᱞᱟᱣ ᱞᱮᱱᱟ, ᱮᱴᱟᱜ ᱢᱤᱰᱤᱭᱟ ᱪᱮᱫᱟᱜ ᱵᱟᱠᱚ ᱪᱟᱞᱟᱣ ᱞᱮᱱᱟ? ᱚᱸᱰᱮ ᱢᱤᱰᱤᱭᱟ ᱮᱴᱟᱜ ᱠᱚ, ᱥᱟᱱᱛᱟᱲ ᱨᱮᱱ ᱥᱟᱹᱨᱤ ᱫᱷᱚᱨᱚᱢ ᱡᱟᱦᱟᱸᱭ ᱠᱚ ᱞᱟᱹᱭᱚᱜ ᱠᱟᱱᱟ, ᱡᱟᱦᱟᱸ ᱩᱱᱠᱩ ᱪᱮᱱᱮᱞ ᱠᱚᱠᱚ ᱪᱟᱹᱞᱩᱭᱮᱫ ᱜᱮᱭᱟ, ᱠᱤᱪᱷᱩ ᱢᱮᱱᱟᱜ ᱠᱚᱜᱮᱭᱟ ᱦᱟᱸᱜ, ᱩᱱᱠᱩ ᱪᱮᱫᱟᱜ ᱚᱸᱰᱮ ᱵᱟᱠᱚ ᱪᱟᱞᱟᱣ ᱞᱮᱱᱟ? ᱱᱩᱠᱤᱱ ᱥᱟᱦᱚᱥ ᱠᱟᱛᱮ ᱠᱤᱱ ᱪᱟᱞᱟᱣ ᱞᱮᱱᱟ᱾ ᱦᱮᱨᱮᱞ ᱡᱟᱦᱟᱸᱭ ᱠᱟᱱᱟᱭ ᱥᱮ, ᱠᱤᱪᱷᱩ ᱠᱤᱪᱷᱩ ᱢᱟᱹᱱᱢᱤ ᱱᱩᱭ ᱤᱫᱤ ᱠᱟᱛᱮ ᱵᱟᱹᱲᱤᱡ ᱠᱚ ᱨᱚᱲᱮᱫᱼᱟ, ᱦᱮᱨᱮᱞ ᱮᱰᱟᱞᱴ ᱚᱱᱠᱟᱱᱟᱜ ᱠᱚ ᱨᱚᱲᱮᱫᱼᱟ᱾ ᱦᱮᱨᱮᱞ ᱫᱚ ᱩᱱᱤ ᱠᱚ ᱞᱟᱹᱭᱟ ᱡᱟᱦᱟᱸᱭ ᱟᱥᱞᱤ ᱦᱮᱨᱮᱞ ᱠᱟᱱᱟᱭ, ᱡᱟᱦᱟᱸ ᱟᱥᱚᱞ ᱢᱚᱨᱚᱫ ᱠᱟᱱᱟᱭ, ᱡᱟᱦᱟᱸᱭᱟᱜ ᱥᱟᱦᱚᱥ ᱛᱟᱦᱮᱱ ᱛᱟᱭᱟ, ᱥᱟᱦᱚᱥ ᱠᱟᱛᱮ ᱡᱟᱦᱟᱸᱭ ᱠᱚ ᱠᱟᱹᱢᱤ ᱫᱟᱲᱮᱭᱟᱜᱼᱟ᱾ ᱦᱮᱨᱮᱞ ᱫᱚ ᱡᱷᱚᱛᱚ ᱜᱮᱵᱚᱱ ᱦᱮᱨᱮᱞ ᱠᱟᱱᱟ᱾ ᱠᱚᱲᱟ ᱦᱚᱯᱚᱱ ᱫᱚ ᱦᱮᱨᱮᱞ ᱦᱚᱸᱵᱚᱱ ᱢᱮᱛᱟ ᱠᱚᱣᱟ, ᱠᱚᱲᱟ ᱦᱚᱯᱚᱱ ᱠᱚ ᱢᱮᱛᱟ ᱠᱚ ᱠᱟᱱᱟ᱾ ᱛᱚᱵᱮ ᱟᱥᱞᱤ ᱦᱮᱨᱮᱞ ᱫᱚ ᱩᱱᱤ ᱠᱟᱱᱟᱭ ᱡᱟᱦᱟᱸᱭ ᱥᱟᱦᱚᱥ ᱠᱟᱛᱮ ᱠᱟᱹᱢᱤ ᱫᱟᱲᱮᱭᱟᱜᱼᱟ, ᱚᱱᱠᱟᱱ ᱯᱷᱤᱞᱰ ᱮ ᱪᱟᱞᱟᱣ ᱫᱟᱲᱮᱭᱟᱜᱼᱟ᱾ ᱢᱮᱱᱠᱷᱟᱱ ᱡᱟᱦᱟᱸ ᱥᱟᱶᱛᱟ ᱱᱟᱥᱟᱣ ᱵᱟᱹᱭᱨᱤ ᱠᱟᱱᱟ ᱠᱚ, ᱡᱟᱦᱟᱸᱭ ᱥᱚᱢᱟᱡᱽ ᱵᱟᱧᱪᱟᱣ ᱞᱟᱹᱜᱤᱫ ᱵᱟᱭ ᱠᱟᱹᱢᱤ ᱫᱟᱲᱮᱭᱟᱜᱼᱟ, ᱢᱮᱱᱠᱷᱟᱱ ᱡᱟᱦᱟᱸᱭᱮ ᱠᱟᱹᱢᱤᱭᱮᱫᱼᱟ, ᱚᱠᱟ ᱡᱳᱥ ᱥᱟᱞᱟᱜ ᱮ ᱠᱟᱹᱢᱤᱭᱮᱫᱼᱟ, ᱚᱠᱟ ᱡᱩᱱᱩᱱ ᱥᱟᱞᱟᱜ ᱮ ᱠᱟᱹᱢᱤᱭᱮᱫᱼᱟ, ᱢᱮᱱᱠᱷᱟᱱ ᱩᱱᱤ ᱠᱚ ᱛᱮᱦᱮᱧ ᱠᱚ ᱫᱟᱵᱟᱣᱮ ᱠᱟᱱᱟ᱾ ᱫᱤᱥᱚᱢ ᱦᱚᱲ ᱟᱵᱚ ᱵᱚᱱ ᱧᱮᱞ ᱫᱟᱲᱮᱭᱟᱜ ᱠᱟᱱᱟ, ᱛᱮᱦᱮᱧ ᱵᱟᱦᱟᱜᱟᱲ ᱠᱷᱚᱱᱟᱜ, ᱱᱚᱰᱮ ᱠᱷᱚᱱᱟᱜ ᱵᱟᱨ ᱵᱟᱨ ᱱᱚᱝᱠᱟᱱ ᱵᱷᱤᱰᱤᱭᱳ ᱩᱪᱷᱟᱹᱱ ᱦᱩᱭᱩᱜ ᱠᱟᱱᱟ, ᱮᱢ ᱦᱩᱭᱩᱜ ᱠᱟᱱᱟ᱾ ᱛᱮᱦᱮᱧ ᱥᱟᱱᱛᱟᱲ ᱢᱟᱹᱱᱢᱤ ᱡᱟᱦᱟᱸ ᱯᱟᱹᱣᱨᱟᱹ ᱦᱟᱺᱰᱤ ᱠᱚ ᱡᱚᱵᱮᱜ ᱠᱟᱱᱟ, ᱟᱞᱚ ᱠᱚ ᱡᱚᱵᱮᱜ ᱢᱟ᱾ ᱡᱟᱦᱟᱸ ᱫᱷᱚᱨᱚᱢ ᱨᱮᱭᱟᱜ ᱦᱟᱺᱰᱤ ᱱᱚᱰᱮ ᱠᱷᱚᱱᱟᱜ ᱦᱚᱸ ᱞᱟᱹᱭ ᱦᱩᱭ ᱟᱠᱟᱱᱟ, ᱫᱷᱚᱨᱚᱢ ᱦᱟᱺᱰᱤ ᱟᱹᱛᱷᱟᱹᱲᱤ ᱵᱮᱵᱚᱦᱟᱨ ᱫᱚ ᱢᱟᱱᱟ ᱜᱮᱭᱟ, ᱢᱮᱱᱠᱷᱟᱱ ᱡᱟᱦᱟᱸ ᱟᱹᱛᱷᱟᱹᱲᱤ ᱦᱟᱺᱰᱤ ᱵᱟᱹᱲᱤᱡ ᱥᱮᱫ ᱛᱩᱞᱟᱹ ᱡᱚᱠᱷᱟ ᱦᱩᱭ ᱟᱠᱟᱱᱟ, ᱠᱟᱨᱚᱱ ᱵᱟᱹᱲᱤᱡ ᱚᱱᱟ ᱫᱚ ᱦᱤᱨᱠᱟᱹ ᱠᱚ ᱟᱹᱜᱩᱭ ᱢᱟ᱾ ᱥᱟᱶᱛᱮ ᱢᱟᱹᱱᱢᱤ ᱠᱚ ᱡᱩᱢᱤᱫᱚᱜ ᱢᱟ ᱛᱟᱹᱨᱩᱵ ᱞᱮᱠᱟ, ᱵᱟᱨ ᱵᱟᱨ ᱚᱱᱟ ᱠᱚ ᱩᱪᱷᱟᱹᱱ ᱦᱩᱭᱩᱜ ᱠᱟᱱᱟ᱾ ᱟᱨ ᱛᱮᱦᱮᱧ ᱱᱚᱜᱼᱚᱭ ᱡᱮ ᱟᱞᱮ ᱠᱚᱣᱟᱜ ᱩᱭᱦᱟᱹᱨ, ᱟᱹᱞᱤᱧᱟᱜ, ᱥᱟᱶᱛᱟ ᱮᱵᱷᱮᱱᱟᱜ, ᱦᱮᱨᱮᱞ ᱦᱮᱢᱵᱨᱚᱢᱟᱜ ᱢᱤᱫ ᱜᱮ ᱛᱟᱞᱮᱭᱟ, ᱢᱤᱫᱚᱜ ᱠᱟᱱ ᱛᱟᱞᱮᱭᱟ, ᱡᱟᱦᱟᱸ ᱠᱷᱟᱹᱛᱤᱨ ᱢᱤᱫ ᱵᱚᱭᱦᱟ ᱞᱮᱠᱟᱞᱮ ᱠᱟᱹᱢᱤᱭᱮᱫᱼᱟ ᱛᱮᱦᱮᱧ, ᱥᱟᱶᱛᱟ ᱵᱟᱧᱪᱟᱜ ᱢᱟ, ᱥᱚᱢᱟᱡᱽ ᱵᱟᱧᱪᱟᱜ ᱢᱟ᱾ ᱟᱨ ᱢᱮᱱᱠᱷᱟᱱ ᱠᱤᱪᱷᱩ ᱦᱚᱲ ᱛᱮᱦᱮᱧ ᱡᱟᱦᱟᱸᱭ ᱡᱚᱢᱥᱤᱢ ᱵᱮᱲᱦᱟᱭ ᱛᱮ ᱠᱤᱪᱷᱩ ᱠᱟᱛᱷᱟ ᱠᱚᱠᱚ ᱞᱟᱹᱭᱮᱫᱼᱟ ᱦᱟᱸᱜ, ᱡᱟᱦᱟᱸ ᱡᱚᱢᱥᱤᱢ ᱥᱟᱹᱨᱤ ᱫᱷᱚᱨᱚᱢ ᱢᱟᱱᱮ ᱡᱚᱢᱥᱤᱢ ᱵᱤᱱᱛᱤ, ᱡᱟᱦᱟᱸ ᱫᱷᱚᱨᱢᱚ ᱜᱨᱚᱱᱛᱷᱚ ᱠᱚ ᱞᱟᱹᱭᱮᱫᱼᱟ, ᱛᱮᱦᱮᱧ ᱡᱚᱢᱥᱤᱢ ᱡᱟᱦᱟᱸ ᱠᱟᱱᱟ, ᱛᱮᱦᱮᱧ ᱠᱟᱹᱴᱤᱡ ᱪᱩᱞᱩᱝ ᱱᱚᱣᱟ ᱵᱚᱱ ᱵᱟᱲᱟᱭ ᱢᱟ, ᱡᱚᱢᱥᱤᱢ ᱫᱚ ᱪᱮᱫ ᱠᱟᱱᱟ? ᱡᱚᱢᱥᱤᱢ ᱫᱚ ᱢᱤᱫᱴᱟᱝ ᱵᱚᱸᱜᱟ ᱠᱟᱱᱟ᱾ ᱛᱮᱦᱮᱧ ᱠᱟᱨᱟᱢ ᱚᱠᱟ ᱞᱮᱠᱟ ᱵᱚᱸᱜᱟ ᱠᱟᱱᱟ, ᱵᱟᱦᱟ ᱚᱠᱟ ᱞᱮᱠᱟ ᱵᱚᱸᱜᱟ ᱠᱟᱱᱟ, ᱢᱟᱜ ᱢᱚᱬᱮ ᱚᱠᱟ ᱞᱮᱠᱟ ᱵᱚᱸᱜᱟ ᱠᱟᱱᱟ, ᱚᱱᱟ ᱢᱤᱫ ᱵᱚᱸᱜᱟ ᱠᱟᱱᱟ, ᱡᱚᱢᱥᱤᱢ ᱵᱚᱸᱜᱟ᱾ ᱛᱮᱦᱮᱧ ᱵᱟᱦᱟ ᱨᱮᱱ ᱵᱚᱸᱜᱟ ᱵᱩᱨᱩ ᱚᱠᱟ ᱞᱮᱠᱟ ᱠᱚ ᱵᱷᱮᱜᱟᱨᱟ, ᱡᱚᱢᱥᱤᱢ ᱨᱮᱱ ᱵᱚᱸᱜᱟ ᱵᱩᱨᱩ ᱚᱱᱠᱟ ᱠᱚ ᱵᱷᱮᱜᱟᱨᱟ᱾ ᱛᱮᱦᱮᱧ ᱟᱵᱚ ᱡᱟᱦᱟᱸ ᱵᱚᱱ ᱞᱟᱹᱭᱚᱜ ᱠᱟᱱᱟ, ᱟᱵᱚ ᱫᱚ ᱯᱤᱞᱪᱩ ᱜᱟᱲᱟ ᱠᱟᱱᱟ ᱵᱚᱱ᱾ ᱯᱤᱞᱪᱩ ᱵᱟᱵᱟ, ᱯᱤᱞᱪᱩ ᱟᱭᱳ, ᱡᱟᱦᱟᱸ ᱯᱤᱞᱪᱩ ᱜᱟᱲᱟ ᱯᱩᱭᱞᱩ ᱨᱮ ᱠᱤ ᱡᱚᱢᱥᱤᱢ ᱠᱤᱱ ᱵᱚᱸᱜᱟ ᱞᱮᱱᱟ? ᱡᱟᱦᱟᱸ ᱠᱷᱟᱹᱛᱤᱨ ᱚᱱᱟᱜᱮ ᱡᱚᱢᱥᱤᱢ ᱫᱷᱚᱨᱢᱚ ᱜᱨᱚᱱᱛᱷᱚᱭᱮᱱᱟ ᱦᱟᱸᱜ᱾ ᱫᱤᱥᱚᱢ ᱢᱟᱹᱱᱢᱤ ᱠᱚ ᱩᱭᱦᱟᱹᱨ ᱵᱤᱪᱟᱹᱨ ᱢᱟ᱾ ᱛᱮᱦᱮᱧ ᱡᱚᱢᱥᱤᱢ ᱨᱮᱱ ᱡᱟᱦᱟᱸᱭ ᱵᱚᱸᱜᱟ, ᱛᱮᱦᱮᱧ ᱵᱟᱦᱟ ᱵᱚᱸᱜᱟ ᱨᱮᱱ ᱵᱚᱸᱜᱟ ᱚᱠᱚᱭ ᱠᱟᱱᱟ ᱠᱚ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱵᱟᱦᱟ ᱵᱚᱸᱜᱟ, ᱵᱟᱦᱟ ᱵᱤᱱᱛᱤ ᱵᱷᱮᱜᱟᱨ ᱜᱮᱭᱟ᱾ ᱡᱟᱦᱟᱸ ᱡᱚᱢᱥᱤᱢ ᱵᱚᱸᱜᱟ, ᱩᱱᱠᱩ ᱵᱚᱸᱜᱟ ᱠᱚ ᱵᱷᱮᱜᱟᱨ ᱜᱮᱭᱟ᱾ ᱛᱮᱦᱮᱧ ᱩᱱᱠᱩ ᱵᱚᱸᱜᱟ ᱢᱟᱥᱮ ᱞᱟᱹᱭ ᱩᱰᱩᱠ ᱠᱚᱯᱮ ᱟᱯᱮ᱾ ᱚᱠᱚᱭ ᱠᱟᱱᱟ ᱠᱚ ᱩᱱᱠᱩ ᱡᱚᱢᱥᱤᱢ ᱵᱚᱸᱜᱟ? ᱫᱮ ᱡᱚᱛᱚ ᱞᱟᱹᱭ ᱩᱰᱩᱠ ᱠᱚ ᱛᱟᱵᱚᱱ ᱯᱮ᱾ ᱛᱮᱦᱮᱧ ᱚᱱᱟ ᱵᱤᱱᱛᱤ ᱜᱮ ᱦᱟᱸᱜ ᱫᱷᱚᱨᱢᱚ ᱜᱨᱚᱱᱛᱷᱚᱭᱮᱱ ᱛᱟᱵᱚᱱᱟ᱾ ᱟᱨ ᱡᱟᱦᱟᱸ ᱵᱟᱦᱟ ᱵᱤᱱᱛᱤ, ᱵᱷᱟᱸᱰᱟᱱ ᱵᱤᱱᱛᱤ, ᱡᱟᱦᱟᱸ ᱥᱚᱨᱦᱟᱭ ᱵᱤᱱᱛᱤ, ᱪᱷᱟᱹᱴᱭᱟᱹᱨ ᱵᱤᱱᱛᱤ, ᱚᱱᱟ ᱵᱤᱱᱛᱤ ᱠᱚᱫᱚ ᱪᱤᱠᱟᱹᱭᱮᱱᱟ ᱛᱟᱦᱚᱞᱮ? ᱮᱲᱮ ᱜᱨᱚᱱᱛᱷᱚᱭᱮᱱᱟ᱾ ᱛᱮᱦᱮᱧ ᱫᱤᱥᱚᱢ ᱢᱟᱹᱱᱢᱤ ᱡᱟᱦᱟᱸᱭ ᱵᱚᱸᱜᱟ ᱨᱮᱱᱟᱜ ᱵᱚ ᱛᱮᱫ ᱦᱚᱸ ᱵᱟᱠᱚ ᱵᱟᱲᱟᱭᱟ, ᱛᱮᱦᱮᱧ ᱩᱱᱠᱩ ᱜᱮ ᱫᱷᱚᱨᱚᱢ ᱨᱮᱭᱟᱜ ᱡᱟᱦᱟᱸ ᱥᱚᱴᱷᱤᱠ ᱡᱟᱦᱟᱸ ᱫᱤᱠ ᱠᱟᱱᱟ, ᱱᱚᱝᱠᱟ ᱜᱨᱩᱯ ᱵᱮᱱᱟᱣ ᱠᱟᱛᱮ ᱯᱷᱚᱴᱚᱨ ᱯᱷᱚᱴᱚᱨ ᱫᱚ ᱫᱷᱚᱨᱚᱢ ᱨᱮᱭᱟᱜ ᱠᱟᱹᱢᱤ ᱫᱚ ᱵᱟᱝ ᱠᱟᱱᱟ᱾ ᱫᱷᱚᱨᱚᱢ ᱨᱮᱭᱟᱜ ᱡᱟᱦᱟᱸ ᱠᱟᱡᱽ ᱠᱟᱹᱢᱤᱜᱼᱟ, ᱢᱟᱹᱡᱷᱤ ᱜᱚᱰᱮᱛ ᱛᱮ ᱠᱟᱹᱢᱤᱜᱼᱟ᱾ ᱫᱷᱚᱨᱚᱢ ᱞᱚᱴᱟ ᱫᱟᱜ ᱫᱚᱦᱚ ᱠᱟᱛᱮ, ᱫᱩᱲᱩᱵ ᱠᱟᱛᱮ ᱠᱟᱹᱢᱤᱜᱼᱟ᱾ ᱛᱮᱦᱮᱧ ᱟᱞᱮ ᱢᱟᱞᱮ ᱠᱷᱚᱡᱚᱜ ᱠᱟᱱᱟ, ᱫᱮᱞᱟ ᱥᱮ ᱦᱤᱡᱩᱜ ᱯᱮ ᱢᱤᱫ ᱫᱷᱟᱣ, ᱫᱷᱚᱨᱚᱢ ᱞᱚᱴᱟ ᱫᱟᱜ ᱛᱮᱵᱚᱱ ᱨᱚᱯᱚᱲᱟ᱾ ᱛᱮᱦᱮᱧ ᱡᱟᱦᱟᱸ ᱥᱟᱶᱛᱟ ᱮᱵᱷᱮᱱ ᱦᱮᱨᱮᱞ ᱦᱮᱢᱵᱨᱚᱢ ᱥᱮ ᱟᱹᱞᱤᱧ ᱦᱚᱸᱠᱚ ᱥᱩᱛᱩᱜ ᱛᱟᱞᱟᱭᱮᱫ ᱞᱤᱧᱟ, ᱠᱟᱨᱚᱱ ᱢᱤᱫᱴᱟᱝ ᱜᱮ ᱴᱟᱨᱜᱮᱴ ᱠᱟᱱᱟ ᱱᱚᱣᱟ ᱫᱚ, ᱱᱚᱜᱼᱚ ᱱᱚᱝᱠᱟ ᱡᱟᱦᱟᱸ ᱤᱭᱟᱝ ᱡᱮᱱᱟᱨᱮᱥᱚᱱ, ᱡᱟᱦᱟᱸ ᱟᱞᱮ ᱞᱮ ᱩᱭᱦᱟᱹᱨᱮᱜᱼᱟ ᱡᱮ ᱢᱟᱹᱱᱢᱤ ᱠᱚ ᱢᱤᱫᱚᱜ ᱢᱟ, ᱡᱩᱢᱤᱫᱚᱜ ᱢᱟᱠᱚ, ᱥᱚᱢᱟᱡᱽ ᱵᱟᱧᱪᱟᱜ ᱢᱟ, ᱵᱟᱹᱲᱤᱡᱟᱜ ᱥᱟᱦᱟᱜ ᱢᱟ, ᱵᱷᱟᱜᱮᱭᱟᱜ ᱥᱚᱢᱟᱡᱽ ᱛᱟᱞᱟᱨᱮ ᱦᱤᱡᱩᱜ ᱢᱟ ᱟᱨ ᱵᱷᱟᱜᱮ ᱛᱟᱞᱟ ᱨᱮᱵᱚᱱ ᱛᱟᱦᱮᱱ ᱢᱟ᱾ ᱥᱟᱶᱛᱟ ᱥᱚᱢᱟᱡᱽ ᱫᱚ ᱟᱞᱮ ᱫᱚ ᱵᱚᱫᱚᱞ ᱫᱚ ᱵᱟᱞᱮ ᱨᱤᱠᱟᱹᱭᱮᱜᱼᱟ, ᱵᱚᱫᱚᱞ ᱫᱚ ᱵᱟᱞᱮ ᱩᱭᱦᱟᱹᱨᱮᱜᱼᱟ, ᱥᱩᱫᱷᱩ ᱱᱚᱣᱟ ᱞᱮ ᱩᱭᱦᱟᱹᱨᱮᱜᱼᱟ ᱥᱩᱥᱟᱹᱨᱚᱜ ᱢᱟ᱾ ᱟᱨ ᱥᱩᱥᱟᱹᱨᱤᱭᱟᱹ ᱡᱟᱦᱟᱸᱭ ᱠᱟᱹᱢᱤ ᱠᱟᱱᱟ ᱠᱚ, ᱩᱱᱠᱩ ᱫᱚ ᱦᱮᱨᱮᱞ ᱞᱮᱠᱟ ᱜᱮᱠᱚ ᱠᱟᱹᱢᱤᱭᱟ᱾ ᱮᱠᱫᱚᱢ ᱮᱠ ᱱᱚᱢᱵᱚᱨ ᱦᱮᱨᱮᱞ ᱞᱮᱠᱟ ᱠᱚ ᱠᱟᱹᱢᱤᱭᱟ, ᱠᱩᱞ ᱞᱮᱠᱟ ᱠᱚ ᱠᱟᱹᱢᱤᱭᱟ, ᱥᱟᱦᱚᱥ ᱠᱟᱛᱮ ᱠᱚ ᱠᱟᱹᱢᱤᱭᱟ, ᱯᱷᱤᱞᱰ ᱨᱮᱠᱚ ᱟᱬᱜᱚᱱᱟ, ᱯᱷᱤᱞᱰ ᱨᱮ ᱟᱬᱜᱚ ᱠᱟᱛᱮ ᱠᱚ ᱠᱟᱹᱢᱤᱭᱟ᱾ ᱟᱨ ᱢᱮᱱᱠᱷᱟᱱ ᱡᱟᱦᱟᱸᱭ ᱮᱲᱮ ᱥᱟᱶᱛᱟ ᱥᱩᱥᱟᱹᱨᱤᱭᱟᱹ ᱠᱟᱱᱟᱭ, ᱩᱱᱤ ᱫᱚ ᱯᱷᱚᱴᱚᱨ ᱜᱮ ᱫᱟᱲᱮᱭᱟᱜᱼᱟᱭ, ᱠᱟᱹᱢᱤ ᱨᱮᱫᱚ ᱡᱤᱨᱳ ᱜᱮ᱾ ᱟᱨ ᱚᱱᱮᱞᱤᱧ ᱞᱟᱹᱭᱮᱜᱼᱟ, ᱛᱮᱦᱮᱧ ᱱᱚᱣᱟ ᱠᱟᱨᱚᱱ ᱠᱷᱟᱹᱛᱤᱨ ᱜᱮ ᱡᱟᱦᱟᱸᱭ ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨ ᱢᱚᱱᱮ ᱦᱚᱲ ᱠᱟᱱᱟᱭ, ᱡᱟᱦᱟᱸ ᱥᱟᱶᱛᱟ ᱡᱤᱣᱤ ᱠᱷᱚᱱᱟᱜ ᱦᱚᱸ ᱵᱮᱥᱤ ᱠᱩᱥᱤᱭᱟᱜ, ᱟᱭᱟᱜ ᱡᱤᱣᱤ ᱠᱷᱚᱱᱟᱜ ᱦᱚᱸ, ᱡᱟᱦᱟᱸ ᱥᱮᱫᱟᱭ ᱟᱵᱚ ᱛᱤᱞᱠᱟᱹ ᱢᱟᱹᱡᱷᱤ ᱥᱤᱫᱩ ᱠᱟᱹᱱᱦᱩ ᱵᱚᱱ ᱩᱭᱦᱟᱹᱨ ᱠᱚᱢᱟ, ᱡᱤᱣᱤ ᱦᱚᱲᱢᱚ ᱵᱟᱠᱚ ᱯᱚᱨᱣᱟᱜ ᱛᱟᱦᱮᱸᱫ, ᱥᱟᱶᱛᱟ ᱞᱟᱹᱜᱤᱫ ᱠᱚ ᱠᱟᱹᱢᱤ ᱞᱮᱫᱼᱟ᱾ ᱛᱮᱦᱮᱧ ᱟᱞᱮ ᱡᱟᱦᱟᱸ ᱞᱮ ᱠᱟᱹᱢᱤᱭᱮᱫᱼᱟ, ᱥᱟᱶᱛᱟ ᱮᱵᱷᱮᱱ ᱛᱮᱦᱮᱧ ᱩᱱᱟᱹᱜ ᱡᱷᱟᱹᱞ ᱠᱷᱚᱱᱟᱜ ᱱᱚᱰᱮ ᱪᱮᱫᱟᱜ ᱦᱤᱡᱩᱜ ᱠᱟᱱᱟᱭ? ᱟᱭᱟᱜ ᱡᱤᱣᱤ ᱦᱚᱲᱢᱚ ᱟᱞᱟᱭ ᱠᱟᱛᱮ, ᱟᱭᱟᱜ ᱜᱷᱟᱨᱚᱸᱡᱽ ᱥᱚᱝᱥᱟᱨ ᱨᱮ ᱟᱭᱟᱜ ᱟᱭᱳ ᱵᱟᱵᱟ ᱢᱮᱱᱟᱜ ᱠᱚᱣᱟ ᱵᱟᱹᱜᱤ ᱦᱚᱴᱚ ᱠᱟᱛᱮ, ᱥᱮ ᱜᱚᱴᱟ ᱜᱮᱠᱤᱱ ᱫᱟᱬᱟᱱ ᱠᱟᱱᱟ ᱫᱤᱥᱚᱢ ᱫᱤᱥᱚᱢ, ᱥᱮ ᱟᱹᱞᱤᱧ ᱦᱚᱸᱞᱤᱧ ᱪᱟᱞᱟᱜ ᱠᱟᱱ ᱜᱮᱭᱟ ᱠᱚᱢ ᱵᱮᱥᱤ ᱡᱟᱭᱜᱟ ᱠᱚ ᱜᱚᱴᱟ ᱜᱮ, ᱡᱤᱣᱤ ᱦᱚᱲᱢᱚ ᱟᱞᱟᱭ ᱠᱟᱛᱮ᱾ ᱩᱱᱠᱩ ᱟᱵᱚᱨᱮᱱ ᱥᱟᱱᱛᱟᱲ ᱵᱤᱨ ᱥᱤᱫᱩ ᱠᱟᱹᱱᱦᱩ ᱛᱤᱞᱠᱟᱹ ᱢᱟᱹᱡᱷᱤ ᱞᱮᱠᱟ ᱥᱩᱫᱷᱩ ᱥᱟᱶᱛᱟ ᱪᱮᱛᱟᱱ ᱨᱮ ᱜᱚᱨᱚᱡᱽ ᱫᱩᱞᱟᱹᱲ ᱢᱮᱱᱟᱜ ᱠᱷᱟᱹᱛᱤᱨ ᱜᱮ᱾ ᱢᱟ ᱮᱱᱠᱷᱟᱱ ᱫᱤᱥᱚᱢ ᱦᱚᱲ ᱡᱷᱚᱛᱚ ᱜᱮ ᱵᱟᱲᱟᱭ ᱫᱟᱲᱮᱭᱟᱜ ᱠᱟᱱ ᱛᱟᱵᱚᱱᱟ, ᱚᱠᱚᱭ ᱫᱚ ᱥᱟᱹᱨᱤ ᱥᱟᱶᱛᱟ ᱥᱩᱥᱟᱹᱨᱤᱭᱟᱹ ᱠᱟᱱᱟᱭ, ᱚᱠᱚᱭ ᱫᱚ ᱮᱲᱮ ᱥᱟᱶᱛᱟ ᱥᱩᱥᱟᱹᱨᱤᱭᱟᱹ ᱠᱟᱱᱟᱭ, ᱚᱠᱚᱭ ᱫᱚ ᱥᱟᱶᱛᱟ ᱱᱟᱥᱟᱣ ᱵᱟᱹᱭᱨᱤ ᱠᱟᱱᱟᱭ, ᱟᱨ ᱚᱠᱚᱭ ᱫᱚ ᱥᱟᱶᱛᱟ ᱵᱟᱧᱪᱟᱣ ᱥᱤᱠᱟᱹᱨᱤ ᱠᱟᱱᱟᱭ᱾ ᱟᱯᱮ ᱜᱮ ᱵᱤᱪᱟᱹᱨ ᱯᱮ᱾ ᱛᱚ ᱜᱚᱢᱠᱮ, ᱠᱟᱛᱷᱟ ᱦᱟᱸᱜ ᱠᱟᱹᱴᱤᱡ ᱞᱤᱧ ᱠᱩᱞᱤ ᱧᱚᱜ ᱮᱫ ᱵᱮᱱᱟ᱾ ᱥᱟᱶᱛᱟ ᱮᱵᱷᱮᱱ ᱫᱚ ᱡᱮᱦᱮᱛᱩ ᱡᱟᱦᱟᱸ ᱥᱟᱶᱛᱟ ᱮᱵᱷᱮᱱ ᱨᱮᱱ ᱚᱱᱟᱨ ᱢᱮᱱᱫᱚ ᱨᱟᱢᱞᱟᱞ ᱢᱟᱱᱰᱤ ᱫᱚ ᱥᱟᱶᱛᱟ ᱨᱮᱱ ᱦᱚᱸ ᱢᱤᱫᱴᱮᱱ ᱚᱝᱜᱚ ᱠᱟᱱᱟᱭ ᱢᱮᱱᱛᱮ ᱡᱚᱛᱚ ᱦᱚᱲ ᱵᱚᱱ ᱵᱟᱲᱟᱭ ᱜᱮᱭᱟ, ᱱᱚᱣᱟ ᱫᱚ ᱤᱧ ᱦᱚᱸᱧ ᱥᱤᱠᱟᱹᱨ ᱜᱮᱭᱟ᱾ ᱛᱚ ᱯᱷᱟᱭᱴᱟᱨ ᱜᱨᱩᱯ ᱠᱚᱣᱟᱜ ᱢᱮᱱ ᱡᱮ ᱨᱟᱢᱞᱟᱞ ᱵᱟᱹᱵᱩ ᱥᱮ ᱜᱚᱢᱠᱮ, ᱟᱢ ᱦᱚᱸ ᱡᱮᱦᱮᱛᱩ ᱥᱟᱶᱛᱟ ᱨᱮᱱ ᱠᱟᱱᱟᱢ, ᱢᱮᱱᱠᱷᱟᱱ ᱚᱸᱰᱮᱱᱤᱡ ᱡᱟᱦᱟᱸᱭ ᱱᱟᱭᱠᱮ ᱵᱟᱵᱟ ᱡᱟᱦᱟᱸ ᱠᱟᱛᱷᱟ ᱠᱚᱭ ᱞᱟᱹᱭᱮᱜᱼᱟ, ᱢᱮᱱᱫᱚ ᱟᱠᱚᱣᱟᱜ ᱱᱚᱡᱚᱨ ᱛᱮ ᱡᱟᱦᱟᱸ ᱯᱷᱚᱞᱴ ᱠᱟᱱᱟ, ᱚᱱᱟ ᱥᱟᱶᱛᱟ ᱮᱵᱷᱮᱱ ᱪᱮᱫᱟᱜ ᱵᱟᱢ ᱠᱩᱞᱤᱭᱮ ᱠᱟᱱᱟ? ᱢᱮᱱᱠᱷᱟᱱ ᱥᱟᱶᱛᱟ ᱮᱵᱷᱮᱱ ᱨᱮ ᱱᱚᱰᱮᱱᱟᱜ ᱵᱟᱦᱟ ᱜᱟᱲ ᱨᱮᱱᱟᱜ ᱟᱭᱢᱟ ᱜᱟᱱ ᱱᱤᱭᱩᱡᱽ ᱢᱮᱱᱟᱜᱼᱟ, ᱫᱤᱥᱚᱢ ᱦᱚᱲ ᱡᱩᱫᱤ ᱠᱚ ᱧᱮᱞᱮᱜᱼᱟ, ᱵᱩᱡᱽ ᱫᱟᱲᱮᱭᱟᱜᱼᱟ ᱠᱚ᱾ ᱥᱟᱶᱛᱮ ᱡᱟᱦᱟᱸ SNB, ᱡᱟᱦᱟᱸ ᱨᱮᱯᱮ ᱦᱤᱡᱩᱜ ᱠᱟᱱ ᱫᱚ ᱯᱷᱟᱭᱴᱟᱨ ᱜᱨᱩᱯ, ᱚᱱᱟ ᱨᱮᱦᱚᱸ ᱢᱮᱱᱟᱜᱼᱟ᱾ ᱮᱱᱛᱮ ᱨᱮᱦᱚᱸ ᱟᱯᱮ ᱠᱚᱣᱟᱜ ᱠᱟᱛᱷᱟ, ᱟᱯᱮ ᱠᱚᱣᱟᱜ ᱢᱚᱱᱮ ᱡᱟᱛᱮ ᱥᱚᱱᱛᱩᱥᱴᱚ ᱠᱚᱜ ᱢᱟ ᱵᱟᱲᱮ, ᱚᱱᱟ ᱠᱷᱟᱹᱛᱤᱨ ᱥᱟᱶᱛᱟ ᱮᱵᱷᱮᱱ ᱦᱚᱸ ᱱᱤᱛᱚᱜ ᱧᱩᱛ ᱦᱚᱸ ᱱᱚᱰᱮ ᱥᱴᱮᱴᱢᱮᱱᱴ ᱦᱟᱛᱟᱣᱮᱜᱼᱟ ᱜᱨᱟᱣᱩᱱᱰ ᱡᱤᱨᱳ ᱨᱮ, ᱚᱠᱟ ᱵᱟᱸᱠᱩᱲᱟ ᱠᱷᱚᱡ ᱱᱚᱣᱟ ᱯᱚᱥᱪᱤᱢ ᱢᱮᱫᱽᱱᱤᱯᱩᱨ ᱱᱚᱣᱟ ᱠᱮᱥᱤᱭᱟᱲᱤ ᱨᱮ ᱥᱮᱴᱮᱨ ᱟᱠᱟᱱᱟ᱾ ᱛᱚ ᱚᱱᱟ ᱡᱟᱦᱟᱸ ᱟᱯᱮ ᱨᱤᱯᱞᱟᱭ ᱮᱢᱟ ᱯᱮ ᱞᱟᱹᱜᱤᱫ ᱡᱮ ᱱᱟᱭᱠᱮ ᱵᱟᱵᱟ ᱥᱟᱶᱛᱟ ᱮᱵᱷᱮᱱ ᱪᱮᱫᱟᱜ ᱵᱟᱭ ᱯᱟᱴᱮᱫ ᱞᱮᱫᱮᱭᱟ, ᱠᱩᱞᱤ ᱫᱚᱨᱠᱟᱨ ᱠᱟᱱᱟ ᱛᱚ᱾ ᱟᱨ ᱯᱮ ᱢᱮᱱᱮᱜᱼᱟ ᱡᱮ ᱵᱟᱝᱢᱟ ᱱᱟᱭᱠᱮ ᱚᱠᱟ ᱞᱮᱠᱟᱨᱮᱭ ᱵᱮᱱᱟᱣ ᱮᱱᱟ, ᱛᱚ ᱚᱱᱟᱜᱮ ᱠᱩᱠᱞᱤᱧ ᱫᱚᱦᱚᱭᱟ, ᱡᱟᱦᱟᱸ ᱟᱯᱮ ᱯᱮ ᱢᱮᱱᱮᱜᱼᱟ ᱱᱩᱭ ᱫᱚ ᱟᱡ ᱟᱡᱛᱮ ᱱᱟᱭᱠᱮᱭ ᱵᱮᱱᱟᱣ ᱟᱠᱟᱱᱟ᱾ ᱛᱚ ᱯᱷᱟᱭᱴᱟᱨ ᱜᱨᱩᱯ ᱠᱚ ᱟᱯᱮ ᱠᱚᱣᱟᱜ ᱢᱚᱱ ᱥᱟᱱᱛᱤ ᱞᱟᱹᱜᱤᱫ ᱟᱨ ᱫᱤᱥᱚᱢ ᱦᱚᱲ ᱢᱟᱠᱚ ᱧᱮᱞᱮᱜᱼᱟ ᱡᱟᱦᱟᱸᱭ ᱵᱷᱟᱹᱜᱤ ᱡᱩᱛ ᱛᱮ, ᱚᱞᱨᱮᱰᱤ ᱨᱚᱲ ᱜᱮ ᱢᱮᱱᱟᱜᱼᱟ᱾ ᱢᱮᱱᱠᱷᱟᱱ ᱟᱯᱮ ᱡᱮᱦᱮᱛᱩ ᱯᱮ ᱢᱮᱱ ᱟᱠᱟᱫ ᱛᱮ ᱥᱟᱶᱛᱟ ᱮᱵᱷᱮᱱ ᱱᱚᱰᱮ ᱥᱮᱴᱮᱨ ᱛᱮ ᱵᱟᱫᱽᱫᱷᱚ ᱟᱠᱟᱱᱟ᱾ ᱟᱨ ᱠᱩᱠᱞᱤ ᱵᱚᱱ ᱫᱚᱦᱚᱭᱮᱜᱼᱟ, ᱱᱟᱭᱠᱮ ᱵᱟᱵᱟ ᱟᱢ ᱢᱟᱥᱮ ᱡᱟᱦᱟᱸ ᱯᱷᱟᱭᱴᱟᱨ ᱜᱨᱩᱯ ᱠᱚ ᱢᱮᱱᱮᱫ ᱟᱢ ᱟᱢᱛᱮ ᱱᱟᱭᱠᱮᱢ ᱵᱮᱱᱟᱣ ᱟᱠᱟᱱᱟ, ᱱᱟᱭᱠᱮ ᱚᱠᱟ ᱞᱮᱠᱟᱨᱮᱢ ᱵᱮᱱᱟᱣ ᱮᱱᱟ ᱱᱚᱣᱟ ᱤᱛᱤᱦᱟᱥ ᱯᱷᱟᱭᱴᱟᱨ ᱜᱨᱩᱯᱟᱜ ᱢᱮᱫ ᱥᱟᱢᱟᱝ ᱨᱮ ᱟᱨ ᱠᱚ ᱧᱮᱞ ᱥᱟᱸᱜᱮ ᱢᱟ ᱱᱚᱣᱟ ᱥᱟᱶᱛᱟ ᱮᱵᱷᱮᱱ ᱛᱮ ᱠᱟᱹᱴᱤᱡ ᱛᱷᱚᱲᱟ ᱵᱮᱱ ᱞᱟᱹᱭ ᱥᱟᱸᱜᱮᱭᱟ᱾ ᱛᱮᱦᱮᱧ ᱡᱟᱦᱟᱸ ᱱᱟᱭᱠᱮ ᱟᱵᱚ ᱡᱷᱚᱛᱚ ᱜᱮᱵᱚᱱ ᱵᱟᱲᱟᱭᱟ, ᱡᱟᱦᱟᱸ ᱟᱛᱳ ᱱᱟᱭᱠᱮ ᱡᱟᱦᱟᱸ ᱠᱚ ᱛᱤᱸᱜᱩ ᱠᱚᱣᱟ, ᱟᱛᱳ ᱢᱚᱬᱮ ᱦᱚᱲ ᱫᱩᱲᱩᱵ ᱠᱟᱛᱮ, ᱥᱮ ᱡᱟᱦᱟᱸ ᱢᱟᱹᱡᱷᱤ ᱜᱚᱰᱮᱛ ᱛᱤᱸᱜᱩ ᱠᱚᱣᱟ ᱵᱚᱱ, ᱟᱛᱳ ᱢᱚᱬᱮ ᱦᱚᱲ ᱛᱮᱵᱚᱱ ᱛᱤᱸᱜᱩ ᱠᱚᱣᱟ᱾ ᱚᱱᱠᱟᱜᱮ ᱛᱮᱦᱮᱧ ᱟᱞᱮ ᱵᱟᱦᱟᱜᱟᱲ ᱟᱛᱳ ᱨᱮᱱ ᱡᱟᱦᱟᱸ ᱟᱛᱳ ᱱᱟᱭᱠᱮ ᱦᱚᱸ ᱢᱮᱱᱟᱭ ᱛᱟᱞᱮ ᱜᱮᱭᱟ, ᱟᱛᱳ ᱢᱟᱹᱡᱷᱤ ᱦᱚᱸ ᱢᱮᱱᱟᱭ ᱛᱟᱞᱮ ᱜᱮᱭᱟ, ᱟᱛᱳ ᱜᱚᱰᱮᱛ, ᱡᱚᱜᱽ ᱢᱟᱹᱡᱷᱤ, ᱯᱟᱨᱟᱱᱤᱠ, ᱩᱱᱠᱩ ᱡᱷᱚᱛᱚ ᱜᱮ ᱢᱮᱱᱟᱜ ᱠᱚ ᱛᱟᱞᱮᱭᱟ᱾ ᱢᱮᱱᱠᱷᱟᱱ ᱟᱹᱞᱤᱧ ᱡᱟᱦᱟᱸ ᱫᱤᱥᱚᱢ ᱱᱟᱭᱠᱮ, ᱱᱚᱣᱟ ᱫᱤᱥᱚᱢ ᱡᱟᱦᱮᱨ ᱜᱟᱲ ᱱᱚᱰᱮ ᱡᱟᱦᱟᱸ ᱵᱮᱨᱮᱫ ᱟᱠᱟᱱᱟ, ᱯᱩᱨᱟᱹ ᱫᱤᱥᱚᱢ ᱨᱮᱱᱟᱜ ᱫᱚ ᱠᱟᱛᱷᱟ ᱫᱚ ᱵᱟᱹᱞᱤᱧ ᱞᱟᱹᱭᱮᱜᱼᱟ, ᱱᱚᱰᱮ ᱡᱟᱦᱟᱸ ᱵᱮᱨᱮᱫ ᱟᱠᱟᱱᱟ, ᱠᱷᱩᱫ ᱡᱟᱦᱟᱸ ᱵᱚᱸᱜᱟ ᱵᱩᱨᱩ, ᱟᱵᱚ ᱵᱚᱱ ᱵᱟᱰᱟᱭ ᱜᱮᱭᱟ, ᱨᱩᱢᱩᱜ ᱦᱚᱸ ᱵᱟᱨ ᱨᱚᱠᱚᱢᱟᱜ ᱨᱩᱢ ᱢᱮᱱᱟᱜᱼᱟ, ᱢᱤᱫᱴᱟᱝ ᱵᱟᱹᱲᱤᱡ ᱨᱩᱢ ᱟᱨ ᱢᱤᱫᱴᱟᱝ ᱵᱷᱟᱜᱮ ᱨᱩᱢ᱾ ᱡᱚᱠᱷᱚᱱ ᱟᱵᱚ ᱵᱟᱵᱚᱱ ᱠᱚᱴᱟ ᱫᱟᱲᱮᱭᱟᱜᱼᱟ, ᱠᱷᱩᱫ ᱵᱚᱸᱜᱟ ᱵᱩᱨᱩ ᱡᱩᱫᱤ ᱥᱚᱛᱮ ᱦᱚᱲᱢᱚ ᱛᱮ, ᱥᱚᱛ ᱢᱚᱱᱮ ᱛᱮ ᱱᱮᱦᱚᱨ ᱡᱚᱦᱟᱨ ᱵᱟᱠᱷᱮᱲ ᱛᱟᱞᱟ ᱡᱩᱫᱤ ᱵᱚᱱ ᱦᱚᱦᱚ ᱟᱠᱚᱣᱟ, ᱵᱚᱸᱜᱟ ᱵᱩᱨᱩ ᱦᱚᱸ ᱦᱤᱡᱩᱜ ᱜᱮᱭᱟ ᱠᱚ᱾ ᱦᱮᱡ ᱠᱟᱛᱮ ᱠᱷᱩᱫ ᱱᱟᱭᱠᱮ ᱵᱚᱸᱜᱟ ᱵᱩᱨᱩ ᱜᱮ ᱟᱵᱚ ᱠᱚ ᱥᱟᱵ ᱫᱟᱲᱮᱭᱟᱵᱚᱱᱟ᱾ ᱟᱫᱚ ᱚᱱᱠᱟ ᱜᱮ ᱠᱷᱩᱫ ᱵᱚᱸᱜᱟ ᱵᱩᱨᱩ ᱯᱳᱭᱞᱳ ᱫᱚ ᱱᱟᱭᱠᱮ ᱠᱚ ᱥᱟᱵ ᱟᱠᱟᱫ ᱞᱤᱧᱟ, ᱮᱵᱚᱝ ᱱᱟᱭᱠᱮᱭᱟᱜ ᱚᱠᱟ ᱞᱮᱠᱟ ᱛᱟᱦᱮᱱ ᱦᱩᱭᱩᱜᱼᱟ᱾ ᱫᱤᱥᱚᱢ ᱱᱟᱭᱠᱮ ᱫᱚ ᱜᱷᱟᱨᱚᱸᱡᱽ ᱨᱮᱱᱟᱜ ᱩᱱᱟᱹᱜ ᱩᱭᱦᱟᱹᱨ ᱵᱟᱝ ᱜᱟᱱᱚᱜ ᱛᱟᱭᱟ᱾ ᱫᱤᱥᱚᱢ ᱞᱟᱹᱜᱤᱫ ᱮ ᱩᱭᱦᱟᱹᱨᱟᱭ, ᱥᱟᱱᱛᱟᱲ ᱥᱚᱢᱟᱡᱽ ᱞᱟᱹᱜᱤᱫ ᱮ ᱩᱭᱦᱟᱹᱨᱟ, ᱥᱟᱱᱛᱟᱲ ᱥᱚᱢᱟᱡᱽ ᱜᱮ ᱟᱭᱟᱜ ᱜᱷᱟᱨᱚᱸᱡᱽ ᱠᱟᱱᱟ, ᱚᱱᱟ ᱢᱚᱱᱮ ᱠᱟᱛᱮᱭ ᱠᱟᱹᱢᱤᱭᱟ᱾ ᱟᱫᱚ ᱚᱱᱠᱟᱜᱮ ᱤᱱᱟᱹ ᱛᱟᱭᱚᱢ ᱵᱚᱸᱜᱟ ᱵᱩᱨᱩ ᱯᱨᱚᱛᱷᱚᱢ ᱫᱚᱠᱚ ᱥᱟᱵ ᱟᱠᱟᱫ ᱞᱤᱧᱟ᱾ ᱤᱱᱟᱹ ᱛᱟᱭᱚᱢ ᱡᱟᱦᱟᱸ ᱟᱹᱛᱩ ᱢᱚᱬᱮ ᱦᱚᱲ ᱠᱚ ᱢᱮᱱᱟᱜ ᱠᱚᱣᱟ, ᱟᱹᱛᱩ ᱨᱮᱱ ᱡᱟᱦᱟᱸᱭ ᱢᱟᱹᱡᱷᱤ, ᱱᱟᱭᱠᱮ, ᱜᱚᱰᱮᱛ, ᱢᱟᱹᱡᱷᱤ ᱦᱚᱯᱚᱱ ᱠᱚ ᱢᱮᱱᱟᱜ ᱠᱚᱣᱟ, ᱱᱩᱠᱩ ᱵᱚᱱ ᱧᱮᱞᱮᱫ ᱠᱚᱣᱟ᱾ ᱩᱱᱠᱩ ᱠᱚ ᱤᱱᱟᱹ ᱛᱟᱭᱚᱢ ᱛᱟᱭᱚᱢ ᱛᱮ ᱱᱚᱰᱮ ᱫᱤᱥᱚᱢ ᱦᱚᱲ ᱦᱚᱸᱠᱚ ᱦᱤᱡᱩᱜ ᱠᱟᱱᱟ, ᱵᱚᱸᱜᱟ ᱵᱩᱨᱩ ᱠᱟᱛᱷᱟ ᱠᱚ ᱪᱮᱫᱚᱜ ᱠᱟᱱᱟ, ᱟᱹᱞᱤᱧ ᱦᱚᱸᱞᱤᱧ ᱪᱮᱫᱚᱜ ᱠᱟᱱᱟ᱾ ᱟᱹᱞᱤᱧ ᱵᱚᱸᱜᱟ ᱵᱩᱨᱩ ᱴᱷᱮᱱ ᱵᱚᱸᱜᱟ ᱠᱟᱛᱷᱟ ᱞᱤᱧ ᱪᱮᱫᱚᱜ ᱠᱟᱱ ᱜᱮᱭᱟ, ᱥᱮ ᱟᱹᱞᱤᱧ ᱴᱷᱮᱱ ᱠᱷᱚᱱᱟᱜ ᱡᱟᱦᱟᱸ ᱟᱨ ᱯᱟᱸᱪᱴᱤ ᱟᱛᱳ ᱢᱟᱹᱡᱷᱤ ᱢᱚᱬᱮ ᱦᱚᱲ ᱠᱚ, ᱱᱟᱭᱠᱮ ᱠᱚ, ᱢᱟᱹᱡᱷᱤ ᱠᱚ, ᱩᱱᱠᱩ ᱠᱚ ᱪᱮᱫᱚᱜ ᱠᱟᱱᱟ᱾ ᱟᱨ ᱱᱤᱛᱚᱜ ᱫᱚ ᱫᱤᱥᱚᱢ ᱦᱚᱲ ᱠᱚ ᱦᱤᱡᱩᱜ ᱠᱟᱱᱟ᱾ ᱩᱱᱠᱩ ᱦᱚᱸᱠᱚ ᱪᱮᱫᱚᱜ ᱠᱟᱱᱟ᱾ ᱟᱫᱚ ᱱᱤᱛᱚᱜ ᱫᱚ ᱡᱟᱦᱟᱸᱭ ᱫᱤᱥᱚᱢ ᱦᱚᱲ ᱥᱟᱺᱜᱤᱧ ᱥᱟᱺᱜᱤᱧ ᱠᱷᱚᱱᱟᱜ ᱠᱚ ᱦᱤᱡᱩᱜ ᱠᱟᱱᱟ, ᱩᱱᱠᱩ ᱦᱚᱸ ᱱᱟᱭᱠᱮ ᱢᱮᱱᱛᱮ ᱠᱚ ᱢᱟᱱᱟᱣᱮᱫ ᱞᱤᱧᱟ᱾ ᱟᱫᱚ ᱚᱱᱟ ᱞᱮᱠᱟᱛᱮ ᱦᱟᱸᱜ ᱱᱟᱭᱠᱮ ᱫᱚᱞᱤᱧ ᱵᱮᱱᱟᱣ ᱟᱠᱟᱱᱟ᱾ ᱛᱚ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱫᱚ ᱫᱤᱥᱚᱢ ᱱᱟᱭᱠᱮ, ᱟᱛᱳ ᱱᱟᱭᱠᱮ ᱫᱚ ᱢᱮᱱᱟᱭ ᱛᱟᱠᱚ ᱜᱮᱭᱟ, ᱢᱮᱱᱠᱷᱟᱱ ᱫᱤᱥᱚᱢ ᱱᱟᱭᱠᱮ, ᱡᱟᱦᱟᱸ ᱜᱚᱢᱠᱮᱭ ᱢᱮᱱ ᱠᱮᱫ ᱜᱮᱭᱟ, ᱡᱟᱦᱟᱸ ᱫᱚ ᱫᱤᱥᱚᱢ ᱡᱟᱦᱮᱨ ᱜᱟᱲ᱾ ᱫᱤᱥᱚᱢ ᱡᱟᱦᱮᱨ ᱜᱟᱲ ᱫᱚ ᱟᱭᱢᱟ ᱜᱟᱱ ᱡᱟᱭᱜᱟ ᱨᱮ ᱢᱮᱱᱟᱜᱼᱟ᱾ ᱡᱩᱫᱤ ᱵᱚᱱ ᱫᱟᱬᱟᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱟᱭᱢᱟ ᱜᱟᱱ ᱡᱟᱭᱜᱟ ᱨᱮ ᱫᱤᱥᱚᱢ ᱡᱟᱦᱮᱨ ᱜᱟᱲ ᱵᱮᱨᱮᱫ ᱟᱠᱟᱱᱟ᱾ ᱛᱚ ᱩᱱᱠᱩ ᱡᱟᱦᱟᱸ ᱫᱤᱥᱚᱢ ᱡᱟᱦᱮᱨ ᱜᱟᱲ ᱨᱮᱱ ᱱᱟᱭᱠᱮ ᱡᱟᱦᱟᱸ ᱞᱮᱠᱟ ᱠᱚ ᱵᱚᱸᱜᱟ ᱵᱩᱨᱩᱭᱮᱫᱼᱟ, ᱱᱚᱰᱮ ᱦᱚᱸ ᱡᱟᱦᱟᱸ ᱫᱤᱥᱚᱢ ᱡᱟᱦᱮᱨ ᱜᱟᱲ ᱵᱮᱨᱮᱫ ᱟᱠᱟᱱ ᱫᱚ ᱱᱚᱣᱟ ᱵᱟᱦᱟ ᱜᱟᱲ ᱨᱮ, ᱛᱚ ᱚᱱᱟ ᱞᱮᱠᱟ ᱛᱮᱜᱮ ᱱᱟᱭᱠᱮ ᱵᱟᱵᱟᱭ ᱵᱮᱱᱟᱣ ᱟᱠᱟᱱᱟ, ᱡᱟᱦᱟᱸ ᱟᱡ ᱢᱚᱪᱟ ᱟᱲᱟᱝ ᱛᱮᱭ ᱞᱟᱹᱭᱟᱫ ᱵᱚᱱᱟ᱾ ᱟᱨ ᱱᱚᱣᱟ ᱵᱚᱱ ᱱᱳᱴᱤᱥ ᱫᱚᱦᱚ ᱠᱟᱜ ᱢᱟ, ᱵᱤᱥᱮᱥ ᱠᱚᱨᱮ ᱯᱷᱟᱭᱴᱟᱨ ᱜᱨᱩᱯ ᱠᱚ, ᱡᱟᱦᱟᱸ ᱠᱟᱨᱚᱱ ᱛᱮ ᱥᱟᱶᱛᱟ ᱮᱵᱷᱮᱱ ᱱᱚᱣᱟ ᱨᱮᱱᱟᱜ ᱨᱤᱯᱞᱟᱭ ᱚᱠᱟ ᱞᱮᱠᱟᱨᱮ ᱱᱟᱭᱠᱮᱭᱮᱱᱟ, ᱱᱚᱣᱟ ᱤᱛᱤᱦᱟᱥ ᱵᱟᱲᱟᱭ ᱥᱟᱱᱟ ᱞᱮᱫ ᱯᱮᱛᱮ ᱥᱟᱶᱛᱟ ᱮᱵᱷᱮᱱ ᱯᱮ ᱢᱮᱛᱟᱭ ᱛᱟᱦᱮᱸ ᱠᱟᱱᱟ ᱠᱩᱠᱞᱤ ᱮᱢ, ᱚᱱᱟ ᱥᱟᱶᱛᱟ ᱮᱵᱷᱮᱱ ᱟᱛᱨᱟᱭ ᱢᱚᱱᱮ ᱞᱮᱫ ᱛᱮ ᱛᱮᱦᱮᱧ ᱱᱚᱣᱟ ᱧᱩᱛᱟᱹᱛ ᱠᱟᱲᱟᱝ ᱠᱩᱪᱟᱹᱝ ᱨᱮᱦᱚᱸ ᱱᱚᱣᱟ ᱡᱟᱭᱜᱟ ᱨᱮ ᱞᱟᱭᱤᱴ ᱡᱩᱞ ᱠᱟᱛᱮ ᱥᱴᱮᱴᱢᱮᱱᱴ ᱮ ᱦᱟᱛᱟᱣᱮᱜᱼᱟ᱾ ᱚᱱᱟ ᱛᱟᱭᱱᱚᱢ ᱱᱟᱭᱠᱮ ᱵᱟᱵᱟ ᱡᱟᱦᱟᱸ ᱵᱟᱨ ᱵᱟᱨ ᱠᱟᱛᱷᱟ ᱦᱤᱡᱩᱜ ᱠᱟᱱᱟ ᱯᱷᱟᱭᱴᱟᱨ ᱜᱨᱩᱯ ᱠᱷᱚᱱᱟᱜ ᱡᱮ ᱵᱟᱝᱢᱟ ᱢᱩᱨᱛᱤ ᱯᱩᱡᱟᱹᱜ ᱠᱟᱱᱟ ᱵᱟᱦᱟ ᱜᱟᱲ ᱨᱮ, ᱥᱮ ᱢᱩᱨᱛᱤᱢ ᱯᱩᱡᱟᱹᱭᱮᱜᱼᱟ, ᱢᱮᱱᱠᱷᱟᱱ ᱪᱤᱞᱤᱭᱟᱜ ᱢᱩᱨᱛᱤᱢ ᱯᱩᱡᱟᱹᱭᱮᱜᱼᱟ? ᱥᱟᱶᱛᱟ ᱮᱵᱷᱮᱱ ᱪᱮᱱᱮᱞ ᱛᱟᱞᱟᱛᱮ ᱡᱩᱫᱤ ᱵᱷᱤᱰᱤᱭᱳ ᱵᱚᱱ ᱵᱷᱤᱡᱤᱴᱟ, ᱧᱮᱞ ᱧᱟᱢ ᱵᱚᱱ ᱟᱹᱰᱤ ᱩᱛᱟᱹᱨ ᱚᱠᱚᱭ ᱢᱩᱨᱛᱤ ᱢᱮᱱᱟᱜ ᱠᱚᱣᱟ, ᱚᱠᱚᱭ ᱵᱟᱹᱱᱩᱜ ᱠᱚᱣᱟ, ᱫᱤᱥᱚᱢ ᱦᱚᱲ ᱵᱚᱱ ᱧᱮᱞ ᱢᱟ᱾ ᱚᱱᱟ ᱞᱟᱹᱜᱤᱫ ᱥᱟᱶᱛᱟ ᱮᱵᱷᱮᱱ ᱟᱞᱚ ᱵᱚᱱ ᱮᱸᱰᱟᱜ ᱦᱚᱴᱚ ᱠᱟᱜ ᱢᱟ, ᱵᱚᱞᱚᱜ ᱢᱟᱵᱚᱱ, ᱧᱮᱞ ᱢᱟᱵᱚᱱ, ᱵᱷᱤᱡᱤᱴ ᱢᱟᱵᱚᱱ, ᱥᱟᱵᱥᱠᱨᱟᱭᱤᱵ ᱢᱟ᱾ ᱟᱨ ᱱᱚᱰᱮ ᱵᱤᱥᱮᱥ ᱠᱚᱨᱮ ᱯᱷᱟᱭᱴᱟᱨ ᱜᱨᱩᱯ ᱡᱟᱦᱟᱸ ᱠᱚ ᱠᱩᱠᱞᱤ ᱠᱚ ᱫᱚᱦᱚ ᱟᱠᱟᱫ, ᱥᱟᱶᱛᱟ ᱮᱵᱷᱮᱱ ᱠᱚ ᱢᱮᱱ ᱠᱟᱣᱫᱮ ᱫᱚᱦᱚᱭ ᱢᱮ, ᱚᱱᱟ ᱠᱟᱨᱚᱱ ᱛᱮ ᱱᱤᱛᱚᱜ ᱟᱨᱚ ᱢᱤᱫ ᱫᱷᱟᱣ ᱠᱩᱠᱞᱤ ᱫᱚᱦᱚᱭ ᱠᱟᱱᱟ, ᱟᱪᱪᱷᱟ ᱜᱚᱢᱠᱮ, ᱱᱚᱰᱮ ᱢᱩᱨᱛᱤ ᱯᱩᱡᱟᱹ ᱦᱩᱭᱩᱜ ᱠᱟᱱᱟ, ᱫᱤᱥᱚᱢ ᱦᱚᱲ ᱠᱚ ᱵᱟᱲᱟᱭᱟ ᱟᱨ ᱠᱚ ᱧᱮᱞ ᱟᱠᱟᱫ, ᱢᱮᱱᱠᱷᱟᱱ ᱪᱤᱞᱤ ᱢᱩᱨᱛᱤ, ᱚᱠᱚᱭᱟᱜ ᱢᱩᱨᱛᱤ, ᱱᱚᱣᱟ ᱠᱟᱹᱴᱤᱡ ᱵᱮᱱ ᱞᱟᱹᱭᱟ᱾ ᱟᱨ ᱢᱩᱨᱛᱤ ᱯᱩᱡᱟᱹ ᱟᱵᱚᱣᱟᱜ ᱡᱩᱛᱩᱜᱼᱟ ᱥᱮ ᱵᱟᱝ, ᱟᱨ ᱟᱵᱮᱱ ᱚᱠᱟ ᱞᱮᱠᱟ ᱨᱮᱵᱮᱱ ᱡᱩᱛᱮᱜᱼᱟ? ᱡᱚᱦᱟᱨ ᱜᱮ᱾ ᱛᱮᱦᱮᱧ ᱡᱟᱦᱟᱸ ᱢᱩᱨᱛᱤ ᱯᱩᱡᱟᱹ, ᱛᱮᱦᱮᱧ ᱱᱚᱜᱼᱚ ᱱᱚᱣᱟ ᱡᱤᱱᱤᱥᱴᱟ ᱢᱟᱹᱱᱢᱤ ᱟᱵᱚ ᱵᱩᱡᱷᱟᱹᱣ ᱦᱩᱭᱩᱜ ᱛᱟᱵᱚᱱᱟ᱾ ᱛᱮᱦᱮᱧ ᱱᱚᱰᱮ ᱠᱷᱚᱱᱟᱜ ᱵᱟᱦᱟ ᱜᱟᱲ ᱨᱮᱱᱟᱜ ᱵᱷᱤᱰᱤᱭᱳ ᱟᱹᱰᱤ ᱩᱛᱟᱹᱨ ᱟᱹᱰᱤ ᱜᱚᱴᱟᱝ ᱪᱮᱱᱮᱞ ᱨᱮ ᱢᱮᱱᱟᱜᱼᱟ᱾ ᱟᱵᱚ ᱡᱩᱫᱤ ᱧᱮᱞ ᱟᱠᱟᱫ ᱜᱮᱭᱟ ᱵᱚᱱ, ᱡᱟᱦᱟᱸᱭ ᱟᱹᱞᱤᱧ ᱠᱚ ᱨᱟᱹᱜᱤ ᱟᱹᱲᱤᱥ ᱟᱹᱞᱤᱧᱟ, ᱦᱚᱭᱛᱳ ᱨᱟᱹᱜᱤ ᱛᱮ ᱟᱹᱞᱤᱧᱟᱜ ᱵᱷᱤᱰᱤᱭᱳ ᱵᱟᱠᱚ ᱧᱮᱞᱟ, ᱟᱨ ᱡᱟᱦᱟᱸᱭ ᱠᱚ ᱧᱮᱞᱮᱫ ᱜᱮᱭᱟ, ᱥᱟᱯᱳᱨᱴᱮᱫ ᱜᱮᱭᱟ ᱠᱚ, ᱠᱩᱥᱤᱭᱟᱜ ᱜᱮᱭᱟ ᱠᱚ, ᱯᱷᱳᱞᱳᱭᱮᱫ ᱜᱮᱭᱟ ᱠᱚ, ᱟᱵᱚ ᱵᱚᱱ ᱧᱮᱞ ᱟᱠᱟᱫᱼᱟ, ᱟᱵᱚᱣᱟᱜ ᱱᱟᱜᱟᱢ ᱟᱞᱚ ᱟᱫᱚᱜ ᱢᱟ, ᱱᱟᱜᱟᱢ ᱟᱞᱚ ᱦᱤᱲᱤᱧᱚᱜ ᱢᱟ, ᱡᱟᱦᱟᱸ ᱦᱟᱯᱲᱟᱢ ᱠᱚᱣᱟᱜ ᱢᱩᱴᱷᱟᱹᱱ ᱪᱤᱛᱟᱹᱨ ᱢᱮᱱᱟᱜᱼᱟ᱾ ᱟᱨ ᱛᱮᱦᱮᱧ ᱡᱟᱦᱟᱸ ᱢᱩᱨᱛᱤ ᱯᱩᱡᱟᱹ, ᱱᱚᱣᱟ ᱤᱫᱤ ᱠᱟᱛᱮ ᱛᱮᱦᱮᱧ ᱠᱟᱹᱡ ᱞᱤᱧ ᱞᱟᱹᱭᱟ ᱱᱟᱥᱮᱱᱟᱜ᱾ ᱠᱤᱪᱷᱩ ᱦᱚᱲ ᱱᱚᱣᱟ ᱠᱟᱛᱷᱟ ᱜᱮ ᱯᱩᱨᱟᱹ ᱯᱮ ᱵᱟᱰᱟᱭᱟ, ᱟᱸᱡᱚᱢᱟᱯᱮ ᱯᱩᱨᱟᱹ ᱱᱚᱣᱟ ᱵᱷᱤᱲ ᱠᱟᱛᱷᱟᱴᱟᱜ, ᱡᱟᱦᱟᱸ ᱢᱩᱨᱛᱤ᱾ ᱛᱮᱦᱮᱧ ᱫᱷᱟᱹᱨᱛᱤ ᱨᱮ ᱡᱟᱦᱟᱸ ᱛᱤᱱᱟᱹᱜ ᱡᱟᱹᱛ ᱢᱮᱱᱟᱜ ᱠᱚᱣᱟ, ᱡᱷᱚᱛᱚ ᱢᱩᱨᱛᱤ ᱯᱩᱡᱟᱹ ᱠᱟᱱᱟ, ᱮᱠᱫᱚᱢ ᱱᱚᱣᱟ ᱰᱟᱭᱨᱮᱠᱴ ᱞᱤᱧ ᱞᱟᱹᱭᱮᱜᱼᱟ᱾ ᱚᱠᱟ ᱞᱮᱠᱟᱨᱮ, ᱱᱚᱣᱟ ᱦᱚᱸᱞᱤᱧ ᱵᱩᱡᱷᱟᱹᱣ ᱟᱯᱮ ᱠᱟᱱᱟ᱾ ᱛᱮᱦᱮᱧ ᱟᱵᱚᱣᱟᱜ ᱯᱟᱹᱛᱭᱟᱹᱣ, ᱡᱟᱦᱟᱸ ᱯᱟᱹᱛᱭᱟᱹᱣ ᱡᱤᱱᱤᱥ ᱠᱟᱱᱟ, ᱯᱟᱹᱛᱭᱟᱹᱣ, ᱛᱮᱦᱮᱧ ᱥᱟᱱᱛᱟᱲ ᱠᱟᱱᱟ ᱵᱚᱱ, ᱥᱟᱱᱛᱟᱲ ᱥᱟᱶᱛᱟ ᱪᱮᱛᱟᱱ ᱨᱮ ᱯᱟᱹᱛᱭᱟᱹᱣ ᱵᱟᱹᱱᱩᱜᱼᱟ, ᱥᱟᱱᱛᱟᱲ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱟᱹᱱᱩᱜᱼᱟ᱾ ᱛᱮᱦᱮᱧ ᱯᱟᱹᱛᱭᱟᱹᱣ ᱠᱚ ᱚᱪᱚᱜ ᱦᱚᱪᱚ ᱟᱠᱟᱫ ᱛᱟᱵᱚᱱᱟ᱾ ᱛᱮᱦᱮᱧ ᱱᱚᱣᱟ ᱯᱟᱹᱛᱭᱟᱹᱣ, ᱛᱮᱦᱮᱧ ᱡᱟᱦᱟᱸ ᱛᱤᱱᱟᱹᱜ ᱚᱱᱮᱧ ᱞᱟᱹᱭᱮᱜᱼᱟ, ᱡᱟᱦᱟᱸ ᱛᱤᱱᱟᱹᱜ ᱡᱟᱹᱛ ᱢᱮᱱᱟᱜ ᱠᱚᱣᱟ, ᱡᱷᱚᱛᱚ ᱜᱮ ᱢᱩᱨᱛᱤ ᱯᱩᱡᱟᱹᱨᱤ ᱠᱟᱱᱟ ᱠᱚ᱾ ᱚᱠᱟ ᱞᱮᱠᱟᱛᱮ, ᱚᱱᱟ ᱦᱚᱸᱧ ᱞᱟᱹᱭ ᱵᱩᱡᱷᱟᱹᱣ ᱟᱯᱮ ᱠᱟᱱᱟ᱾ ᱛᱮᱦᱮᱧ ᱡᱟᱦᱟᱸ ᱛᱤᱱᱟᱹᱜ ᱜᱮᱵᱚᱱ ᱞᱟᱹᱭᱚᱜ ᱠᱟᱱ ᱯᱨᱟᱠᱨᱤᱛᱤᱠ ᱯᱩᱡᱟᱹᱨᱤ, ᱢᱮᱱᱠᱷᱟᱱ ᱢᱩᱨᱛᱤ ᱯᱩᱡᱟᱹᱨᱤ ᱦᱚᱸ ᱠᱟᱱ ᱜᱮᱭᱟᱵᱚᱱ᱾ ᱚᱠᱟ ᱞᱮᱠᱟ ᱠᱟᱹᱡ ᱞᱟᱹᱭ ᱵᱩᱡᱷᱟᱹᱣ ᱟᱯᱮ ᱠᱟᱱᱟ, ᱠᱟᱹᱡ ᱵᱷᱟᱜᱮ ᱴᱷᱤᱠ ᱯᱮ ᱟᱸᱡᱚᱢᱟ᱾ ᱛᱮᱦᱮᱧ ᱡᱟᱦᱟᱸ ᱢᱩᱰᱟᱹ ᱠᱚ, ᱡᱟᱦᱟᱸᱭ ᱵᱚᱸᱜᱟ ᱵᱩᱨᱩ ᱯᱨᱟᱠᱨᱤᱛᱤᱠ ᱨᱮᱠᱚ ᱵᱚᱸᱜᱟ ᱵᱩᱨᱩᱭᱮᱫ ᱜᱮᱭᱟ, ᱢᱮᱱᱠᱷᱟᱱ ᱡᱟᱦᱟᱸ ᱵᱤᱨᱥᱟᱹ ᱢᱩᱱᱰᱟᱹ ᱢᱩᱨᱛᱤ ᱨᱮᱠᱚ ᱵᱚᱸᱜᱟᱭ ᱠᱟᱱ ᱜᱮᱭᱟ, ᱡᱟᱦᱟᱸ ᱟᱵᱚ ᱥᱟᱱᱛᱟᱲ ᱠᱚ ᱟᱵᱚ ᱵᱚᱱ ᱧᱮᱞ ᱟᱠᱟᱫᱼᱟ, ᱡᱟᱦᱟᱸ ᱥᱤᱫᱷᱩ ᱠᱟᱹᱱᱦᱩ, ᱛᱤᱞᱠᱟᱹ ᱢᱟᱹᱡᱷᱤ, ᱯᱨᱟᱠᱨᱤᱛᱤᱠ ᱵᱚᱱ ᱞᱟᱹᱭᱚᱜ ᱠᱟᱱ ᱜᱮᱭᱟ, ᱢᱮᱱᱠᱷᱟᱱ ᱩᱱᱠᱩᱣᱟᱜ ᱢᱩᱨᱛᱤ ᱨᱮᱵᱚᱱ ᱵᱚᱸᱜᱟ ᱵᱩᱨᱩᱭᱮᱫ ᱜᱮᱭᱟ᱾ ᱛᱮᱦᱮᱧ ᱡᱩᱫᱤ ᱤᱝᱨᱮᱡᱽ ᱥᱮᱫ ᱵᱚᱱ ᱠᱚᱭᱚᱜᱟ, ᱩᱱᱠᱩ ᱦᱚᱸ ᱠᱚ ᱞᱟᱹᱭᱟ, "ᱟᱞᱮ ᱢᱩᱨᱛᱤ ᱯᱩᱡᱟᱹ ᱵᱟᱝ ᱠᱟᱱᱟᱞᱮ", ᱢᱮᱱᱠᱷᱟᱱ ᱩᱱᱠᱩ ᱦᱚᱸ ᱡᱤᱥᱩ, ᱡᱳᱥᱮᱯ, ᱢᱟᱨᱤᱭᱟ ᱩᱱᱠᱩᱣᱟᱜ ᱢᱩᱨᱛᱤ ᱨᱮ ᱵᱮᱱᱟᱣ ᱠᱟᱛᱮ ᱠᱚ ᱵᱚᱸᱜᱟ ᱵᱩᱨᱩᱭᱮᱫᱼᱟ᱾ ᱛᱮᱦᱮᱧ ᱡᱩᱫᱤ ᱵᱚᱱ ᱠᱚᱭᱚᱜᱟ ᱱᱮᱯᱟᱞᱤ ᱥᱮᱫ, ᱡᱮᱱ ᱠᱚ ᱥᱮᱫ, ᱟᱠᱚᱨᱮᱱ ᱪᱤᱞᱤ ᱜᱳᱛᱚᱢ ᱵᱩᱫᱽᱫᱷᱚ ᱠᱚ ᱢᱮᱱᱟᱜ ᱠᱚᱣᱟ, ᱩᱱᱠᱩ ᱨᱮᱠᱚ ᱵᱚᱸᱜᱟ ᱵᱩᱨᱩᱭᱮᱫᱼᱟ᱾ ᱡᱩᱫᱤ ᱛᱩᱲᱩᱠ ᱥᱮᱫ ᱵᱚᱱ ᱠᱚᱭᱚᱜᱟ, ᱡᱟᱦᱟᱸᱭ ᱛᱩᱲᱩᱠ ᱠᱚ ᱞᱟᱹᱞᱟᱹᱭ ᱠᱟᱱᱟ, ᱟᱞᱮ ᱫᱚ ᱦᱟᱸᱜ ᱢᱩᱨᱛᱤ ᱯᱩᱡᱟᱹᱨᱤ ᱵᱟᱝ ᱠᱟᱱᱟᱞᱮ, ᱢᱮᱱᱠᱷᱟᱱ ᱛᱩᱲᱩᱠ ᱦᱚᱸ ᱡᱟᱦᱟᱸ ᱟᱠᱚᱣᱟᱜ ᱡᱟᱦᱟᱸ ᱢᱮᱱ ᱚᱲᱟᱜ ᱠᱟᱱᱟ, ᱡᱩᱫᱤ ᱵᱚᱱ ᱵᱷᱟᱜᱮ ᱴᱷᱤᱠ ᱵᱚᱱ ᱡᱟᱪᱟᱭ ᱠᱟᱛᱮ ᱵᱚᱱ ᱧᱮᱞᱟ, ᱡᱟᱦᱟᱸᱭ ᱚᱱᱠᱟ ᱵᱚᱸᱜᱟ ᱫᱟᱲᱮ ᱡᱟᱦᱟᱸᱭ ᱠᱚ ᱟᱹᱭᱠᱟᱹᱣ ᱧᱟᱢ ᱫᱟᱲᱮᱭᱟᱜᱼᱟ, ᱡᱩᱫᱤ ᱚᱱᱠᱟᱱ ᱱᱟᱭᱠᱮ ᱢᱮᱱᱟᱜ ᱠᱚᱣᱟ, ᱚᱱᱠᱟᱱ ᱜᱩᱨᱩ ᱢᱮᱱᱟᱜ ᱠᱚᱣᱟ, ᱩᱱᱠᱩ ᱦᱚᱸᱠᱚ ᱵᱟᱲᱟᱭᱟ ᱡᱟᱦᱟᱸ ᱟᱠᱚᱣᱟᱜ ᱢᱮᱱ ᱡᱟᱦᱟᱸ ᱴᱷᱟᱶ ᱠᱟᱱ ᱛᱟᱠᱚᱣᱟ ᱛᱩᱲᱩᱠᱟᱜ, ᱚᱸᱰᱮ ᱡᱟᱦᱟᱸ ᱨᱮ ᱪᱟᱫᱚᱨ ᱠᱚ ᱫᱟᱯᱟᱞᱮ ᱠᱟᱱᱟ, ᱚᱸᱰᱮ ᱦᱚᱸ ᱩᱠᱩ ᱠᱟᱛᱮ ᱠᱚ ᱫᱚᱦᱚ ᱟᱠᱟᱫᱮ, ᱚᱸᱰᱮ ᱦᱚᱸ ᱢᱤᱫᱴᱟᱝ ᱢᱩᱨᱛᱤ ᱢᱮᱱᱟᱜᱼᱟ᱾ ᱛᱮᱦᱮᱧ ᱱᱩᱠᱩ ᱡᱮ ᱟᱠᱚᱨᱮᱱ ᱦᱟᱯᱲᱟᱢ ᱠᱟᱱᱟ ᱠᱚ, ᱥᱮ ᱡᱟᱦᱟᱸᱭ ᱟᱨ ᱫᱤᱠᱩ ᱢᱟ ᱢᱩᱨᱛᱤ ᱯᱩᱡᱟᱹᱨᱤ ᱠᱟᱱ ᱜᱮᱭᱟ ᱠᱚ, ᱵᱟᱲᱟᱭ ᱜᱮᱭᱟᱵᱚᱱ, ᱟᱹᱰᱤ ᱩᱛᱟᱹᱨ ᱢᱩᱨᱛᱤ ᱢᱮᱱᱟᱜ ᱠᱚ ᱛᱟᱠᱚᱣᱟ᱾ ᱛᱮᱦᱮᱧ ᱡᱟᱦᱟᱸ ᱛᱤᱱᱟᱹᱜ ᱡᱟᱹᱛ ᱢᱮᱱᱟᱜ ᱠᱚᱣᱟ, ᱢᱩᱨᱛᱤ ᱫᱚᱠᱚ ᱵᱚᱸᱜᱟᱜ ᱠᱟᱱ ᱜᱮᱭᱟ ᱠᱚᱢ ᱵᱮᱥᱤ᱾ ᱦᱟᱯᱲᱟᱢ ᱦᱩᱭᱩᱜ, ᱡᱟᱦᱟᱸ ᱵᱚᱸᱜᱟ ᱠᱟᱱᱟ ᱠᱚ, ᱵᱟᱨ ᱵᱟᱨ ᱵᱷᱤᱰᱤᱭᱳ ᱞᱤᱧ ᱞᱟᱹᱭ ᱟᱠᱟᱫᱼᱟ, ᱵᱚᱸᱜᱟ ᱵᱩᱨᱩ ᱦᱚᱭ ᱦᱚᱭᱞᱟᱝ ᱨᱮ ᱢᱮᱱᱟᱜ ᱠᱚ ᱛᱟᱵᱚᱱᱟ᱾ ᱡᱩᱫᱤ ᱵᱚᱸᱜᱟ ᱵᱩᱨᱩ ᱠᱚ ᱠᱷᱚᱡᱚᱜᱼᱟ ᱟᱵᱚᱣᱟᱜ ᱯᱟᱹᱛᱭᱟᱹᱣ ᱟᱹᱜᱩ ᱞᱟᱹᱜᱤᱫ, ᱟᱠᱚ ᱠᱚ ᱧᱮᱞ ᱧᱟᱢ ᱦᱚᱪᱚ ᱵᱚᱱᱟ ᱥᱮ ᱥᱚᱫᱚᱨ ᱥᱟᱱᱟ ᱠᱚᱣᱟ, ᱛᱟᱦᱚᱞᱮ ᱥᱚᱫᱚᱨ ᱫᱟᱲᱮᱭᱟᱜᱼᱟ ᱵᱚᱱ᱾ ᱢᱮᱱᱠᱷᱟᱱ ᱟᱹᱞᱤᱧ ᱦᱚᱸᱞᱤᱧ ᱞᱟᱹᱭ ᱟᱠᱟᱫᱼᱟ ᱡᱮ ᱡᱟᱦᱟᱸ ᱟᱵᱚᱨᱮᱱ ᱵᱚᱸᱜᱟ ᱵᱩᱨᱩ ᱫᱚ ᱦᱚᱭᱞᱟᱝ ᱨᱮ ᱢᱮᱱᱟᱜ ᱠᱚᱣᱟ, ᱯᱨᱚᱛᱮᱠᱴᱤ ᱵᱷᱤᱰᱤᱭᱳ ᱨᱮᱞᱤᱧ ᱞᱟᱹᱭ ᱟᱠᱟᱫᱼᱟ᱾ ᱢᱮᱱᱠᱷᱟᱱ ᱡᱟᱦᱟᱸ ᱦᱟᱯᱲᱟᱢ ᱠᱚᱣᱟᱜ ᱡᱟᱦᱟᱸ ᱢᱩᱴᱷᱟᱹᱱ, ᱯᱤᱞᱪᱩ ᱵᱟᱵᱟ ᱯᱤᱞᱪᱩ ᱟᱭᱳ, ᱮᱭᱟᱭ ᱠᱚᱲᱟ ᱮᱭᱟᱭ ᱠᱩᱲᱤ, ᱡᱟᱦᱟᱸ ᱟᱵᱚ ᱵᱚᱱ ᱴᱷᱟᱹᱣᱠᱟᱹᱜ ᱢᱟ, ᱛᱮᱦᱮᱧ ᱟᱵᱚᱣᱟᱜ ᱡᱟᱦᱟᱸ ᱱᱟᱜᱟᱢ ᱠᱟᱱᱟ, ᱟᱞᱚ ᱫᱟᱯᱟᱞ ᱦᱤᱲᱤᱧᱚᱜ ᱢᱟ, ᱚᱱᱟ ᱠᱷᱟᱹᱛᱤᱨ ᱚᱱᱟ ᱠᱚ ᱥᱚᱫᱚᱨ ᱦᱩᱭ ᱟᱠᱟᱱᱟ᱾ ᱟᱨ ᱱᱚᱰᱮ ᱡᱟᱦᱟᱸ ᱵᱚᱱ ᱧᱮᱞᱮᱫᱼᱟ, ᱡᱟᱦᱟᱸ ᱦᱟᱹᱛᱤ ᱥᱟᱫᱚᱢ, ᱵᱚᱸᱜᱟ ᱵᱩᱨᱩ ᱨᱮᱱ ᱡᱟᱦᱟᱸᱭ ᱵᱟᱦᱚᱱ ᱠᱟᱱᱟ ᱠᱚ, ᱡᱟᱦᱟᱸ ᱪᱮᱛᱟᱱ ᱛᱮ ᱵᱚᱸᱜᱟ ᱵᱩᱨᱩ ᱠᱚ ᱟᱬᱜᱚᱱᱟ, ᱠᱷᱩᱫ ᱚᱱᱟ ᱠᱚ ᱢᱮᱱᱟᱜᱼᱟ᱾ ᱟᱫᱚ ᱛᱮᱦᱮᱧ ᱠᱟᱹᱴᱤᱡ ᱪᱩᱞᱩᱝ ᱡᱟᱦᱟᱸᱭ ᱟᱵᱚ ᱵᱚᱱ ᱞᱟᱹᱭᱟ ᱥᱮ, ᱛᱮᱦᱮᱧ ᱱᱚᱣᱟ ᱠᱚ ᱡᱩᱫᱤ ᱦᱟᱹᱛᱤ ᱥᱟᱫᱚᱢ ᱵᱟᱝ ᱥᱚᱫᱚᱨ ᱦᱩᱭᱩᱜᱼᱟ, ᱵᱚᱸᱜᱟ ᱵᱩᱨᱩ ᱡᱩᱫᱤ ᱵᱟᱠᱚ ᱛᱟᱦᱮᱸ ᱠᱟᱱᱟ, ᱛᱟᱦᱚᱞᱮ ᱥᱟᱯᱟᱵ ᱪᱤᱠᱟᱹ ᱛᱮᱵᱚᱱ ᱧᱟᱢ ᱠᱮᱜᱼᱟ? ᱥᱟᱯᱟᱵ ᱚᱠᱟ ᱨᱮᱵᱚᱱ ᱧᱟᱢ ᱠᱮᱜᱼᱟ? ᱥᱟᱶᱛᱮ ᱡᱟᱦᱟᱸᱭ ᱟᱵᱚ ᱵᱚᱱ ᱞᱟᱹᱭᱟ, ᱟᱵᱚᱨᱮᱱ ᱵᱚᱸᱜᱟ ᱵᱩᱨᱩ ᱡᱩᱫᱤ ᱵᱟᱹᱱᱩᱜ ᱩᱛᱟᱹᱨ ᱠᱚᱜᱮᱭᱟ, ᱡᱟᱦᱟᱸ ᱵᱟᱹᱱᱩᱜ ᱠᱚᱣᱟ, ᱟᱵᱚ ᱫᱚ ᱯᱨᱟᱠᱨᱤᱛᱤᱠ ᱯᱩᱡᱟᱹᱨᱤ ᱠᱟᱱᱟ ᱵᱚᱱ᱾ ᱱᱚᱜᱼᱚ ᱱᱚᱰᱮ ᱠᱟᱹᱴᱤᱡ ᱪᱩᱞᱩᱝ ᱵᱚᱱ ᱩᱭᱦᱟᱹᱨ ᱟᱹᱪᱩᱨ ᱢᱟ᱾ ᱦᱮᱸ, ᱯᱨᱟᱠᱨᱤᱛᱤᱠ ᱯᱩᱡᱟᱹᱨᱤ ᱠᱟᱱᱟ ᱵᱚᱱ, ᱢᱮᱱᱠᱷᱟᱱ ᱱᱚᱣᱟ ᱠᱟᱛᱷᱟᱴᱟᱜ ᱚᱠᱚᱭ ᱠᱚ ᱞᱟᱹᱭᱟᱫ ᱵᱚᱱ ᱛᱟᱦᱮᱸᱫ? ᱯᱨᱟᱠᱨᱤᱛᱤᱠ ᱥᱟᱱᱛᱟᱲ ᱠᱟᱛᱷᱟ ᱠᱟᱱᱟ, ᱯᱩᱡᱟᱹᱨᱤ ᱥᱟᱱᱛᱟᱲ ᱠᱟᱛᱷᱟ ᱠᱟᱱᱟ᱾ ᱚᱠᱟ ᱞᱮᱠᱟ ᱟᱵᱚ ᱥᱟᱞᱟᱜ ᱠᱷᱮᱞ ᱦᱩᱭ ᱟᱠᱟᱱᱟ, ᱠᱟᱹᱡ ᱵᱚᱱ ᱩᱭᱦᱟᱹᱨ ᱟᱹᱪᱩᱨ ᱢᱟ᱾ ᱯᱨᱟᱠᱨᱤᱛᱤᱠ ᱫᱤᱠᱩ ᱠᱟᱛᱷᱟ ᱠᱟᱱᱟ, ᱯᱩᱡᱟᱹᱨᱤ ᱫᱤᱠᱩ ᱠᱟᱛᱷᱟ ᱠᱟᱱᱟ᱾ ᱢᱤᱫᱴᱟᱝ ᱥᱟᱱᱛᱟᱲ ᱫᱚ ᱡᱩᱫᱤ ᱞᱟᱹᱭ ᱠᱮᱭᱟ, ᱩᱱᱤ ᱞᱟᱹᱭ ᱠᱮᱭᱟ, ᱫᱷᱤᱨᱤ ᱫᱟᱨᱮ ᱨᱮ ᱵᱚᱸᱜᱟ ᱵᱩᱨᱩ ᱦᱚᱲ ᱠᱟᱱᱟ ᱵᱚᱱ, ᱥᱟᱱᱛᱟᱲ ᱠᱟᱛᱷᱟ ᱠᱟᱱᱟ᱾ ᱢᱮᱱᱠᱷᱟᱱ ᱢᱤᱫᱴᱟᱝ ᱫᱤᱠᱩ ᱡᱩᱫᱤ ᱟᱢᱮ ᱞᱟᱹᱭᱟᱢᱟᱭ, ᱯᱟᱹᱛᱭᱟᱹᱣ ᱟᱞᱚ ᱦᱤᱡᱩᱜ ᱛᱟᱢ ᱢᱟ ᱵᱚᱸᱜᱟ ᱵᱩᱨᱩ ᱠᱷᱚᱱᱟᱜ, ᱵᱚᱸᱜᱟ ᱵᱩᱨᱩ ᱠᱷᱚᱱᱟᱜ ᱮᱠᱫᱚᱢ ᱥᱟᱦᱟ ᱩᱛᱟᱹᱨᱚᱜ ᱢᱟ, ᱮᱴᱟᱜ ᱫᱷᱚᱨᱢᱚ ᱫᱤᱠᱷᱟᱹ ᱛᱮᱢ ᱪᱟᱞᱟᱜ ᱢᱟ, ᱚᱱᱠᱟᱜᱮ ᱪᱷᱟᱹᱛᱤᱠ ᱜᱮ ᱢᱤᱫᱴᱟᱝ ᱞᱟᱹᱭ ᱫᱟᱲᱮᱭᱟᱢᱟᱭ ᱟᱭᱟᱜ ᱟᱲᱟᱝ ᱛᱮ, ᱟᱭᱟᱜ ᱠᱟᱛᱷᱟ ᱛᱮ, ᱯᱨᱟᱠᱨᱤᱛᱤᱠ ᱯᱩᱡᱟᱹᱨᱤ᱾ ᱯᱩᱡᱟᱹᱨᱤ ᱫᱚ ᱟᱵᱚ ᱫᱚᱵᱚᱱ ᱵᱟᱝ ᱠᱟᱱᱟ᱾ ᱯᱩᱡᱟᱹᱨᱤ ᱫᱚ ᱵᱟᱢᱲᱮ ᱠᱟᱱᱟ ᱠᱚ, ᱫᱤᱠᱩ ᱠᱟᱱᱟ ᱠᱚ᱾ ᱛᱮᱦᱮᱧ ᱵᱚᱸᱜᱟ ᱵᱩᱨᱩ ᱟᱞᱚᱵᱚᱱ ᱴᱷᱟᱹᱣᱠᱟᱹ ᱠᱚᱢᱟ, ᱵᱚᱸᱜᱟ ᱵᱩᱨᱩ ᱯᱟᱱᱛᱮ ᱯᱟᱸᱡᱟ ᱨᱮ ᱟᱵᱚᱨᱮᱱ ᱵᱚᱸᱜᱟ ᱵᱩᱨᱩ ᱨᱮ ᱯᱟᱹᱛᱭᱟᱹᱣ ᱟᱞᱚ ᱛᱟᱦᱮᱱ ᱢᱟ, ᱚᱱᱟ ᱠᱷᱟᱹᱛᱤᱨ ᱪᱷᱟᱹᱛᱤᱠ ᱟᱲᱟᱝ ᱛᱮ ᱱᱚᱣᱟ ᱫᱚᱠᱚ ᱞᱟᱹᱭ ᱠᱟᱜ ᱵᱚᱱᱟ᱾ ᱱᱚᱜᱼᱚ ᱱᱚᱣᱟ ᱠᱟᱛᱷᱟ ᱠᱟᱹᱡ ᱵᱚᱱ ᱵᱩᱡᱷᱟᱹᱣ ᱢᱟ᱾ ᱛᱮᱦᱮᱧ ᱡᱟᱦᱟᱸ ᱯᱟᱹᱛᱭᱟᱹᱣ, ᱛᱮᱦᱮᱧ ᱚᱱᱮᱧ ᱞᱟᱹᱭᱮᱜᱼᱟ, ᱥᱟᱱᱛᱟᱲ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱟᱹᱱᱩᱜᱼᱟ᱾ ᱛᱮᱦᱮᱧ ᱦᱩᱨᱤ ᱠᱚ ᱵᱚᱸᱜᱟᱭ ᱠᱟᱱᱟ ᱦᱟᱸᱜ ᱢᱟᱨᱟᱝ ᱵᱩᱨᱩ ᱧᱩᱛᱩᱢ ᱛᱮ, ᱛᱮᱦᱮᱧ ᱡᱟᱦᱟᱸ ᱢᱤᱫᱴᱟᱝ ᱡᱩᱫᱤ ᱟᱵᱚ ᱵᱚᱱ ᱩᱭᱦᱟᱹᱨ ᱟᱹᱪᱩᱨ ᱢᱟ, ᱢᱤᱫᱴᱟᱝ ᱦᱚᱯᱚᱱ ᱟᱡ ᱮᱸᱜᱟᱛ ᱡᱩᱫᱤ ᱞᱟᱹᱭᱟᱭᱟᱭ, "ᱵᱮᱴᱟ ᱨᱮ, ᱵᱟᱹᱵᱩ ᱨᱮ, ᱟᱢ ᱵᱟᱵᱟ ᱫᱚ ᱵᱟᱭ ᱧᱮᱞᱚᱜᱼᱟ, ᱟᱢ ᱵᱟᱵᱟ ᱫᱚ ᱵᱟᱹᱱᱩᱜ ᱮᱭᱟ, ᱵᱟᱭ ᱧᱮᱞᱚᱜᱼᱟ", ᱛᱚᱠᱷᱚᱱ ᱩᱱᱤ ᱦᱚᱯᱚᱱ ᱪᱮᱫ ᱮ ᱢᱚᱱᱮᱭᱟ? "ᱤᱧ ᱫᱚ ᱵᱤᱫᱷᱩᱣᱟᱹ ᱛᱮᱠᱚ ᱡᱟᱱᱟᱢ ᱟᱠᱟᱫᱤᱧᱟ?" ᱛᱮᱦᱮᱧ ᱟᱵᱚ ᱥᱟᱱᱛᱟᱲ ᱠᱷᱮᱛᱨᱮ ᱚᱱᱠᱟᱱᱟᱜ ᱠᱷᱮᱞ ᱦᱩᱭᱩᱜ ᱠᱟᱱᱟ, ᱵᱚᱱ ᱩᱭᱦᱟᱹᱨ ᱟᱹᱪᱩᱨ ᱢᱟ ᱢᱟᱭᱤᱱᱰ ᱥᱟᱞᱟᱜ᱾ ᱯᱟᱹᱛᱭᱟᱹᱣ ᱵᱟᱝ ᱦᱤᱡᱩᱜ ᱠᱟᱱᱟ᱾ ᱡᱟᱦᱟᱸ ᱯᱟᱹᱛᱭᱟᱹᱣ ᱫᱚ, ᱚᱱᱟ ᱯᱟᱹᱛᱭᱟᱹᱣ ᱟᱹᱜᱩ ᱞᱟᱹᱜᱤᱫ ᱜᱮ ᱡᱟᱦᱟᱸ ᱵᱚᱸᱜᱟ ᱵᱩᱨᱩ, ᱡᱟᱦᱟᱸ ᱦᱟᱹᱛᱤ ᱥᱟᱫᱚᱢ ᱵᱟᱦᱚᱱ, ᱥᱮ ᱡᱟᱦᱟᱸ ᱟᱠᱚᱣᱟᱜ ᱥᱟᱯᱟᱵ ᱠᱚ ᱮᱢ ᱦᱚᱴᱚ ᱠᱟᱫ ᱵᱚᱱᱟ, ᱟᱵᱚᱨᱮᱱ ᱵᱚᱸᱜᱟ ᱵᱩᱨᱩ ᱩᱱᱟᱹᱜ ᱞᱚᱜᱚᱱ ᱫᱚ ᱵᱟᱢ ᱧᱮᱞ ᱫᱟᱲᱮᱭᱟᱭᱟ᱾ ᱧᱮᱞ ᱜᱟᱱᱚᱜᱼᱟ, ᱡᱩᱫᱤ ᱟᱠᱚ ᱠᱚ ᱠᱷᱚᱡᱚᱜᱼᱟ, ᱟᱢᱮ ᱧᱮᱞ ᱦᱚᱪᱚ ᱢᱮᱭᱟ᱾ ᱚᱠᱟ ᱞᱮᱠᱟᱛᱮ ᱧᱮᱞ ᱦᱚᱪᱚ ᱢᱮᱭᱟᱭ? ᱛᱮᱦᱮᱧ ᱫᱤᱠᱩ ᱵᱚᱸᱜᱟ ᱫᱚ ᱤᱡ ᱡᱮᱴᱮ ᱦᱚᱲᱢᱚ ᱛᱮᱦᱚᱸᱢ ᱧᱮᱞ ᱫᱟᱲᱮᱭᱟᱭᱟ, ᱧᱩ ᱵᱷᱩᱛᱲᱟᱹᱝ ᱦᱚᱲᱢᱚ ᱠᱟᱛᱮ ᱦᱚᱸᱢ ᱧᱮᱞ ᱫᱟᱲᱮᱭᱟᱭᱟ, ᱢᱮᱱᱠᱷᱟᱱ ᱟᱵᱚᱨᱮᱱ ᱵᱚᱸᱜᱟ ᱵᱩᱨᱩ ᱫᱚ ᱵᱟᱠᱚ ᱧᱮᱞᱚᱜᱼᱟ᱾ ᱡᱚᱠᱷᱚᱱ ᱥᱚᱛᱮᱢ ᱛᱟᱦᱮᱱᱟ, ᱥᱚᱛᱮᱢ ᱛᱟᱦᱮᱱᱟ, ᱥᱚᱛᱮ ᱢᱚᱱᱮᱛᱮ, ᱥᱚᱛ ᱢᱚᱱᱮᱛᱮ ᱩᱱᱤᱢ ᱫᱮᱵᱟ ᱥᱮᱵᱟ ᱨᱮ ᱛᱳᱦᱮᱞᱮᱢ ᱛᱟᱦᱮᱱᱟ, ᱛᱚᱵᱮᱭᱮᱱᱟ ᱤᱝᱜᱤᱛᱮ ᱮᱢ ᱫᱮᱠᱷᱟᱣ ᱫᱟᱲᱮᱭᱟᱢᱟᱭ ᱟᱭᱟᱜ ᱥᱟᱯᱟᱵ ᱪᱮᱫ ᱠᱟᱱ ᱛᱟᱭᱟ᱾ ᱥᱮ ᱡᱮᱢᱚᱱ ᱢᱟᱨᱟᱝ ᱵᱩᱨᱩᱣᱟᱜ ᱥᱟᱯᱟᱵ ᱚᱠᱚᱭᱮ ᱵᱟᱲᱟᱭ ᱞᱮᱜᱼᱟ ᱱᱚᱣᱟ ᱫᱚ, ᱡᱩᱫᱤ ᱟᱡ ᱤᱝᱜᱤᱛ ᱵᱟᱭ ᱮᱢᱟᱫ ᱵᱚᱱ ᱛᱟᱦᱮᱸ ᱠᱷᱟᱱ? ᱠᱟᱹᱯᱤ ᱡᱟᱦᱟᱸ ᱠᱟᱱ ᱛᱟᱭᱟ, ᱡᱟᱦᱮᱨ ᱟᱭᱳᱣᱟᱜ ᱥᱟᱯᱟᱵ ᱫᱟᱹᱲᱩᱣᱟᱹ ᱠᱟᱱ ᱛᱟᱭᱟ, ᱟᱡ ᱡᱩᱫᱤ ᱤᱝᱜᱤᱛ ᱵᱟᱭ ᱮᱢᱟ ᱛᱟᱵᱚᱱᱟ, ᱪᱤᱠᱟᱹ ᱛᱮᱵᱚᱱ ᱵᱟᱲᱟᱭ ᱠᱮᱭᱟ ᱱᱚᱣᱟ ᱠᱚ? ᱟᱫᱚ ᱚᱱᱮ ᱡᱟᱦᱟᱸ ᱯᱟᱹᱛᱭᱟᱹᱣ ᱡᱤᱱᱤᱥᱴᱟ ᱟᱵᱚᱨᱮᱱ ᱵᱚᱸᱜᱟ ᱵᱩᱨᱩ ᱪᱮᱛᱟᱱ ᱨᱮ ᱟᱞᱚ ᱛᱟᱦᱮᱱ ᱢᱟ, ᱚᱱᱟ ᱠᱷᱟᱹᱛᱤᱨ ᱜᱮ ᱪᱷᱟᱹᱛᱤᱠ ᱠᱚ ᱱᱚᱝᱠᱟᱱ ᱠᱟᱛᱷᱟ ᱠᱚ ᱞᱟᱹᱭ ᱟᱸᱡᱚᱢ ᱟᱵᱚᱱᱟ᱾ ᱡᱟᱦᱟᱸ ᱯᱨᱟᱠᱨᱤᱛᱤᱠ ᱟᱵᱚ ᱵᱚᱱ ᱵᱟᱲᱟᱭᱟ, ᱤᱧ ᱦᱚᱧ ᱞᱟᱹᱭᱟ ᱫᱷᱤᱨᱤ ᱫᱟᱨᱮ ᱨᱮᱵᱚᱱ ᱵᱚᱸᱜᱟ ᱵᱩᱨᱩᱜᱼᱟ ᱟᱵᱚ ᱥᱟᱱᱛᱟᱲ ᱞᱮᱠᱟᱛᱮ, ᱠᱟᱨᱚᱱ ᱵᱚᱸᱜᱟ ᱵᱩᱨᱩ ᱚᱱᱟ ᱟᱵᱚ ᱠᱚ ᱴᱷᱟᱹᱣᱠᱟᱹ ᱦᱚᱴᱚ ᱠᱟᱫ ᱵᱚᱱᱟ᱾ ᱟᱞᱮ ᱫᱚ ᱩᱱᱟᱹᱜ ᱥᱚᱦᱚᱡ ᱫᱚ ᱵᱟᱯᱮ ᱧᱮᱞ ᱧᱟᱢ ᱫᱟᱲᱮᱭᱟᱞᱮᱭᱟ, ᱱᱚᱣᱟ ᱨᱮ ᱦᱚᱦᱚ ᱟᱞᱮ ᱯᱮ᱾ ᱫᱷᱤᱨᱤ ᱟᱨ ᱫᱟᱨᱮ, ᱩᱱᱠᱩ ᱫᱚ ᱵᱚᱸᱜᱟ ᱫᱚᱠᱚ ᱵᱟᱝ ᱠᱟᱱᱟ᱾ ᱫᱷᱤᱨᱤ ᱟᱨ ᱫᱟᱨᱮ ᱵᱚᱸᱜᱟ ᱵᱩᱨᱩ ᱚᱱᱟ ᱠᱚ ᱥᱤᱨᱡᱚᱱ ᱟᱠᱟᱫᱼᱟ᱾ ᱱᱚᱣᱟ ᱵᱚᱱ ᱩᱭᱦᱟᱹᱨ ᱟᱹᱪᱩᱨ ᱢᱟ᱾ ᱵᱚᱸᱜᱟ ᱵᱩᱨᱩ ᱫᱚ ᱢᱮᱱᱟᱜ ᱠᱚᱣᱟ, ᱫᱷᱤᱨᱤ ᱫᱟᱨᱮ ᱫᱚ ᱵᱚᱸᱜᱟ ᱵᱩᱨᱩ ᱫᱚᱠᱚ ᱵᱟᱝ ᱠᱟᱱᱟ᱾ ᱵᱚᱸᱜᱟ ᱵᱩᱨᱩ ᱫᱷᱤᱨᱤ ᱫᱟᱨᱮ ᱱᱟᱹᱲᱤ, ᱤᱯᱤᱞ ᱪᱟᱸᱫᱚ ᱨᱤᱢᱤᱞ ᱨᱟᱦᱞᱟ ᱡᱷᱚᱛᱚᱣᱟᱜ ᱠᱚ ᱥᱤᱨᱡᱚᱱ ᱟᱠᱟᱫᱼᱟ᱾ ᱛᱮᱦᱮᱧ ᱩᱱᱠᱩᱣᱟᱜ ᱡᱟᱦᱟᱸ ᱫᱟᱲᱮ ᱠᱟᱱᱟ, ᱚᱱᱟ ᱨᱮ ᱢᱮᱱᱟᱜᱼᱟ᱾ ᱟᱫᱚ ᱚᱱᱟ ᱠᱷᱟᱹᱛᱤᱨ ᱡᱟᱦᱟᱸ ᱵᱚᱸᱜᱟ ᱚᱱᱮᱧ ᱞᱟᱹᱭᱮᱜᱼᱟ, ᱟᱵᱚᱨᱮᱱ ᱦᱟᱯᱲᱟᱢ ᱠᱚ ᱟᱞᱚ ᱠᱚ ᱦᱤᱲᱤᱧᱚᱜ ᱢᱟ, ᱚᱱᱟ ᱠᱷᱟᱹᱛᱤᱨ ᱥᱤᱫᱩ ᱠᱟᱹᱱᱩᱣᱟᱜ ᱡᱟᱦᱟᱸ ᱢᱩᱨᱛᱤ, ᱚᱱᱟ ᱨᱮ ᱟᱵᱚ ᱵᱚᱱ ᱵᱚᱸᱜᱟᱜ ᱠᱟᱱᱟ᱾ ᱱᱚᱣᱟ ᱫᱚ ᱟᱵᱚ ᱵᱚᱱ ᱚᱥᱤᱠᱟᱨ ᱫᱟᱲᱮᱭᱟᱜᱼᱟ? ᱩᱱᱠᱩ ᱵᱚᱱ ᱵᱚᱸᱜᱟ ᱵᱩᱨᱩ ᱟᱠᱚ ᱠᱟᱱ ᱜᱮᱭᱟ᱾ ᱥᱮ ᱮᱴᱟᱜ ᱡᱟᱹᱛ ᱠᱚᱦᱚᱸ ᱟᱠᱚᱨᱮᱱ ᱦᱟᱯᱲᱟᱢ ᱠᱚᱨᱮᱱ ᱠᱚ ᱵᱚᱸᱜᱟ ᱵᱩᱨᱩᱣᱟᱜ ᱠᱟᱱ ᱜᱮᱭᱟ, ᱩᱱᱠᱩ ᱢᱩᱴᱷᱟᱹᱱ ᱠᱚ ᱥᱟᱵ ᱟᱠᱟᱫ ᱜᱮᱭᱟ᱾ ᱢᱮᱱᱠᱷᱟᱱ ᱵᱚᱸᱜᱟ ᱵᱩᱨᱩ ᱢᱮᱱᱟᱜ ᱠᱚ ᱛᱟᱵᱚᱱᱟ, ᱵᱟᱠᱚ ᱧᱮᱞᱚᱜᱼᱟ, ᱦᱚᱭ ᱦᱚᱭᱞᱟᱝ ᱨᱮ ᱢᱮᱱᱟᱜᱼᱟ᱾ ᱡᱩᱫᱤ ᱠᱚ ᱪᱮᱥᱴᱟᱭᱟ ᱟᱵᱚ ᱠᱚ ᱧᱮᱞ ᱦᱚᱪᱚ ᱵᱚᱱᱟ, ᱛᱟᱦᱚᱞᱮ ᱟᱵᱚ ᱵᱚᱱ ᱧᱮᱞ ᱦᱚᱪᱚ ᱫᱟᱲᱮᱭᱟᱵᱚᱱᱟ ᱠᱚ᱾ ᱛᱚᱵᱮ ᱚᱱᱟ ᱫᱚ ᱚᱱᱮᱧ ᱞᱟᱹᱭᱟ, ᱟᱹᱰᱤ ᱥᱚᱛ ᱛᱟᱦᱮᱱ ᱦᱩᱭᱩᱜᱼᱟ, ᱥᱚᱛᱮ ᱛᱟᱦᱮᱱ ᱦᱩᱭᱩᱜᱼᱟ, ᱛᱚᱵᱮᱭᱮᱱᱟ᱾ ᱟᱪᱪᱷᱟ, ᱱᱚᱰᱮ ᱵᱟᱲᱟᱭᱮᱱᱟ, ᱵᱟᱦᱟ ᱜᱟᱲ ᱨᱮ ᱡᱟᱦᱟᱸ ᱢᱩᱴᱷᱟᱹᱱ ᱵᱚᱱ ᱧᱮᱞᱮᱜᱼᱟ, ᱱᱚᱣᱟ ᱫᱚ ᱦᱟᱸᱜ ᱦᱟᱯᱲᱟᱢ ᱠᱚᱣᱟᱜ᱾ ᱢᱟᱱᱮ ᱜᱚᱢᱠᱮ ᱱᱚᱣᱟᱭ ᱞᱟᱹᱭ ᱦᱚᱪᱚ ᱠᱮᱜᱼᱟ, ᱡᱟᱦᱟᱸ ᱞᱮᱠᱟ ᱟᱵᱚ ᱢᱩᱨᱛᱤ ᱯᱩᱡᱟᱹ ᱠᱟᱱᱟ ᱵᱚᱱ, ᱪᱮᱫᱟᱜ, ᱪᱮᱫ ᱠᱟᱨᱚᱱ ᱛᱮ ᱟᱡ ᱮ ᱞᱟᱹᱭ ᱠᱮᱜᱼᱟ, ᱡᱟᱦᱟᱸ ᱫᱚ ᱟᱵᱚᱨᱮᱱ ᱦᱟᱯᱲᱟᱢ ᱠᱚ, ᱢᱮᱱᱫᱚ ᱜᱩᱨᱩ ᱜᱚᱢᱠᱮ ᱱᱤᱛᱚᱜ ᱦᱚᱸ ᱵᱚᱸᱜᱟ ᱵᱟᱨᱟᱵᱟᱨᱤ ᱞᱮᱠᱟ ᱵᱚᱱ ᱢᱚᱱᱮᱭᱮ ᱠᱟᱱᱟ᱾ ᱟᱵᱚᱨᱮᱱ ᱡᱟᱦᱟᱸᱭ ᱥᱤᱫᱷᱩ ᱠᱟᱹᱱᱦᱩ ᱛᱟᱠᱚ ᱢᱮᱱᱟᱜ ᱠᱚᱣᱟ, ᱱᱩᱠᱩ ᱦᱚᱸ ᱵᱚᱸᱜᱟ ᱵᱟᱨᱟᱵᱟᱨᱤ ᱞᱮᱠᱟ ᱵᱚᱱ ᱢᱚᱱᱮᱭᱮᱫ ᱠᱚᱣᱟ, ᱛᱤᱞᱠᱟᱹ ᱢᱟᱹᱡᱷᱤ ᱮᱢᱟᱱ᱾ ᱱᱤᱛᱚᱜ ᱩᱱᱠᱩᱣᱟᱜ ᱢᱩᱴᱷᱟᱹᱱ ᱨᱮᱵᱚᱱ ᱯᱩᱡᱟᱹᱭᱮᱫ ᱛᱮ ᱱᱚᱣᱟ ᱮ ᱱᱳᱴ ᱟᱣᱩᱴ ᱠᱮᱜᱼᱟ ᱡᱮ ᱟᱵᱚ ᱫᱚ ᱠᱚᱢ ᱵᱮᱥᱤ ᱢᱩᱨᱛᱤ ᱯᱩᱡᱟᱹᱨᱤ ᱦᱚᱸ ᱠᱟᱱᱟ ᱵᱚᱱ, ᱢᱟᱱᱮ ᱢᱩᱨᱛᱤ ᱵᱚᱱ ᱯᱩᱡᱟᱹᱣᱟᱜᱼᱟ᱾ ᱟᱨ ᱚᱱᱟ ᱞᱮᱠᱟᱛᱮ ᱱᱚᱰᱮ ᱡᱟᱦᱟᱸ ᱢᱩᱨᱛᱤ ᱵᱮᱱᱟᱣ ᱟᱠᱟᱱᱟ, ᱢᱮᱱᱫᱚ ᱢᱩᱴᱷᱟᱹᱱ ᱵᱮᱱᱟᱣ ᱟᱠᱟᱱᱟ, ᱡᱟᱦᱟᱸ ᱫᱚ ᱦᱟᱯᱲᱟᱢ ᱠᱚᱣᱟᱜ, ᱢᱮᱱᱫᱚ ᱯᱤᱞᱪᱩ ᱦᱟᱲᱟᱢ ᱯᱤᱞᱪᱩ ᱵᱩᱲᱦᱤ ᱠᱚᱣᱟᱜ, ᱡᱟᱦᱟᱸᱛᱮ ᱟᱵᱚᱣᱟᱜ ᱱᱟᱜᱟᱢ ᱠᱚ ᱟᱹᱭᱠᱟᱹᱣ ᱫᱟᱲᱮᱭᱟᱜ ᱢᱟ, ᱱᱚᱣᱟ ᱜᱮ ᱦᱟᱸᱜ ᱱᱚᱰᱮ ᱞᱟᱹᱭ ᱦᱚᱪᱚ ᱠᱮᱜᱼᱟ᱾ ᱢᱮᱱᱠᱷᱟᱱ ᱡᱟᱦᱟᱸ ᱮᱠᱪᱩᱭᱮᱞᱤ ᱵᱮᱱᱟᱣ ᱟᱠᱟᱱ ᱡᱟᱦᱟᱸ ᱢᱩᱴᱷᱟᱹᱱ ᱠᱚᱵᱚᱱ ᱧᱮᱞ ᱟᱠᱟᱫᱼᱟ, ᱦᱟᱹᱛᱤ ᱥᱟᱫᱚᱢ, ᱱᱚᱣᱟ ᱫᱚ ᱦᱟᱸᱜ ᱵᱟᱦᱚᱱ ᱠᱚᱣᱟᱜ ᱢᱩᱨᱛᱤ ᱢᱮᱱᱟᱜᱼᱟ᱾ ᱟᱵᱚ ᱡᱟᱦᱟᱸ ᱨᱮᱜᱮ ᱡᱩᱫᱤ ᱡᱟᱦᱮᱨ ᱜᱟᱲ ᱵᱚᱱ ᱪᱟᱞᱟᱜᱼᱟ, ᱡᱟᱦᱟᱸ ᱡᱟᱦᱟᱸ ᱡᱟᱭᱜᱟ ᱟᱵᱚᱣᱟᱜ ᱜᱨᱟᱢ ᱯᱩᱡᱟᱹ ᱠᱚ ᱦᱩᱭᱩᱜᱼᱟ, ᱚᱱᱟ ᱠᱚᱨᱮ ᱟᱵᱚ ᱦᱟᱹᱛᱤ ᱥᱟᱫᱚᱢ ᱵᱚᱱ ᱫᱚᱦᱚ ᱠᱟᱠᱚᱣᱟ᱾ ᱧᱮᱞ ᱟᱠᱟᱫ ᱜᱮᱭᱟ ᱵᱚᱱ᱾ ᱢᱮᱱᱠᱷᱟᱱ ᱩᱱᱠᱩ ᱦᱟᱹᱛᱤ ᱥᱟᱫᱚᱢ ᱫᱚ ᱚᱱᱠᱟ ᱥᱟᱡᱟᱣ ᱟᱠᱟᱫ ᱵᱟᱹᱱᱩᱜ ᱠᱚᱣᱟ, ᱢᱮᱱᱫᱚ ᱢᱮᱫ ᱟᱨ ᱢᱩᱴᱷᱟᱹᱱ ᱛᱮ ᱵᱟᱹᱱᱩᱜ ᱠᱚᱣᱟ᱾ ᱢᱮᱱᱠᱷᱟᱱ ᱱᱚᱰᱮ ᱫᱚ ᱚᱱᱠᱟ ᱠᱚ ᱵᱮᱱᱟᱣ ᱟᱠᱟᱫ ᱠᱚᱣᱟ, ᱪᱮᱦᱨᱟ ᱧᱚᱜ, ᱱᱟᱯᱟᱭ ᱧᱚᱜ ᱧᱮᱞᱚᱜ ᱢᱟ, ᱥᱟᱫᱚᱢ ᱞᱮᱠᱟᱭ ᱧᱮᱞᱚᱜ ᱢᱟ, ᱦᱟᱹᱛᱤ ᱞᱮᱠᱟᱭ ᱧᱮᱞᱚᱜ ᱢᱟ᱾ ᱱᱚᱣᱟ ᱥᱟᱶᱛᱟ ᱮᱵᱷᱮᱱᱮ ᱩᱫᱩᱜ ᱠᱟᱣᱟᱫ ᱵᱚᱱᱟ, ᱡᱟᱦᱟᱸ ᱫᱚ ᱱᱚᱣᱟ ᱥᱟᱶᱛᱟ ᱮᱵᱷᱮᱱ ᱨᱮ᱾ ᱟᱨ ᱱᱚᱣᱟ ᱡᱟᱦᱟᱸ ᱜᱚᱢᱠᱮ, ᱠᱟᱹᱴᱤᱡ ᱤᱧ ᱠᱩᱞᱤ ᱧᱚᱜ ᱢᱮᱭᱟ, ᱡᱟᱦᱟᱸ ᱟᱵᱚᱨᱮᱱ ᱦᱚᱭ ᱦᱚᱭᱞᱟᱝ ᱨᱮᱱ ᱡᱟᱦᱟᱸᱭ ᱵᱚᱸᱜᱟ ᱢᱮᱱᱟᱜ ᱠᱚᱣᱟ, ᱱᱩᱠᱩ ᱠᱚᱣᱟᱜ ᱢᱩᱴᱷᱟᱹᱱ ᱫᱚᱵᱮᱱ ᱵᱮᱱᱟᱣ ᱟᱠᱟᱫᱼᱟ ᱥᱮ ᱵᱟᱝ? ᱢᱮᱱᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱠᱚᱣᱟᱜ ᱢᱩᱴᱷᱟᱹᱱ ᱵᱮᱱ ᱵᱮᱱᱟᱣ ᱟᱠᱟᱫᱼᱟ ᱥᱮ ᱵᱟᱝ? ᱱᱩᱠᱩ ᱠᱚᱣᱟᱜ ᱢᱩᱴᱷᱟᱹᱱ ᱫᱚ ᱟᱹᱣᱨᱤ ᱵᱮᱱᱟᱣ ᱦᱩᱭᱩᱜᱼᱟ᱾ ᱡᱩᱫᱤ ᱢᱟᱹᱱᱢᱤᱭᱟᱜ ᱛᱮᱦᱮᱧ ᱯᱟᱹᱛᱭᱟᱹᱣ ᱵᱟᱝ ᱦᱤᱡᱩᱜ ᱠᱟᱱ ᱜᱮᱭᱟ, ᱟᱵᱚ ᱡᱩᱫᱤ ᱥᱟᱨᱪ ᱵᱚᱱ ᱪᱟᱞᱟᱜᱼᱟ, ᱯᱚᱛᱨᱤᱠᱟ ᱛᱮᱵᱚᱱ ᱪᱟᱞᱟᱜ ᱢᱟ ᱦᱟᱸᱜ, ᱛᱮᱦᱮᱧ ᱡᱟᱦᱟᱸᱭ ᱯᱨᱟᱠᱨᱤᱛᱤᱠ ᱯᱩᱡᱟᱹ ᱠᱚ ᱞᱟᱹᱭᱚᱜ ᱠᱟᱱᱟ, ᱢᱮᱱᱠᱷᱟᱱ ᱚᱲᱟᱜ ᱨᱮᱫᱚ ᱢᱚᱱᱥᱟ ᱠᱟᱹᱞᱤᱭᱟᱜ ᱪᱷᱚᱵᱤ ᱪᱤᱛᱟᱹᱨ ᱠᱚᱢ ᱧᱟᱢ ᱜᱮᱭᱟ᱾ ᱡᱟᱦᱟᱸ ᱢᱩᱴᱷᱟᱹᱱ ᱠᱚ, ᱱᱚᱰᱮ ᱢᱩᱴᱷᱟᱹᱱ ᱜᱮ ᱵᱮᱱᱟᱣ ᱵᱟᱲᱟ ᱦᱩᱭ ᱟᱠᱟᱱᱟ ᱦᱟᱸᱜ ᱦᱟᱯᱲᱟᱢ ᱠᱚᱣᱟᱜ᱾ ᱢᱮᱱᱠᱷᱟᱱ ᱡᱩᱫᱤ ᱞᱟᱹᱠᱛᱤ ᱨᱮ ᱵᱚᱸᱜᱟ ᱵᱩᱨᱩ ᱥᱟᱱᱛᱟᱲ ᱢᱟᱹᱱᱢᱤ ᱪᱮᱛᱟᱱ ᱨᱮ ᱯᱟᱹᱛᱭᱟᱹᱣ ᱟᱹᱜᱩ ᱞᱟᱹᱜᱤᱫ ᱡᱩᱫᱤ ᱟᱠᱚ ᱠᱚ ᱠᱷᱚᱡᱚᱜᱼᱟ ᱢᱩᱴᱷᱟᱹᱱ ᱵᱮᱱᱟᱣ, ᱛᱚ ᱦᱟᱯᱮᱱ ᱫᱤᱱ ᱨᱮ ᱦᱚᱭᱛᱳ ᱱᱚᱣᱟ ᱦᱚᱸᱞᱤᱧ ᱞᱟᱹᱭᱮᱜᱼᱟ, ᱥᱟᱱᱛᱟᱲ ᱢᱟᱹᱱᱢᱤᱭᱟᱜ ᱥᱟᱱᱛᱟᱲ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱦᱤᱡᱩᱜ ᱢᱟ, ᱚᱱᱠᱟᱱᱟᱜ ᱡᱩᱫᱤ ᱠᱚ ᱠᱷᱚᱡᱚᱜᱼᱟ ᱵᱚᱸᱜᱟ ᱵᱩᱨᱩ, ᱚᱱᱟ ᱦᱚᱸ ᱟᱹᱞᱤᱧ ᱞᱤᱧ ᱵᱮᱱᱟᱣᱟ᱾ ᱟᱨ ᱱᱚᱣᱟ ᱞᱟᱹᱜᱤᱫ ᱡᱩᱫᱤ ᱫᱤᱥᱚᱢ ᱦᱚᱲ ᱟᱹᱞᱤᱧ ᱠᱚ ᱵᱤᱨᱳᱫᱷ ᱞᱤᱧᱟ, ᱦᱤᱡᱩᱜ ᱢᱟᱠᱚ᱾ ᱛᱚᱵᱮ ᱡᱟᱦᱟᱸᱭ ᱠᱚ ᱦᱤᱡᱩᱜᱼᱟ, ᱮᱱᱮ ᱮᱱᱟᱝ ᱦᱚᱸᱞᱤᱧ ᱞᱟᱹᱭ ᱟᱠᱟᱫᱼᱟ, ᱟᱹᱞᱤᱧ ᱢᱟ ᱯᱨᱚᱛᱛᱮᱠᱴᱤ ᱟᱹᱛᱩ ᱫᱤᱥᱚᱢ ᱞᱤᱧ ᱪᱟᱞᱟᱜ ᱠᱟᱱ ᱜᱮᱭᱟ, ᱱᱮᱣᱛᱟ ᱞᱤᱧ ᱠᱟᱱᱟ, ᱤᱱᱠᱟᱹ ᱫᱚ ᱵᱟᱹᱞᱤᱧ ᱪᱟᱞᱟᱜ ᱠᱟᱱᱟ᱾ ᱡᱟᱦᱟᱸᱭ ᱡᱩᱫᱤ ᱠᱚ ᱱᱮᱣᱛᱟ ᱞᱤᱧ ᱠᱟᱱᱟ, ᱟᱹᱞᱤᱧ ᱞᱤᱧ ᱪᱟᱞᱟᱜ ᱠᱟᱱ ᱜᱮᱭᱟ᱾ ᱟᱹᱞᱤᱧ ᱧᱮᱞᱮᱫ ᱜᱮᱭᱟ ᱯᱨᱚᱛᱛᱮᱠ ᱟᱹᱛᱩ ᱫᱤᱥᱚᱢ ᱨᱮ ᱛᱮᱦᱮᱧ ᱚᱠᱟ ᱞᱮᱠᱟ ᱚᱵᱚᱥᱛᱟ ᱠᱟᱛᱮ ᱢᱮᱱᱟᱜᱼᱟ᱾ ᱱᱚᱛᱮ ᱫᱚᱵᱚᱱ ᱞᱟᱹᱭᱚᱜ ᱠᱟᱱᱟ ᱯᱨᱟᱠᱨᱤᱛᱤᱠ ᱯᱩᱡᱟᱹ, ᱡᱟᱦᱮᱨ ᱵᱚᱸᱜᱟ ᱥᱟᱱᱛᱟᱲ, ᱢᱮᱱᱠᱷᱟᱱ ᱚᱲᱟᱜ ᱨᱮᱫᱚ ᱢᱚᱱᱥᱟ ᱠᱟᱹᱞᱤᱭᱟᱜ ᱛᱷᱟᱱ ᱠᱚ, ᱢᱚᱱᱫᱤᱨ ᱠᱚ, ᱦᱚᱨᱤ ᱢᱚᱧᱪᱚ ᱠᱚᱫᱚ ᱚᱞᱨᱮᱰᱤ ᱵᱮᱱᱟᱣ ᱨᱮᱰᱤ ᱠᱟᱱᱟ᱾ ᱟᱫᱚ ᱡᱟᱦᱟᱸᱭ ᱟᱹᱞᱤᱧ ᱵᱤᱨᱳᱫᱷ ᱮ ᱦᱤᱡᱩᱜ ᱠᱟᱱᱟ ᱦᱟᱸᱜ, ᱛᱟ ᱟᱭᱟᱜ ᱟᱹᱛᱩ ᱥᱟᱨᱪ ᱦᱚᱸᱞᱤᱧ ᱪᱟᱞᱟᱜᱼᱟ᱾ ᱦᱮᱸ ᱥᱮ? ᱮᱱᱟᱝ ᱦᱚᱸᱞᱤᱧ ᱞᱟᱹᱭ ᱟᱠᱟᱫ, ᱱᱤᱛᱚᱜ ᱦᱚᱸᱞᱤᱧ ᱞᱟᱹᱭᱮᱜᱼᱟ᱾ ᱛᱚ ᱟᱸᱡᱚᱢ ᱥᱟᱸᱜᱮ ᱠᱮᱜᱼᱟ ᱵᱚᱱ, ᱱᱚᱰᱮ ᱡᱟᱦᱟᱸᱭ ᱟᱵᱚᱨᱮᱱ ᱡᱟᱦᱟᱸᱭ ᱵᱚᱸᱜᱟ ᱠᱚ ᱟᱵᱚ ᱢᱮᱱᱟᱜ ᱠᱚ ᱛᱟᱵᱚᱱᱟ, ᱢᱮᱱᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱡᱟᱦᱟᱸᱭ ᱠᱚ ᱱᱩᱠᱩ ᱢᱮᱱᱟᱜ ᱠᱚᱣᱟ, ᱥᱤᱨᱡᱚᱱᱤᱭᱟᱹ ᱮᱢᱟᱱ, ᱱᱩᱠᱩ ᱠᱚ ᱡᱟᱦᱟᱸᱭ ᱠᱚᱵᱚᱱ ᱧᱩᱢ ᱦᱟᱞᱟᱝ ᱠᱚᱣᱟ, ᱱᱩᱠᱩ ᱫᱚ ᱡᱟᱦᱟᱸᱭ ᱢᱮᱱ ᱠᱮᱫ ᱜᱮᱭᱟ ᱦᱚᱭ ᱦᱚᱭᱞᱟᱝ ᱨᱮ, ᱢᱮᱱᱠᱷᱟᱱ ᱵᱟᱦᱟ ᱜᱟᱲ ᱨᱮᱫᱚ ᱵᱟᱹᱱᱩᱜ ᱠᱚᱣᱟ᱾ ᱱᱚᱰᱮ ᱫᱚ ᱡᱟᱦᱟᱸᱭ ᱵᱚᱸᱜᱟ ᱵᱩᱨᱩ ᱠᱚᱣᱟᱜ ᱢᱩᱴᱷᱟᱹᱱ ᱢᱮᱱᱟᱜᱼᱟ, ᱢᱮᱱᱫᱚ ᱦᱟᱯᱲᱟᱢ ᱠᱚ, ᱡᱟᱦᱟᱸᱭ ᱫᱚ ᱱᱤᱛᱚᱜ ᱦᱟᱯᱲᱟᱢ ᱵᱚᱱ ᱢᱮᱛᱟᱭ ᱠᱟᱱᱟ, ᱜᱩᱨᱩ ᱜᱚᱢᱠᱮ ᱦᱚᱸ ᱢᱤᱫ ᱦᱟᱯᱲᱟᱢ ᱠᱟᱱᱟᱭ, ᱥᱤᱫᱷᱩ ᱠᱟᱹᱱᱦᱩ ᱦᱚᱸ ᱢᱤᱫ ᱦᱟᱯᱲᱟᱢ ᱠᱟᱱᱟᱭ, ᱛᱤᱞᱠᱟᱹ ᱢᱟᱹᱡᱷᱤ ᱦᱚᱸ ᱢᱤᱫ ᱦᱟᱯᱲᱟᱢ ᱠᱟᱱᱟᱭ᱾ ᱚᱱᱠᱟᱜᱮ ᱟᱵᱚᱨᱮᱱ ᱦᱟᱯᱲᱟᱢ ᱡᱩᱫᱤ ᱱᱤᱛᱚᱜ ᱟᱵᱚ ᱢᱮᱱᱟᱜ ᱵᱚᱱᱟ, ᱟᱵᱚᱨᱮᱱ ᱢᱟ ᱱᱤᱥᱪᱚᱭ ᱤᱧ ᱫᱟᱫᱩ ᱦᱚᱸᱭ ᱛᱟᱦᱮᱸ ᱠᱟᱱᱟ᱾ ᱚᱱᱠᱟ ᱞᱮᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱩᱫᱤ ᱠᱟᱱᱟ ᱵᱚᱱ, ᱛᱟᱦᱚᱞᱮ ᱚᱱᱟ ᱟᱹᱭᱠᱟᱹᱜ ᱢᱟ ᱟᱨ ᱠᱚ ᱵᱩᱡᱷᱟᱹᱣ ᱢᱟ ᱢᱟᱹᱱᱢᱤ, ᱚᱱᱟ ᱞᱟᱹᱜᱤᱫ ᱜᱮ ᱜᱚᱢᱠᱮᱭ ᱵᱮᱱᱟᱣ ᱟᱠᱟᱫᱼᱟ᱾ ᱱᱚᱣᱟ ᱫᱚ ᱞᱟᱦᱟ ᱛᱮᱱᱟᱜ ᱵᱷᱤᱰᱤᱭᱳᱭ ᱞᱟᱹᱭ ᱟᱠᱟᱫ ᱜᱮᱭᱟ, ᱱᱚᱣᱟ ᱨᱮ ᱫᱤᱥᱚᱢ ᱦᱚᱲ ᱵᱚᱱ ᱵᱚᱞᱚ ᱫᱟᱲᱮᱭᱟᱜᱼᱟ᱾ ᱛᱚ ᱜᱚᱢᱠᱮ, ᱱᱚᱣᱟ ᱢᱤᱫᱴᱮᱱ ᱠᱟᱛᱷᱟ ᱠᱟᱱᱟ, ᱡᱟᱦᱟᱸᱭ ᱫᱚ ᱦᱤᱱᱫᱩ ᱠᱚ ᱠᱟᱱᱟ ᱠᱚ, ᱱᱩᱠᱩ ᱦᱚᱸᱠᱚ ᱢᱮᱱᱟ 33 ᱠᱳᱴᱤ ᱫᱮᱵᱚᱛᱟ᱾ ᱢᱮᱱᱠᱷᱟᱱ ᱱᱚᱣᱟ ᱟᱢ ᱚᱠᱟ ᱞᱮᱠᱟ ᱩᱭᱦᱟᱹᱨ ᱵᱷᱟᱵᱽᱱᱟ ᱛᱮᱵᱮᱱ ᱞᱟᱹᱭ ᱠᱮᱜᱼᱟ ᱡᱮ ᱟᱵᱚᱨᱮᱱ ᱫᱚ 56 ᱠᱳᱴᱤ ᱵᱚᱸᱜᱟ ᱵᱩᱨᱩ ᱥᱮ ᱵᱚᱸᱜᱟ ᱫᱟᱲᱮ? ᱠᱟᱨᱚᱱ ᱥᱟᱶᱛᱟ ᱮᱵᱷᱮᱱ ᱵᱟᱨ ᱵᱟᱨ ᱠᱚ ᱠᱟᱲᱜᱚᱭᱮ ᱠᱟᱱᱟ ᱯᱷᱟᱭᱴᱟᱨ ᱜᱨᱩᱯ ᱠᱚ, "ᱟᱨᱮ ᱥᱟᱶᱛᱟ ᱮᱵᱷᱮᱱ ᱥᱟᱱᱛᱟᱲ ᱠᱟᱱᱟᱢ, ᱨᱟᱢᱞᱟᱞ ᱢᱟᱱᱰᱤ ᱧᱩᱛᱩᱢ ᱛᱟᱢ, ᱟᱹᱝᱠᱷᱟᱹᱭ ᱡᱟᱦᱟᱱᱟᱜ ᱛᱟᱦᱟᱢᱟᱱᱟᱜ ᱮ ᱞᱟᱹᱭ ᱜᱚᱫ ᱠᱟᱜᱼᱟ ᱵᱟᱦᱟ ᱜᱟᱲ ᱨᱮᱱ ᱢᱟᱹᱡᱷᱤ, ᱚᱱᱟᱜᱮᱢ ᱞᱟᱭᱤᱵᱷ ᱴᱮᱞᱤᱠᱟᱥᱴ ᱜᱚᱫ ᱠᱟᱛᱟᱭᱟ, ᱱᱚᱣᱟ ᱢᱟ ᱵᱟᱭ ᱵᱮᱥᱚᱜᱼᱟ᱾" ᱥᱟᱹᱨᱤᱜᱮ ᱚᱱᱟ ᱞᱟᱹᱜᱤᱫ ᱜᱮ, ᱠᱟᱲᱜᱚ ᱞᱟᱹᱜᱤᱫ ᱜᱮᱧ ᱦᱮᱡ ᱟᱠᱟᱱᱟ, ᱚᱱᱟ ᱦᱚᱸ ᱯᱷᱟᱭᱴᱟᱨ ᱜᱨᱩᱯᱟᱜ ᱠᱟᱛᱷᱟ ᱞᱟᱹᱜᱤᱫ ᱛᱮ, ᱩᱱᱠᱩᱣᱟᱜ ᱠᱟᱛᱷᱟ ᱨᱮᱱᱟᱜ ᱡᱟᱦᱟᱸ ᱨᱤᱯᱞᱟᱭ ᱠᱚ ᱧᱟᱢ ᱢᱟ᱾ 56 ᱠᱳᱴᱤ ᱡᱟᱦᱟᱸ ᱵᱚᱸᱜᱟ ᱵᱩᱨᱩᱣᱟᱜ ᱠᱟᱛᱷᱟ ᱵᱮᱱ ᱞᱟᱹᱭ ᱟᱠᱟᱫ, ᱱᱚᱣᱟ ᱫᱚ ᱪᱮᱫ ᱠᱟᱱᱟ, ᱵᱚᱸᱜᱟ ᱵᱩᱨᱩ ᱥᱮ ᱵᱚᱸᱜᱟ ᱫᱟᱲᱮ? ᱟᱨ ᱩᱱᱠᱩ ᱫᱚ ᱚᱠᱚᱭ ᱠᱚ ᱥᱮ ᱚᱠᱟ ᱩᱭᱦᱟᱹᱨ ᱛᱮᱵᱮᱱ ᱞᱟᱹᱭ ᱠᱮᱜᱼᱟ? ᱛᱮᱦᱮᱧ ᱡᱟᱦᱟᱸ 56 ᱠᱳᱴᱤ ᱵᱚᱸᱜᱟ ᱵᱩᱨᱩ, ᱦᱮᱸ, ᱱᱚᱣᱟ ᱞᱤᱧ ᱞᱟᱹᱭ ᱟᱠᱟᱫᱼᱟ᱾ ᱤᱱᱟᱹ ᱛᱟᱭᱚᱢ ᱜᱮ ᱚᱱᱟ ᱵᱷᱤᱰᱤᱭᱳ ᱠᱚᱨᱮ ᱜᱮ ᱟᱨᱚ ᱞᱟᱹᱭ ᱦᱩᱭ ᱟᱠᱟᱱᱟ, ᱠᱤᱪᱷᱩ ᱡᱤᱱᱤᱥ ᱥᱤᱠᱨᱮᱴ ᱠᱟᱛᱷᱟ ᱵᱟᱝ ᱞᱟᱹᱭᱚᱜᱼᱟ᱾ ᱡᱟᱦᱟᱸ ᱵᱚᱸᱜᱟ ᱠᱟᱛᱷᱟ ᱦᱚᱸ, ᱡᱮᱢᱚᱱ ᱪᱷᱟᱹᱛᱤᱠ ᱠᱚᱠᱚ ᱞᱟᱹᱭ ᱟᱠᱟᱫᱼᱟ, ᱟᱠᱚᱨᱮᱱ 33 ᱠᱳᱴᱤ ᱵᱚᱸᱜᱟ ᱢᱮᱱᱟᱜ ᱠᱚᱣᱟ, ᱢᱮᱱᱠᱷᱟᱱ ᱱᱤᱛ ᱫᱷᱟᱹᱨᱤᱡ ᱚᱠᱚᱭ ᱵᱟᱢᱲᱮ ᱦᱚᱸ, ᱚᱠᱚᱭ ᱯᱩᱨᱳᱦᱤᱛ ᱦᱚᱸ, ᱚᱠᱚᱭ ᱯᱩᱡᱟᱹᱨᱤ ᱦᱚᱸ ᱚᱱᱟ ᱞᱮᱠᱷᱟ ᱡᱚᱠᱷᱟ ᱠᱟᱛᱮ ᱫᱚ ᱵᱟᱠᱚ ᱮᱢ ᱟᱠᱟᱫᱼᱟ᱾ ᱪᱮᱫᱟᱜ ᱠᱚ ᱥᱚᱫᱚᱨ ᱟᱠᱟᱫᱼᱟ? ᱠᱟᱨᱚᱱ ᱡᱟᱦᱟᱸᱭ ᱦᱤᱱᱫᱩ, ᱡᱟᱦᱟᱸᱭ ᱫᱮᱵ ᱫᱮᱵᱤ ᱠᱚ ᱢᱟᱱᱟᱣ ᱠᱚᱣᱟ, ᱟᱠᱚᱨᱮᱱ ᱵᱚᱸᱜᱟ ᱵᱩᱨᱩ, ᱩᱱᱠᱩ ᱵᱮᱜᱚᱨ ᱤᱝᱨᱮᱡᱽ ᱥᱮᱫ ᱟᱞᱚ ᱠᱚ ᱪᱟᱞᱟᱜ ᱢᱟ, ᱛᱩᱲᱩᱠ ᱥᱮᱫ ᱟᱞᱚ ᱠᱚ ᱪᱟᱞᱟᱜ ᱢᱟ, ᱩᱱᱠᱩ ᱨᱮᱱ ᱵᱚᱸᱜᱟ ᱵᱩᱨᱩ ᱟᱠᱚ ᱜᱮᱠᱚ ᱥᱮᱵᱟ ᱠᱚᱢᱟ᱾ ᱡᱟᱦᱟᱸᱭ ᱫᱤᱠᱩ ᱠᱟᱱᱟ ᱠᱚ, ᱡᱟᱦᱟᱸ 33 ᱠᱳᱴᱤ ᱠᱚ ᱞᱟᱹᱭ ᱟᱠᱟᱫᱼᱟ, ᱚᱱᱠᱟ ᱜᱮ ᱱᱚᱰᱮ ᱠᱷᱚᱱᱟᱜ ᱦᱚᱸ ᱡᱟᱦᱟᱸ ᱞᱟᱹᱭ ᱦᱩᱭ ᱟᱠᱟᱱᱟ 56 ᱠᱳᱴᱤ ᱵᱚᱸᱜᱟ ᱵᱩᱨᱩ, ᱚᱱᱟ ᱫᱚ ᱵᱚᱸᱜᱟ ᱫᱟᱲᱮ ᱠᱟᱱᱟ, ᱦᱮᱸ ᱥᱮ? ᱛᱚᱵᱮ ᱦᱤᱥᱟᱹᱵ ᱡᱚᱠᱷᱟ ᱚᱱᱤᱧ ᱞᱟᱹᱭᱟ, ᱚᱱᱟ ᱦᱚᱸᱞᱤᱧ ᱫᱮᱠᱷᱟᱣ ᱫᱟᱲᱮᱭᱟᱜᱼᱟ, ᱢᱮᱱᱠᱷᱟᱱ ᱚᱱᱟ ᱫᱚ ᱢᱤᱰᱤᱭᱟ ᱨᱮ ᱥᱚᱫᱚᱨ ᱵᱟᱝ ᱜᱟᱱᱚᱜᱼᱟ᱾ ᱛᱮᱦᱮᱧ ᱚᱠᱟ ᱞᱮᱠᱟ ᱦᱤᱱᱫᱩ ᱠᱚ ᱵᱟᱠᱚ ᱥᱚᱫᱚᱨ ᱟᱠᱟᱫᱼᱟ, ᱚᱱᱠᱟ ᱜᱮ ᱱᱚᱣᱟ ᱫᱚ ᱥᱚᱫᱚᱨ ᱵᱟᱝ ᱜᱟᱱᱚᱜᱼᱟ, ᱡᱟᱦᱟᱸ ᱵᱚᱸᱜᱟ ᱫᱟᱲᱮ ᱠᱟᱱᱟ, ᱦᱮᱸ ᱥᱮ? ᱟᱨ ᱛᱮᱦᱮᱧ ᱱᱚᱣᱟ ᱞᱟᱹᱭ ᱨᱮᱱᱟᱜ ᱠᱟᱨᱚᱱ ᱫᱚ ᱱᱚᱣᱟ ᱜᱮ ᱠᱟᱱᱟ ᱡᱮ ᱥᱟᱱᱛᱟᱲ ᱥᱟᱱᱛᱟᱲ ᱵᱚᱸᱜᱟ ᱵᱩᱨᱩ ᱜᱮᱠᱚ ᱥᱮᱵᱟ ᱠᱚᱢᱟ᱾ ᱟᱵᱚ ᱴᱷᱮᱱ ᱦᱚᱸ ᱩᱱᱟᱹᱜ ᱜᱚᱴᱟᱝ ᱵᱚᱸᱜᱟ ᱵᱩᱨᱩ ᱢᱮᱱᱟᱜ ᱠᱚ ᱛᱟᱵᱚᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱩᱱᱠᱩᱣᱟᱜ ᱡᱟᱦᱟᱸ ᱫᱟᱲᱮ ᱠᱟᱱᱟ, ᱠᱚᱢ ᱫᱚ ᱵᱟᱝ ᱫᱟᱲᱮᱭᱟ᱾ ᱚᱱᱟ ᱫᱟᱲᱮ ᱠᱚᱜᱮ ᱚᱱᱟᱞᱤᱧ ᱞᱟᱹᱭ ᱟᱠᱟᱫᱼᱟ, ᱦᱮᱸ ᱥᱮ? ᱛᱟᱨᱯᱚᱨᱮ ᱛᱮᱦᱮᱧ ᱡᱟᱦᱟᱸᱭ ᱯᱷᱟᱭᱴᱟᱨ ᱜᱨᱩᱯ ᱠᱚ ᱟᱠᱚ ᱠᱚ ᱞᱟᱹᱞᱟᱹᱭ ᱠᱟᱱᱟ, ᱢᱟᱥᱟ ᱟᱠᱚ ᱜᱮ ᱤᱧ ᱠᱩᱠᱞᱤᱧ ᱫᱚᱦᱚᱭᱮᱫ ᱠᱚᱣᱟ, ᱛᱟᱦᱚᱞᱮ ᱢᱟ ᱟᱯᱮ ᱦᱤᱥᱟᱹᱵ ᱡᱚᱠᱷᱟ ᱠᱟᱛᱮ ᱥᱟᱱᱛᱟᱲ ᱵᱚᱸᱜᱟ ᱵᱩᱨᱩ ᱛᱤᱱᱟᱹᱜ ᱛᱟᱵᱚᱱᱟ ᱠᱚ, ᱟᱯᱮ ᱫᱮᱠᱷᱟᱣ ᱯᱮ᱾ ᱴᱟᱺᱰᱤ ᱵᱚᱸᱜᱟ, ᱜᱚᱲᱟ ᱵᱚᱸᱜᱟ, ᱥᱤᱢᱟᱹ ᱥᱟᱹᱲᱮ ᱵᱚᱸᱜᱟ, ᱪᱤᱞᱤ ᱵᱚᱸᱜᱟ ᱠᱚ, ᱡᱷᱚᱛᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱮᱠᱫᱚᱢ ᱦᱤᱥᱟᱹᱵ ᱠᱟᱛᱮ ᱟᱯᱮ ᱫᱮᱠᱷᱟᱣ ᱯᱮ ᱥᱮ ᱛᱤᱱᱟᱹᱜ ᱛᱟᱵᱚᱱᱟ ᱠᱚ, ᱧᱩᱛᱩᱢ ᱥᱚᱦᱮᱫ, ᱦᱮᱸ ᱥᱮ? ᱮᱵᱚᱝ ᱦᱤᱥᱟᱹᱵ ᱠᱟᱛᱮ ᱟᱯᱮ ᱫᱮᱠᱷᱟᱣ ᱯᱮ᱾ ᱟᱯᱮ ᱡᱩᱫᱤ ᱩᱱᱟᱹᱜ ᱯᱮ ᱵᱟᱲᱟᱭᱟ ᱥᱟᱱᱛᱟᱲ ᱵᱚᱸᱜᱟ ᱵᱩᱨᱩ ᱱᱩᱱᱟᱹᱜ ᱜᱚᱴᱟᱝ ᱛᱟᱵᱚᱱᱟ ᱠᱚ, ᱢᱟ ᱦᱤᱥᱟᱹᱵ ᱠᱟᱛᱮ ᱫᱮᱠᱷᱟᱣ ᱯᱮ᱾ ᱛᱚ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ ᱠᱚ, ᱵᱤᱥᱮᱥ ᱠᱟᱭᱛᱮ ᱛᱮᱦᱮᱧᱟᱜ ᱡᱟᱦᱟᱸ ᱥᱴᱮᱴᱢᱮᱱᱴ ᱯᱷᱟᱭᱴᱟᱨ ᱜᱨᱩᱯ ᱞᱟᱹᱜᱤᱫ ᱜᱮ ᱥᱟᱶᱛᱟ ᱮᱵᱷᱮᱱ ᱩᱱ ᱥᱟᱺᱜᱤᱧ ᱠᱷᱚᱱ ᱮ ᱥᱚᱦᱚᱨ ᱥᱮᱴᱮᱨ ᱟᱠᱟᱱᱟ ᱱᱚᱣᱟ ᱵᱟᱦᱟ ᱜᱟᱲ ᱛᱮ᱾ ᱢᱮᱱᱠᱷᱟᱱ ᱟᱸᱡᱚᱢ ᱠᱮᱜᱼᱟ ᱯᱮ ᱚᱠᱟ ᱞᱮᱠᱟᱨᱮ ᱱᱟᱭᱠᱮᱭ ᱵᱮᱱᱟᱣ ᱮᱱᱟ, ᱚᱠᱟ ᱞᱮᱠᱟᱨᱮ ᱢᱩᱨᱛᱤ ᱯᱩᱡᱟᱹ, ᱚᱠᱚᱭᱴᱟᱜ ᱢᱩᱨᱛᱤᱭ ᱯᱩᱡᱟᱹ ᱟᱠᱚ ᱠᱟᱱᱟ᱾ ᱟᱨ ᱞᱟᱦᱟᱛᱮ ᱴᱤᱵᱷᱤ ᱫᱤᱥᱚᱢ ᱦᱚᱸᱭ ᱞᱟᱹᱭ ᱟᱠᱟᱫᱼᱟ, ᱡᱟᱦᱟᱸ ᱫᱚ ᱥᱟᱺᱜᱤᱧ ᱠᱷᱚᱱ ᱫᱚ ᱟᱭᱢᱟ ᱠᱤᱪᱷᱩ ᱦᱚᱲ ᱠᱚ ᱢᱮᱱᱟ, ᱢᱮᱱᱠᱷᱟᱱ ᱱᱚᱰᱮ ᱥᱮᱴᱮᱨ ᱠᱟᱛᱮ ᱧᱮᱞ ᱛᱟᱵᱚᱱ ᱯᱮ᱾ ᱵᱟᱦᱟ ᱜᱟᱲ ᱢᱟ ᱵᱟᱨ ᱵᱟᱨ ᱳᱭᱮᱞᱠᱟᱢ ᱮ ᱢᱮᱛᱟ ᱯᱮ ᱠᱟᱱᱟ, ᱦᱤᱡᱩᱜ ᱮ ᱢᱮᱛᱟ ᱯᱮ ᱠᱟᱱᱟ, ᱢᱮᱱᱠᱷᱟᱱ ᱦᱤᱡᱩᱜ ᱛᱟᱵᱚᱱ ᱯᱮ᱾ ᱮᱱᱛᱮ ᱨᱮᱦᱚᱸ ᱟᱞᱮ ᱡᱟᱦᱟᱸᱭ ᱢᱤᱰᱤᱭᱟ ᱠᱚ ᱤᱫᱤ ᱠᱟᱛᱮᱫ ᱦᱟᱱᱟ ᱱᱚᱣᱟ ᱟᱹᱛᱷᱟᱹᱲᱤ ᱫᱚ ᱟᱞᱚᱯᱮ ᱢᱮᱱ ᱛᱟᱵᱚᱱᱟ, ᱠᱟᱨᱚᱱ ᱟᱞᱮᱭᱟᱜ ᱦᱚᱸ ᱚᱲᱟᱜ ᱫᱩᱣᱟᱨ ᱥᱚᱝᱥᱟᱨ ᱵᱟᱹᱜᱤ ᱠᱟᱛᱮ ᱞᱮ ᱠᱟᱹᱢᱤ ᱠᱟᱱᱟ᱾ ᱱᱚᱣᱟ ᱠᱟᱛᱷᱟ ᱤᱧ ᱢᱤᱰᱤᱭᱟ ᱢᱮᱱᱛᱤᱧ ᱵᱟᱫᱽᱫᱷᱚᱜ ᱠᱟᱱᱟ, ᱟᱨ ᱯᱮ ᱢᱮᱱᱟ ᱥᱟᱶᱛᱟ ᱮᱵᱷᱮᱱ ᱫᱚᱢᱮ ᱨᱚᱲᱟ, ᱟᱡ ᱜᱮ ᱡᱟᱹᱱᱤᱡ ᱟᱹᱰᱤ ᱢᱟᱨᱟᱝ ᱦᱚᱲᱮ ᱢᱚᱱᱮᱜ ᱠᱟᱱᱟ᱾ ᱚᱱᱟ ᱫᱚ ᱵᱟᱝ᱾ ᱥᱟᱶᱛᱟ ᱨᱮᱱᱟᱜ ᱡᱟᱦᱟᱱᱟᱜ ᱜᱮ ᱟᱵᱚᱣᱟᱜ ᱢᱮᱱᱟᱜ ᱛᱟᱵᱚᱱᱟ ᱵᱤᱪᱟᱹᱨ ᱟᱪᱟᱨ, ᱚᱠᱟ ᱨᱮᱫᱚ ᱠᱷᱟᱹᱨᱟᱹᱭ ᱞᱟᱜ ᱧᱩᱛᱩᱢ ᱛᱮ ᱱᱤᱱᱟᱹᱜ ᱞᱟᱜᱟᱣ ᱢᱮᱭᱟ, ᱦᱚᱲ ᱡᱟᱦᱟᱸ ᱠᱚ ᱡᱟᱣᱨᱟᱭᱮᱱᱟ ᱵᱮᱨᱮᱫ ᱧᱩᱛᱩᱢ ᱛᱮ ᱱᱤᱱᱟᱹᱜ ᱞᱟᱜᱟᱣ ᱢᱮᱭᱟ, ᱡᱟᱦᱟᱸ ᱨᱮ ᱱᱟᱭᱠᱮᱭ ᱯᱩᱡᱟᱹᱭᱮᱫᱟ ᱚᱱᱟ ᱧᱩᱛᱩᱢ ᱛᱮ, ᱱᱟᱭᱠᱮ ᱧᱩᱛᱩᱢ ᱛᱮ ᱟᱵᱚᱣᱟᱜ ᱡᱚᱢᱤ ᱡᱟᱭᱜᱟ ᱦᱚᱸᱵᱚᱱ ᱮᱢ ᱟᱠᱟᱫ ᱠᱚᱣᱟ, ᱡᱟᱦᱟᱸ ᱢᱟᱹᱱ ᱟᱠᱚᱣᱟᱜ ᱵᱚᱱ ᱮᱢ ᱟᱠᱟᱫ ᱠᱚᱣᱟ᱾ ᱢᱮᱱᱠᱷᱟᱱ ᱡᱟᱦᱟᱸ ᱵᱟᱯᱞᱟ ᱨᱮ ᱵᱤᱦᱟᱹ ᱨᱮ ᱟᱵᱚ ᱞᱩᱜᱽᱲᱤᱡ ᱠᱚᱣᱟ ᱵᱚᱱ ᱥᱮᱵᱚᱱ ᱫᱷᱩᱛᱤ ᱠᱚᱣᱟ, ᱮᱢᱟ ᱠᱚᱣᱟ ᱵᱚᱱ, ᱢᱮᱱᱠᱷᱟᱱ ᱥᱟᱶᱛᱟ ᱮᱵᱷᱮᱱ ᱪᱮᱫ ᱯᱮ ᱮᱢᱟᱭ ᱠᱟᱱᱟ? ᱫᱤᱥᱚᱢ ᱦᱚᱲ ᱠᱩᱠᱞᱤ ᱱᱤᱥᱪᱚᱭ ᱫᱚᱦᱚᱭᱟ᱾ ᱟᱨ ᱡᱩᱫᱤ ᱱᱚᱣᱟ ᱩᱱᱟᱹᱜ ᱠᱚᱥᱴᱚ ᱠᱟᱛᱮ ᱠᱟᱹᱢᱤ ᱠᱟᱱᱟ, ᱞᱟᱹᱭ ᱠᱮᱫ ᱜᱮᱭᱟᱭ ᱜᱚᱢᱠᱮ, ᱟᱹᱞᱤᱧ ᱨᱮᱱ ᱜᱚᱜᱚ ᱵᱟᱵᱟ ᱵᱟᱱᱟᱨ ᱯᱮᱨᱟᱞᱟᱭᱥᱤᱥ ᱠᱟᱱᱟᱞᱤᱧ, ᱟᱨ ᱱᱚᱸᱰᱮ ᱠᱷᱚᱱ ᱯᱚᱠᱮᱴ ᱠᱷᱚᱨᱪᱟ ᱜᱮ ᱵᱟᱝ ᱪᱟᱹᱞᱩᱜ ᱠᱟᱱᱟ, ᱮᱱᱠᱷᱟᱱ ᱫᱚ ᱥᱚᱝᱥᱟᱨ ᱛᱚ ᱫᱩᱨᱮ ᱛᱷᱟᱠ᱾ ᱥᱟᱶᱛᱟ ᱮᱵᱷᱮᱱ, ᱥᱟᱶᱛᱟ ᱨᱮᱱ ᱦᱚᱲ ᱡᱩᱫᱤ ᱵᱟᱠᱚ ᱥᱟᱯᱳᱨᱴᱟ, ᱥᱟᱶᱛᱟ ᱮᱵᱷᱮᱱ ᱫᱚ ᱵᱟᱭ ᱪᱟᱹᱞᱩ ᱫᱟᱲᱮᱭᱟᱜᱼᱟ, ᱟᱨ ᱱᱚᱣᱟ ᱫᱚ ᱵᱚᱱᱫᱚ ᱠᱟᱛᱮ ᱮᱴᱟᱜ ᱰᱟᱦᱟᱨ ᱛᱮ ᱢᱚᱦᱰᱟᱜᱼᱟ᱾ ᱥᱟᱶᱛᱟ ᱮᱵᱷᱮᱱ ᱵᱟᱭ ᱪᱟᱹᱞᱩᱭᱟ᱾ ᱴᱷᱤᱠ ᱜᱮᱭᱟ, ᱛᱚ ᱯᱷᱟᱭᱴᱟᱨ ᱜᱨᱩᱯ ᱟᱯᱮᱧ ᱢᱮᱛᱟ ᱯᱮ ᱠᱟᱱᱟ, ᱥᱟᱶᱛᱟ ᱮᱵᱷᱮᱱ ᱪᱮᱫ ᱜᱚᱲᱚᱭ ᱧᱟᱢᱮᱜᱼᱟ? ᱟᱨ ᱡᱩᱫᱤ ᱥᱟᱶᱛᱟ ᱮᱵᱷᱮᱱ ᱟᱭᱟᱜ ᱡᱤᱣᱤ ᱱᱟᱥᱟᱜ ᱞᱮᱠᱟᱱ ᱡᱟᱭᱜᱟ ᱨᱮᱦᱚᱸᱭ ᱪᱟᱞᱟᱜ ᱠᱟᱱᱟ, ᱛᱟᱹᱣᱮ ᱠᱟᱵᱷᱟᱨᱮᱜᱼᱟ, ᱮᱱᱛᱮ ᱨᱮᱦᱚᱸ ᱢᱚᱱ ᱵᱟᱝ ᱥᱟᱱᱛᱤᱜ ᱠᱟᱱ ᱛᱟᱯᱮᱭᱟ, ᱢᱮᱱᱠᱷᱟᱱ ᱥᱟᱶᱛᱟ ᱮᱵᱷᱮᱱᱟᱜ ᱥᱟᱶᱛᱟ ᱠᱷᱚᱱᱟᱜ ᱪᱮᱫ ᱜᱚᱲᱚᱭ ᱧᱟᱢᱮᱜᱼᱟ? ᱡᱟᱦᱟᱸᱭ ᱢᱟᱹᱡᱷᱤ ᱠᱚᱫᱚ, ᱡᱟᱦᱟᱸᱭ ᱱᱟᱭᱠᱮ ᱠᱚᱫᱚ ᱟᱠᱚ ᱧᱩᱛᱩᱢ ᱛᱮ ᱡᱚᱢᱤ ᱡᱟᱭᱜᱟ ᱢᱮᱱᱟᱜᱼᱟ, ᱟᱵᱚ ᱟᱹᱛᱩ ᱠᱷᱚᱱ ᱵᱚᱱ ᱮᱢ ᱟᱠᱟᱫ ᱠᱚᱣᱟ, ᱩᱱᱤ ᱱᱟᱭᱠᱮ ᱚᱱᱠᱟᱭ ᱠᱟᱹᱢᱤ ᱠᱟᱱᱟ ᱟᱹᱛᱩ ᱞᱮᱠᱟᱛᱮ? ᱛᱤᱱᱟᱹᱜ ᱜᱟᱱ ᱱᱩᱠᱤᱱ ᱰᱟᱹᱱ, ᱰᱟᱸᱰᱚᱢ, ᱵᱷᱩᱛ, ᱱᱚᱣᱟ ᱠᱚ ᱦᱩᱭᱩᱜ ᱠᱟᱱᱟ ᱡᱟᱦᱟᱸ ᱠᱚᱨᱮ, ᱛᱤᱱᱟᱹᱜ ᱜᱟᱱ ᱠᱚ ᱵᱤᱪᱟᱹᱨᱮᱫ ᱛᱟᱵᱚᱱᱟ? ᱚᱱᱟᱨᱮ ᱚᱠᱚᱭ ᱪᱟᱞᱟᱜ ᱠᱟᱱᱟ? ᱡᱟᱦᱟᱸ ᱫᱚ ᱢᱤᱰᱤᱭᱟ ᱠᱚᱠᱚ ᱪᱟᱞᱟᱜ ᱠᱟᱱᱟ᱾ ᱡᱟᱦᱟᱸ ᱨᱮ ᱡᱟᱦᱟᱸᱭ ᱢᱟᱹᱡᱷᱤ ᱵᱟᱵᱟ ᱠᱚ ᱵᱟᱯᱞᱟ ᱵᱤᱦᱟᱹ ᱦᱩᱭᱩᱜᱼᱟ, ᱢᱚᱡᱽ ᱜᱮ ᱫᱟᱹᱵᱤ ᱨᱮᱠᱚ ᱪᱟᱯᱟᱫ ᱞᱟᱫᱮ ᱠᱮᱫ ᱜᱮ ᱫᱷᱩᱛᱤ ᱠᱚ, ᱩᱱᱠᱩ ᱢᱟᱹᱡᱷᱤ ᱵᱟᱵᱟ, ᱢᱤᱫᱴᱮᱡ ᱢᱟᱹᱡᱷᱤ ᱵᱟᱵᱟ ᱡᱟᱦᱟᱸ ᱰᱟᱹᱱ ᱠᱚ ᱢᱮᱱᱛᱮ ᱠᱚ ᱠᱩᱴᱟᱹᱢ ᱜᱚᱡ ᱠᱮᱫ ᱠᱤᱱᱟᱹ, ᱚᱠᱚᱭᱴᱟᱜ ᱢᱟᱹᱡᱷᱤ ᱵᱟᱵᱟ ᱟᱣᱟᱡᱽ ᱮ ᱨᱟᱠᱟᱵ ᱟᱠᱟᱜᱼᱟ? ᱞᱟᱹᱭ ᱢᱟᱵᱚᱱ᱾ ᱯᱷᱟᱭᱴᱟᱨ ᱜᱨᱩᱯ, ᱱᱚᱣᱟ ᱟᱯᱮ ᱡᱚᱵᱟᱵ ᱮᱢ ᱯᱮ᱾ ᱥᱟᱶᱛᱟ ᱮᱵᱷᱮᱱ ᱫᱚ ᱵᱟᱭ ᱢᱮᱢᱮᱱ ᱠᱟᱱᱟ, ᱱᱚᱣᱟ ᱨᱟᱢᱞᱟᱞ ᱢᱟᱱᱰᱤ ᱢᱮᱢᱮᱱ ᱠᱟᱱᱟ, ᱠᱟᱨᱚᱱ ᱨᱟᱢᱞᱟᱞ ᱢᱟᱱᱰᱤᱭᱟᱜ ᱫᱚ ᱠᱳᱱᱳ ᱢᱟᱹᱱ ᱵᱟᱹᱱᱩᱜ ᱛᱟᱭᱟ᱾ ᱥᱟᱶᱛᱟ ᱮᱵᱷᱮᱱ ᱫᱚ ᱢᱤᱫᱴᱮᱱ ᱱᱤᱭᱩᱡᱽ ᱪᱮᱱᱮᱞ ᱠᱟᱱᱟ, ᱢᱮᱱᱠᱷᱟᱱ ᱨᱚᱲ ᱛᱮᱭ ᱵᱟᱫᱽᱫᱷᱚᱜ ᱠᱟᱱᱟ ᱟᱯᱮ ᱠᱚᱣᱟᱜ ᱡᱟᱦᱟᱸ ᱱᱤᱥᱲᱟᱹᱣ ᱠᱟᱛᱷᱟ ᱠᱷᱟᱹᱛᱤᱨ᱾ ᱥᱟᱶᱛᱟ ᱮᱵᱷᱮᱱ ᱢᱟᱹᱱ ᱵᱚᱱ ᱮᱢᱟᱭ ᱢᱟ, ᱢᱤᱫᱴᱮᱱ ᱡᱟᱭᱜᱟ ᱵᱚᱱ ᱚᱞ ᱫᱟᱲᱮᱭᱟᱭᱟ ᱛᱚ ᱥᱟᱶᱛᱟ ᱠᱟᱹᱢᱤ ᱞᱟᱹᱜᱤᱫ᱾ ᱢᱮᱱᱠᱷᱟᱱ ᱥᱟᱶᱛᱟ ᱮᱵᱷᱮᱱ ᱫᱚ ᱜᱩᱡᱩᱜ ᱞᱮᱠᱟᱱ ᱡᱟᱭᱜᱟ ᱨᱮᱦᱚᱸᱭ ᱪᱟᱞᱟᱜ ᱠᱟᱱᱟ, ᱮᱱᱛᱮ ᱨᱮᱦᱚᱸᱭ ᱠᱟᱵᱷᱟᱨᱮᱜᱼᱟ᱾ ᱛᱚ ᱥᱚᱴᱷᱤᱠ ᱡᱚᱵᱟᱵ ᱯᱮ ᱧᱟᱢ ᱠᱮᱜᱼᱟ ᱱᱚᱣᱟ ᱵᱟᱦᱟ ᱜᱟᱲ ᱨᱮ᱾ ᱟᱨ ᱤᱧ ᱫᱚ ᱵᱤᱪᱟᱹᱨᱤᱭᱟᱹ ᱫᱚᱧ ᱵᱟᱝ ᱠᱟᱱᱟ, ᱞᱟᱹᱴᱩ ᱞᱟᱹᱴᱩ ᱠᱟᱛᱷᱟ ᱱᱚᱣᱟ ᱠᱷᱟᱹᱛᱤᱨ ᱜᱤᱧ ᱢᱮᱱᱮᱫᱼᱟ, ᱥᱟᱶᱛᱟ ᱞᱟᱹᱜᱤᱫ ᱫᱩᱞᱟᱹᱲ ᱢᱮᱱᱟᱜ ᱛᱤᱧᱟᱹ᱾ ᱡᱩᱫᱤ ᱟᱵᱚᱣᱟᱜ ᱥᱟᱱᱛᱟᱲ ᱥᱟᱶᱛᱟ ᱵᱟᱧᱪᱟᱜ ᱞᱟᱹᱜᱤᱫ ᱡᱩᱫᱤ ᱤᱧ ᱡᱤᱣᱤ ᱱᱟᱥᱟᱜ ᱛᱤᱧᱟᱹ, ᱛᱟᱹᱣ ᱚᱸᱰᱮ ᱵᱚᱦᱚᱜ ᱤᱧ ᱞᱟᱦᱟᱭᱟ, ᱮᱱᱛᱮ ᱨᱮᱦᱚᱸ ᱥᱟᱱᱛᱟᱲ ᱥᱟᱶᱛᱟ ᱞᱟᱦᱟᱜ ᱢᱟ᱾ ᱤᱧ ᱨᱮᱱ ᱮᱨᱟ ᱩᱨᱩ ᱦᱚᱸ ᱢᱮᱱᱟᱜ ᱠᱚᱣᱟ, ᱤᱧ ᱨᱮᱱ ᱡᱚᱛᱚ ᱠᱤᱪᱷᱩ ᱜᱮ ᱢᱮᱱᱟᱜ ᱠᱚᱣᱟ, ᱮᱱᱛᱮ ᱨᱮᱦᱚᱸ ᱡᱟᱦᱟᱸᱭ ᱥᱟᱶᱛᱟ ᱞᱟᱹᱜᱤᱫ, ᱥᱚᱢᱟᱡᱽ ᱞᱟᱹᱜᱤᱫ ᱫᱩᱞᱟᱹᱲ ᱛᱟᱦᱮᱱ ᱛᱟᱭᱟ, ᱩᱱᱤᱜᱮ ᱥᱟᱶᱛᱟ ᱞᱟᱹᱜᱤᱫ ᱡᱤᱣᱤ ᱮᱢ ᱫᱟᱲᱮᱭᱟᱜᱼᱟ᱾ ᱯᱷᱟᱭᱴᱟᱨ ᱜᱨᱩᱯ, ᱚᱱᱠᱟᱱᱟᱜ ᱢᱟ ᱠᱟᱹᱢᱤ ᱯᱮ ᱟᱨ ᱢᱮᱱ ᱯᱮ, ᱱᱚᱣᱟ ᱞᱟᱹᱜᱤᱫ ᱡᱤᱣᱤ ᱞᱮ ᱮᱢ ᱫᱟᱲᱮᱭᱟᱜᱼᱟ, ᱟᱨ ᱚᱱᱠᱟ ᱠᱟᱹᱢᱤ ᱯᱮ᱾ ᱢᱮᱱ ᱯᱮᱥᱮ, ᱟᱯᱮᱭᱟᱜ ᱢᱟ ᱜᱨᱟᱣᱩᱱᱰ ᱡᱤᱨᱳ ᱨᱮ ᱢᱤᱫᱴᱮᱱ ᱜᱟᱱ ᱠᱟᱹᱢᱤ ᱢᱮᱱᱟᱜᱼᱟ ᱯᱷᱟᱭᱴᱟᱨ ᱜᱨᱩᱯ ᱧᱩᱛᱩᱢ ᱛᱮ? ᱢᱳᱵᱟᱭᱤᱞ ᱨᱮᱜᱮ ᱯᱮ ᱢᱮᱱᱟ, ᱦᱟᱱᱟ ᱱᱚᱣᱟ ᱥᱟᱶᱛᱟ ᱮᱵᱷᱮᱱ ᱩᱢᱩᱠ ᱛᱩᱥᱩᱠ ᱰᱷᱮᱥ ᱯᱟᱨᱱᱟ ᱵᱟᱹᱧ ᱠᱩᱥᱤᱭᱟᱭ ᱠᱟᱱᱟ, ᱧᱮᱧᱮᱞ ᱵᱟᱝ ᱥᱟᱱᱟᱧᱟ᱾ ᱚᱱᱟ ᱫᱚ ᱟᱯᱮᱭᱟᱜ ᱵᱮᱯᱟᱨ ᱠᱟᱱᱟ᱾ ᱟᱨᱮ, ᱞᱚᱡᱤᱠ ᱦᱚᱸᱛᱚ ᱵᱩᱡᱽ ᱫᱚᱨᱠᱟᱨ᱾ ᱦᱟᱭ ᱠᱳᱨᱴ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱱᱚᱣᱟ ᱨᱮᱫᱚ ᱵᱤᱪᱟᱹᱨᱤᱭᱟᱹ ᱠᱚ ᱵᱤᱪᱟᱹᱨᱟ, ᱩᱠᱤᱞ ᱠᱚ ᱛᱟᱦᱮᱱᱟ, ᱠᱟᱛᱷᱟ ᱠᱚ ᱨᱟᱠᱟᱵᱟ᱾ ᱢᱮᱱᱠᱷᱟᱱ ᱯᱩᱞᱤᱥ ᱡᱟᱦᱟᱸᱭ ᱪᱟᱞᱟᱜᱼᱟ, ᱠᱨᱤᱢᱤᱱᱟᱞ ᱡᱟᱦᱟᱸᱭ ᱠᱟᱱᱟ, ᱩᱱᱤ ᱫᱚᱭ ᱥᱟᱵ ᱟᱹᱜᱩᱭᱮᱭᱟ᱾ ᱟᱯᱮ ᱫᱚᱯᱮ ᱢᱮᱱᱫᱟ ᱥᱟᱶᱛᱟ ᱮᱵᱷᱮᱱᱮᱢ ᱪᱟᱞᱟᱣ ᱟᱠᱟᱱᱟ, ᱥᱟᱶᱛᱟ ᱨᱮᱱ ᱚᱝᱜᱚ ᱠᱟᱱᱟᱢ, ᱟᱢ ᱫᱚ ᱚᱸᱰᱮ ᱜᱮᱥᱮᱢ ᱠᱩᱞᱤ ᱠᱮᱭᱟ, ᱚᱸᱰᱮ ᱜᱮᱥᱮᱢ ᱵᱤᱪᱟᱹᱨᱟᱭ ᱠᱮᱭᱟ᱾ ᱤᱧ ᱫᱚ ᱵᱤᱪᱟᱹᱨᱤᱭᱟᱹ ᱫᱚᱧ ᱵᱟᱝ ᱠᱟᱱᱟ, ᱤᱧ ᱫᱚ ᱢᱟᱹᱡᱷᱤ ᱞᱮᱠᱟ ᱫᱚ ᱢᱟᱹᱱ ᱵᱟᱹᱱᱩᱜ ᱛᱤᱧᱟᱹ᱾ ᱢᱤᱰᱤᱭᱟ ᱞᱮᱠᱟᱛᱤᱧ ᱩᱯᱨᱩᱢ ᱟᱠᱟᱱᱟ, ᱫᱤᱥᱚᱢ ᱦᱚᱲ ᱯᱮ ᱩᱯᱨᱩᱢᱤᱧ ᱠᱟᱱᱟ, ᱢᱮᱱᱠᱷᱟᱱ ᱤᱧᱟᱹᱜ ᱡᱟᱦᱟᱸ ᱠᱟᱹᱢᱤ ᱠᱟᱱᱟ, ᱡᱩᱫᱤ ᱯᱮ ᱵᱟᱲᱟᱭᱮᱜᱼᱟ ᱯᱷᱟᱭᱴᱟᱨ ᱜᱨᱩᱯ, ᱤᱧ ᱫᱚ ᱛᱩᱢᱟᱹᱞᱮᱫ ᱛᱟᱵᱚᱱᱟᱹᱧ᱾ ᱟᱯᱮ ᱢᱟ ᱩᱱ ᱢᱟᱨᱟᱝ ᱥᱩᱥᱟᱹᱨᱤᱭᱟᱹ ᱠᱟᱱᱟ ᱯᱮ, ᱟᱛᱟᱝ ᱫᱟᱨᱟᱢ ᱢᱮᱱᱟᱜᱼᱟ, ᱟᱨ ᱱᱩᱠᱩ ᱠᱚ ᱢᱮᱱᱮᱫ ᱜᱮᱭᱟ, ᱦᱤᱡᱩᱜ ᱯᱮ ᱯᱷᱟᱭᱴᱟᱨ ᱜᱨᱩᱯ ᱠᱚ, ᱡᱩᱫᱤ ᱯᱮ ᱫᱟᱲᱮᱭᱟᱜᱼᱟ ᱢᱤᱫ ᱢᱟᱥᱮᱨ ᱢᱚᱫᱽᱫᱷᱮ ᱱᱚᱰᱮ ᱦᱤᱡᱩᱜ ᱯᱮ, ᱛᱟᱦᱚᱞᱮ ᱠᱷᱟᱱ ᱢᱮᱱᱟ, ᱦᱮᱸ, ᱥᱟᱶᱛᱟ ᱮᱵᱷᱮᱱᱮ ᱢᱮᱱᱟ, ᱥᱟᱹᱨᱤᱜᱮ ᱯᱷᱟᱭᱴᱟᱨ ᱜᱨᱩᱯ ᱠᱟᱹᱢᱤᱭᱟᱹ ᱠᱟᱱᱟ ᱠᱚ, ᱡᱩᱫᱤ ᱢᱤᱫ ᱢᱟᱥ ᱵᱷᱤᱛᱤᱨ ᱛᱮ ᱦᱮᱡ ᱠᱟᱛᱮ ᱱᱚᱣᱟ ᱵᱟᱦᱟ ᱜᱟᱲ ᱨᱮᱱᱟᱜ ᱚᱲᱮ ᱚᱲᱯᱟᱛ ᱯᱮ ᱵᱤᱪᱟᱹᱨ ᱦᱚᱴᱚ ᱠᱟᱜᱼᱟ᱾ ᱥᱟᱶᱛᱟ ᱮᱵᱷᱮᱱ ᱫᱚ ᱩᱱᱤ ᱡᱟᱦᱟᱸ ᱢᱟᱱ ᱛᱟᱦᱟᱸ ᱦᱚᱨ ᱵᱤᱨ ᱨᱮ ᱱᱩᱭ ᱯᱨᱚᱥᱟᱱᱛᱚ ᱦᱮᱢᱵᱨᱚᱢ ᱟᱢᱮᱢ ᱞᱟᱹᱭ, ᱯᱨᱚᱥᱟᱱᱛᱚ ᱡᱟᱦᱟᱸ ᱟᱢᱮᱢ ᱞᱟᱹᱭ ᱠᱮᱫ ᱫᱚ ᱵᱮᱝᱜᱚᱞ ᱴᱟᱭᱜᱟᱨ, ᱡᱮ ᱥᱟᱶᱛᱟ ᱮᱵᱷᱮᱱ ᱧᱟᱯᱟᱢ ᱢᱮ ᱟᱨ ᱚᱲᱮ ᱚᱲᱯᱟᱛ ᱞᱮ ᱵᱤᱪᱟᱹᱨᱟᱢᱟ᱾ ᱟᱢ ᱡᱩᱫᱤ ᱵᱮᱝᱜᱚᱞ ᱴᱟᱭᱜᱟᱨ ᱠᱟᱱᱟᱢ, ᱥᱟᱹᱨᱤᱜᱮ ᱚᱠᱟ ᱞᱮᱠᱟᱱᱤᱡ ᱴᱟᱭᱜᱟᱨ ᱠᱟᱱᱟᱢ, ᱚᱱᱠᱟᱱ ᱡᱩᱫᱤ ᱴᱟᱭᱜᱟᱨ ᱢᱮᱱᱟᱜ ᱢᱮᱭᱟ, ᱚᱠᱟ ᱞᱮᱠᱟᱱᱮᱢ ᱴᱟᱭᱜᱟᱨ ᱠᱟᱱᱟ, ᱵᱟᱦᱟ ᱜᱟᱲ ᱦᱤᱡᱩᱜ ᱢᱮ ᱢᱤᱫ ᱢᱟᱥᱮᱨ ᱢᱚᱫᱽᱫᱷᱮ᱾ ᱯᱷᱟᱭᱴᱟᱨ ᱜᱨᱩᱯ ᱤᱧ ᱪᱮᱞᱮᱧᱡᱽ ᱮᱫ ᱯᱮᱭᱟ, ᱟᱨ ᱱᱩᱭ ᱡᱟᱦᱟᱸᱭ ᱨᱚᱨᱚᱲ ᱠᱟᱱ, ᱱᱚᱣᱟ ᱨᱮᱱᱟᱜ ᱡᱚᱵᱟᱵ ᱮᱢ ᱦᱚᱴᱚ ᱠᱟᱜ ᱯᱮ᱾ ᱛᱟᱨᱯᱚᱨ ᱥᱟᱶᱛᱟ ᱮᱵᱷᱮᱱ ᱫᱚ, ᱠᱟᱨᱚᱱ ᱥᱟᱶᱛᱟ ᱮᱵᱷᱮᱱ ᱮ ᱛᱩᱢᱟᱹᱞᱮᱜᱼᱟ, ᱱᱩᱭ ᱫᱚ ᱵᱤᱪᱟᱹᱨᱤᱭᱟᱹ ᱫᱚ ᱵᱟᱝ ᱠᱟᱱᱟ, ᱵᱟᱨ ᱵᱟᱨᱮ ᱞᱟᱹᱭᱮᱜᱼᱟ᱾ ᱟᱨ ᱢᱟᱹᱡᱷᱤ ᱫᱚ ᱪᱮᱫ ᱠᱚ ᱪᱤᱠᱟᱹᱭᱟ? ᱯᱟᱨᱜᱟᱱᱟ ᱪᱮᱫ ᱠᱚ ᱪᱤᱠᱟᱹᱭᱟ? ᱫᱤᱥᱚᱢ ᱡᱟᱠ ᱨᱮ ᱜᱩᱡᱩᱜ ᱠᱟᱱᱟ ᱠᱚ, ᱰᱟᱹᱱᱚᱜ ᱠᱟᱱᱟ ᱠᱚ, ᱵᱷᱩᱛᱩᱜ ᱠᱟᱱᱟ ᱠᱚ, ᱡᱟᱦᱟᱱᱟᱜ ᱜᱮ ᱱᱤᱭᱩᱡᱽ ᱦᱩᱭ ᱫᱟᱲᱮᱭᱟᱜᱼᱟ, ᱢᱮᱱᱠᱷᱟᱱ ᱚᱱᱟ ᱞᱮᱠᱟᱛᱮ ᱡᱟᱸᱪ ᱯᱟᱲᱛᱟᱞ ᱢᱟ ᱦᱩᱭᱩᱜ ᱠᱟᱱ ᱜᱮ, ᱨᱟᱠᱟᱵ ᱟᱵᱚᱱ ᱠᱟᱱᱟ ᱚᱠᱟ ᱞᱮᱠᱟᱨᱮ, ᱪᱮᱫᱟᱜ, ᱪᱮᱫ ᱠᱷᱟᱹᱛᱤᱨ, ᱢᱮᱱᱠᱷᱟᱱ ᱵᱟᱭ ᱵᱤᱪᱟᱹᱨ ᱫᱟᱲᱮᱭᱟᱜᱼᱟ᱾ ᱟᱯᱮ ᱠᱟᱱᱟ ᱯᱮ ᱵᱤᱪᱟᱹᱨᱤᱭᱟᱹ᱾ ᱡᱩᱫᱤ ᱟᱯᱮ ᱪᱮᱞᱮᱧᱡᱽ ᱤᱧ ᱮᱢᱟ ᱯᱮ ᱠᱟᱱᱟ, ᱵᱟᱦᱟ ᱜᱟᱲ ᱨᱮ ᱢᱤᱫ ᱢᱟᱥᱮᱨ ᱢᱚᱫᱽᱫᱷᱮ ᱱᱚᱣᱟ ᱵᱟᱦᱟ ᱜᱟᱲ ᱞᱮᱵᱮᱫ ᱯᱮ, ᱟᱨ ᱱᱩᱭ ᱡᱟᱦᱟᱸᱭ ᱱᱟᱭᱠᱮ ᱵᱟᱵᱟ ᱠᱟᱱᱟᱭ, ᱡᱟᱦᱟᱸᱭ ᱢᱟᱹᱡᱷᱤ ᱵᱟᱵᱟ ᱠᱟᱱᱟᱭ, ᱱᱩᱠᱩ ᱥᱟᱞᱟᱜ ᱱᱚᱣᱟ ᱠᱚᱱᱴᱨᱳᱵᱷᱟᱨᱥᱤ ᱥᱚᱢᱟᱫᱷᱟᱱ ᱯᱮ᱾ ᱟᱨ ᱵᱟᱠᱷᱟᱱ ᱢᱳᱵᱟᱭᱤᱞ ᱨᱮ ᱯᱷᱚᱴᱚᱨ ᱯᱷᱚᱴᱚᱨ ᱫᱚ ᱵᱚᱱᱫᱚᱭ ᱯᱮ᱾ ᱵᱟᱦᱟ ᱜᱟᱲ ᱤᱫᱤ ᱠᱟᱛᱮᱫ, ᱱᱚᱣᱟ ᱥᱟᱶᱛᱟ ᱮᱵᱷᱮᱱ ᱤᱫᱤ ᱠᱟᱛᱮᱫ, ᱱᱚᱣᱟ ᱨᱮᱜᱮ ᱫᱤᱥᱚᱢ ᱦᱚᱲ ᱠᱚ ᱯᱨᱚᱢᱟᱬᱟ, ᱫᱤᱥᱚᱢ ᱦᱚᱲᱤᱧ ᱞᱟᱹᱭ ᱟᱯᱮ ᱠᱟᱱᱟ, ᱡᱩᱫᱤ ᱯᱷᱚᱴᱚᱨ ᱯᱷᱟᱭᱴᱟᱨ ᱜᱨᱩᱯ ᱡᱩᱫᱤ ᱵᱟᱦᱟ ᱜᱟᱲ ᱢᱤᱫ ᱢᱟᱥᱮᱨ ᱢᱚᱫᱽᱫᱷᱮ ᱵᱟᱠᱚ ᱞᱮᱵᱮᱫᱟ, ᱱᱩᱠᱩ ᱫᱚ ᱵᱮᱠᱟᱨ ᱯᱷᱚᱴᱚᱨ ᱜᱨᱩᱯ ᱠᱟᱱᱟ ᱠᱚ᱾ ᱥᱟᱶᱛᱟ ᱮᱵᱷᱮᱱ ᱪᱮᱞᱮᱧᱡᱽ ᱠᱟᱛᱮ ᱞᱟᱹᱭᱮᱜᱼᱟ, ᱟᱨᱮ ᱢᱮᱛᱟ ᱯᱮ ᱠᱟᱱᱟ, ᱱᱚᱰᱮᱱᱟᱜ ᱡᱟᱦᱟᱸ ᱥᱟᱢᱨᱟᱡᱽᱡᱚ ᱠᱚ ᱵᱮᱱᱟᱣᱮᱜᱼᱟ ᱵᱟᱦᱟ ᱜᱟᱲ, ᱡᱩᱫᱤ ᱥᱟᱶᱛᱟ ᱵᱟᱹᱲᱤᱡ ᱞᱟᱹᱜᱤᱫ, ᱱᱟᱥᱟᱣ ᱞᱟᱹᱜᱤᱫ, ᱱᱚᱣᱟ ᱦᱮᱡ ᱠᱟᱛᱮ ᱱᱚᱰᱮ ᱯᱨᱚᱢᱟᱱ ᱦᱚᱴᱚ ᱠᱟᱜ ᱯᱮ᱾ ᱱᱚᱰᱮ ᱡᱩᱫᱤ ᱵᱟᱯᱮ ᱦᱤᱡᱩᱜᱼᱟ, ᱢᱟᱹᱡᱷᱤ ᱢᱮᱱᱟᱜ ᱠᱚᱣᱟ, ᱟᱵᱚᱣᱟᱜ ᱛᱚ ᱢᱮᱱᱟᱜ ᱛᱟᱵᱚᱱᱟ ᱢᱟᱹᱡᱷᱤ ᱩᱢᱩᱞ ᱨᱮ ᱟᱹᱰᱤ ᱩᱛᱟᱹᱨ ᱢᱮᱱᱟᱜ ᱠᱚᱣᱟ, ᱯᱟᱨᱜᱟᱱᱟ ᱠᱚᱦᱚᱸ ᱢᱮᱱᱟᱜ ᱠᱚᱣᱟ, ᱱᱚᱣᱟ ᱛᱟᱞᱟᱛᱮ ᱵᱟᱦᱟ ᱜᱟᱲ ᱪᱤᱴᱷᱤ ᱥᱟᱠᱟᱢ ᱠᱩᱞ ᱟᱠᱚ ᱯᱮ᱾ ᱟᱨ ᱚᱠᱟᱨᱮ ᱫᱩᱲᱩᱵ ᱯᱮ ᱢᱮᱛᱟ ᱠᱚᱣᱟ, ᱵᱟᱦᱟ ᱜᱟᱲ ᱡᱩᱫᱤ ᱵᱟᱭ ᱪᱟᱞᱟᱜᱼᱟ, ᱵᱟᱦᱟ ᱜᱟᱲ ᱦᱚᱸ ᱱᱚᱣᱟ ᱠᱷᱚᱱ ᱠᱟᱹᱢᱤ ᱵᱚᱱᱫᱚᱭ ᱢᱟ᱾ ᱡᱩᱫᱤ ᱫᱩᱲᱩᱵ ᱞᱟᱹᱜᱤᱫ ᱵᱟᱦᱟ ᱜᱟᱲ ᱵᱟᱭ ᱨᱮᱵᱮᱱᱟ, ᱥᱟᱶᱛᱟ ᱮᱵᱷᱮᱱ ᱪᱮᱞᱮᱧᱡᱽ ᱮ ᱢᱮᱛᱟᱭ ᱠᱟᱱᱟ, ᱵᱟᱦᱟ ᱜᱟᱲ ᱠᱟᱹᱢᱤ ᱵᱚᱱᱫᱚᱭ ᱢᱮ, ᱵᱟᱦᱟ ᱜᱟᱲ ᱠᱟᱹᱢᱤ ᱵᱚᱱᱫᱚᱭ ᱢᱮᱛᱟ ᱠᱚᱣᱟ᱾ ᱥᱟᱶᱛᱟ ᱮᱵᱷᱮᱱ ᱩᱱᱟᱹᱜ ᱜᱟᱱ ᱦᱚᱸᱭ ᱢᱮᱱ ᱫᱟᱲᱮᱭᱟᱜ ᱠᱟᱱᱟ᱾ ᱟᱨ ᱟᱯᱮ ᱡᱩᱫᱤ ᱯᱷᱟᱭᱴᱟᱨ ᱜᱨᱩᱯ ᱡᱩᱫᱤ ᱵᱟᱯᱮ ᱠᱚᱢᱤᱭᱩᱱᱤᱠᱮᱥᱚᱱ ᱠᱚᱣᱟ, ᱡᱮᱦᱮᱛᱩ ᱟᱯᱮ ᱜᱮ ᱠᱟᱛᱷᱟ ᱯᱮ ᱨᱟᱠᱟᱵᱮᱜᱼᱟ, ᱛᱟᱦᱚᱞᱮ ᱟᱯᱮ ᱜᱮ ᱱᱚᱣᱟ ᱯᱷᱚᱴᱚᱨ ᱯᱷᱚᱴᱚᱨ ᱫᱚ ᱵᱚᱱᱫᱚᱭ ᱯᱮ᱾ ᱥᱟᱯᱷᱟ ᱠᱟᱛᱷᱟ ᱥᱟᱶᱛᱟ ᱮᱵᱷᱮᱱ ᱞᱟᱹᱭ ᱦᱚᱴᱚ ᱠᱟᱜ ᱠᱟᱱᱟ᱾ ᱢᱳᱵᱟᱭᱤᱞ ᱨᱤᱧ ᱫᱩᱲᱩᱵ ᱠᱚᱜᱼᱟ, ᱤᱧ ᱞᱮᱠᱟ ᱵᱩᱨᱩᱢ ᱠᱟᱛᱮᱧ ᱵᱟᱠᱷᱮᱲᱟ, ᱪᱮᱭᱟᱨ ᱠᱷᱚᱱᱟᱜ, ᱠᱚᱪᱟ ᱠᱷᱚᱱᱟᱜ, ᱥᱤᱞᱯᱤᱧ ᱠᱚᱪᱟ ᱠᱷᱚᱱᱟᱜ, ᱦᱤᱡᱩᱜ ᱯᱮ ᱱᱚᱰᱮ᱾ ᱠᱟᱨᱚᱱ ᱥᱟᱶᱛᱟ ᱮᱵᱷᱮᱱ ᱡᱟᱦᱟᱸᱭ ᱠᱟᱹᱢᱤ ᱠᱟᱱᱟ, ᱥᱟᱶᱛᱟ ᱞᱟᱹᱜᱤᱫ ᱮ ᱠᱟᱹᱢᱤ ᱠᱟᱱᱟ᱾ ᱟᱯᱮ ᱡᱩᱫᱤ ᱤᱧᱟᱹᱜ ᱰᱚᱞᱟᱨ ᱯᱮ ᱪᱮᱠ ᱛᱤᱧᱟᱹ ᱥᱮ ᱵᱚᱞᱚᱜ ᱯᱮ, ᱛᱤᱱᱟᱹᱜ ᱜᱟᱱ ᱴᱟᱠᱟ ᱤᱱᱠᱟᱢᱚᱜ ᱠᱟᱱᱟ, ᱥᱚᱝᱥᱟᱨ ᱪᱟᱹᱞᱩᱜᱼᱟ ᱛᱚ? ᱡᱟᱦᱟᱸ ᱢᱟᱱ ᱛᱟᱦᱟᱸ ᱨᱚᱲ ᱜᱤᱰᱤᱭᱟᱜ ᱠᱷᱟᱱ ᱵᱟᱝ ᱦᱩᱭᱩᱜᱼᱟ᱾ ᱥᱤᱠᱟᱹᱨᱮᱜ ᱟᱹᱧ, ᱜᱤᱫᱽᱨᱟᱹ ᱠᱟᱹᱱᱟᱹᱧ ᱤᱧ ᱦᱚᱸ ᱟᱯᱮ ᱞᱮᱠᱟᱱᱤᱡ ᱜᱮ, ᱢᱮᱱᱠᱷᱟᱱ ᱦᱟᱦᱟᱜ ᱢᱮᱱ ᱫᱚᱯᱮ ᱫᱟᱲᱮᱭᱟᱜᱼᱟ, ᱵᱟᱜᱟᱣ ᱯᱮ ᱫᱟᱲᱮᱭᱟᱜᱼᱟ, ᱢᱮᱱᱠᱷᱟᱱ ᱟᱯᱮ ᱫᱚ ᱪᱮᱫ ᱯᱮ ᱪᱤᱠᱟᱹᱭᱮᱜᱼᱟ? ᱤᱧ ᱟᱠᱨᱚᱢᱚᱱ ᱯᱮ ᱪᱮᱥᱴᱟᱭᱮᱜᱼᱟ᱾ ᱚᱱᱟ ᱦᱚᱸ ᱢᱚᱱᱳᱡᱽ ᱯᱟᱥᱴᱟ ᱥᱮᱡ ᱠᱷᱚᱡ, ᱢᱚᱱᱳᱡᱽ ᱨᱮᱱ᱾ ᱢᱮᱱᱠᱷᱟᱱ ᱢᱚᱱᱳᱡᱟᱜ ᱡᱟᱦᱟᱸ ᱯᱚᱭᱮᱱᱴ ᱠᱟᱱ ᱛᱟᱭᱟ ᱥᱮ, ᱫᱟᱞᱟᱞᱮ ᱢᱮᱱ ᱠᱟᱣᱫᱤᱧᱟ ᱚᱠᱟ ᱞᱮᱠᱟᱨᱮ ᱟᱨ ᱪᱷᱟᱯᱨᱤ ᱚᱠᱟ ᱞᱮᱠᱟᱨᱮ ᱢᱮᱱ ᱠᱟᱣᱫᱤᱧᱟ᱾ ᱟᱨ ᱵᱟᱝᱢᱟ ᱫᱤᱞᱤᱯ ᱟᱢ ᱫᱚᱢ ᱢᱮᱱᱮᱜᱼᱟ, ᱫᱤᱞᱤᱯ ᱵᱟᱝ ᱫᱚᱠᱚ ᱫᱷᱟᱲᱟᱯ ᱠᱮᱫ ᱢᱮ, ᱵᱟᱝ ᱫᱚᱠᱚ ᱪᱮᱠᱟ ᱠᱮᱫ ᱢᱮ, ᱟᱢᱮᱢ ᱢᱮᱱᱮᱜᱼᱟ ᱟᱹᱰᱤ ᱥᱚᱦᱚᱡ ᱥᱚᱨᱚᱞ ᱠᱚᱲᱟ ᱜᱤᱫᱽᱨᱟᱹ ᱠᱟᱱᱟᱭ᱾ ᱢᱚᱱᱳᱡᱽ ᱡᱩᱫᱤ ᱩᱱᱟᱹᱜ ᱥᱚᱦᱚᱡ ᱥᱚᱨᱚᱞ ᱠᱚᱲᱟ ᱜᱤᱫᱽᱨᱟᱹᱭ ᱦᱩᱭ ᱠᱚᱜᱼᱟ ᱦᱩᱱᱟᱹᱝ, ᱛᱟᱦᱚᱞᱮ ᱥᱟᱶᱛᱟ ᱮᱵᱷᱮᱱ ᱫᱚ ᱛᱷᱚᱲᱟ ᱨᱤᱥᱟᱨᱪ ᱠᱟᱛᱮ ᱵᱷᱤᱰᱤᱭᱳᱭ ᱵᱮᱱᱟᱣᱟᱭ ᱠᱮᱭᱟ᱾ ᱟᱨ ᱡᱟᱦᱟᱸ ᱠᱟᱛᱷᱟ ᱠᱚᱭ ᱨᱚᱲᱮᱫ ᱜᱮᱭᱟ, ᱡᱟᱦᱟᱸᱭ ᱮ ᱢᱮᱱᱮᱫ ᱜᱮᱭᱟ ᱪᱮᱫ, ᱚᱱᱟ ᱜᱟᱹᱪᱷᱤ ᱢᱟᱹᱪᱷᱤ ᱪᱮᱫ ᱠᱚᱭ ᱢᱮᱱᱮᱫ ᱜᱮᱭᱟ, ᱱᱚᱣᱟ ᱡᱟᱦᱟᱸ ᱵᱚᱸᱜᱟ ᱵᱩᱨᱩ ᱴᱷᱟᱶ ᱨᱮ ᱥᱟᱶᱛᱟ ᱮᱵᱷᱮᱱ ᱚᱱᱟ ᱟᱹᱲᱟᱹ ᱵᱟᱭ ᱩᱪᱪᱟᱨᱚᱱᱮᱜᱼᱟ, ᱢᱚᱱᱳᱡᱽ ᱠᱩᱞᱤᱭᱮ ᱯᱮ, ᱢᱮᱱᱟᱜᱼᱟ᱾ ᱩᱱᱟᱹᱜ ᱥᱚᱦᱚᱡ ᱥᱚᱨᱚᱞ ᱡᱩᱫᱤ ᱦᱩᱭ ᱠᱚᱜᱼᱟ ᱥᱮ, ᱱᱚᱣᱟ ᱠᱚᱫᱚ ᱵᱟᱭ ᱢᱮᱱ ᱠᱮᱭᱟ᱾ ᱟᱨ ᱯᱨᱚᱥᱟᱱᱛᱚ, ᱟᱢ ᱵᱟᱨ ᱵᱟᱨᱮᱢ ᱢᱮᱱᱮᱜᱼᱟ, ᱯᱨᱚᱥᱟᱱᱛᱚ ᱜᱚᱢᱠᱮ ᱡᱟᱦᱟᱸᱭ ᱵᱮᱝᱜᱚᱞ ᱴᱟᱭᱜᱟᱨ ᱮᱢ ᱞᱟᱹᱭᱚᱜ ᱠᱟᱱᱟ, ᱥᱟᱶᱛᱟ ᱮᱵᱷᱮᱱ ᱵᱚᱱᱰ ᱨᱮ ᱥᱳᱭ ᱟᱠᱟᱜᱼᱟ᱾ ᱟᱨᱮ, ᱟᱢ ᱦᱚᱸ ᱥᱳᱭ ᱢᱮ ᱱᱚᱰᱮ᱾ ᱟᱢ ᱦᱚᱸ ᱱᱚᱰᱮ ᱵᱚᱱᱰ ᱨᱮ ᱥᱳᱭ ᱢᱮ ᱟᱨ ᱱᱩᱠᱩ ᱫᱷᱩᱞᱤᱥᱟᱛ ᱠᱚᱢ ᱯᱩᱨᱟᱹ ᱵᱟᱦᱟ ᱜᱟᱲ᱾ ᱱᱚᱣᱟ ᱪᱮᱞᱮᱧᱡᱽ ᱮᱢ ᱦᱚᱴᱚ ᱠᱟᱜ ᱠᱟᱱᱟ᱾ ᱢᱤᱫ ᱢᱟᱥᱮᱨ ᱢᱚᱫᱽᱫᱷᱮ ᱡᱩᱫᱤ ᱯᱷᱟᱭᱴᱟᱨ ᱜᱨᱩᱯ ᱯᱮ ᱠᱟᱹᱢᱤ ᱫᱟᱲᱮᱭᱟᱜᱼᱟ, ᱛᱟᱦᱚᱞᱮᱧ ᱢᱮᱱᱟ, ᱦᱮᱸ, ᱥᱚᱢᱟᱡᱽ ᱥᱩᱥᱟᱹᱨᱤᱭᱟᱹ ᱠᱟᱱᱟ ᱯᱮ, ᱥᱟᱹᱨᱤ ᱫᱷᱚᱨᱚᱢ ᱨᱮᱱ ᱟᱯᱟᱛ ᱠᱟᱱᱟ ᱯᱮ᱾ ᱥᱟᱹᱨᱤ ᱫᱷᱚᱨᱚᱢ ᱡᱟᱦᱟᱸ ᱠᱟᱱᱟ ᱥᱮ, ᱟᱹᱰᱤ ᱱᱟᱯᱟᱭ ᱢᱮᱱᱟᱜᱼᱟ᱾ ᱩᱱᱤ ᱥᱟᱹᱨᱤ ᱫᱷᱚᱨᱚᱢ ᱡᱟᱦᱟᱸ ᱯᱨᱚᱛᱛᱮᱠ ᱫᱷᱚᱨᱚᱢ ᱜᱮ ᱥᱟᱶᱛᱟ ᱮᱵᱷᱮᱱᱮ ᱥᱟᱨᱦᱟᱣᱟ᱾ ᱥᱟᱹᱨᱤ ᱫᱷᱚᱨᱚᱢ ᱡᱩᱫᱤ ᱵᱚᱱ ᱢᱚᱱᱮᱭᱟ ᱢᱤᱫᱴᱮᱱ ᱜᱤᱫᱽᱨᱟᱹ ᱞᱮᱠᱟ ᱵᱚᱱ ᱡᱚᱛᱚᱱᱟ, ᱡᱚᱜᱟᱣ ᱟᱵᱚᱱ, ᱚᱱᱟ ᱨᱮᱱ ᱥᱟᱹᱨᱤ ᱫᱷᱚᱨᱚᱢ ᱨᱮᱱ ᱡᱟᱦᱟᱸᱭ ᱟᱯᱟᱛ ᱠᱟᱱᱟ ᱠᱚ ᱥᱮ, ᱩᱱᱠᱩ ᱫᱚ ᱚᱱᱛᱚᱨ ᱠᱷᱚᱡ ᱚᱱᱟ ᱟᱯᱟᱛᱟᱜ ᱫᱟᱭᱤᱛᱛᱚ ᱱᱤᱥᱪᱚᱭ ᱠᱚ ᱯᱟᱞᱚᱱᱮᱜᱼᱟ᱾ ᱤᱧᱤᱧ ᱢᱚᱱᱮᱭᱟ᱾ ᱢᱮᱱᱠᱷᱟᱱ ᱟᱯᱮ ᱫᱚ ᱚᱱᱠᱟᱱ ᱟᱯᱟᱛ ᱠᱟᱱᱟ ᱯᱮ, ᱥᱟᱹᱨᱤ ᱫᱷᱚᱨᱚᱢ ᱡᱚᱱᱢᱚ ᱦᱚᱴᱚ ᱠᱟᱛᱮᱫ ᱡᱟᱦᱟᱸ ᱫᱚ ᱰᱷᱚᱸᱰᱟ ᱵᱩᱥᱩᱵ ᱨᱮ ᱟᱨ ᱟᱹᱰᱤ ᱞᱟᱛᱟᱨ ᱯᱮ ᱜᱤᱛᱤᱡ ᱦᱚᱴᱚ ᱠᱟᱣᱫᱮᱭᱟ᱾ ᱚᱱᱠᱟᱱ ᱥᱟᱹᱨᱤ ᱫᱷᱚᱨᱚᱢ ᱨᱮᱱ ᱟᱯᱟᱛ ᱠᱟᱱᱟ ᱯᱮ ᱟᱨ ᱯᱮ ᱢᱮᱱᱮᱜᱼᱟ ᱥᱟᱹᱨᱤ ᱫᱷᱚᱨᱚᱢ ᱨᱮᱱ ᱚᱵᱷᱤᱵᱷᱟᱵᱚᱠ ᱠᱟᱹᱱᱟᱹᱧ᱾ ᱟᱭᱢᱟ ᱦᱚᱲ ᱜᱮ ᱟᱯᱟᱛᱮᱢ ᱵᱮᱱᱟᱣ ᱫᱟᱲᱮᱭᱟᱜᱼᱟ, ᱜᱤᱫᱽᱨᱟᱹᱢ ᱡᱟᱱᱟᱢ ᱫᱟᱲᱮᱭᱟᱜᱼᱟ, ᱢᱮᱱᱠᱷᱟᱱ ᱜᱤᱫᱽᱨᱟᱹ ᱦᱟᱨᱟ ᱵᱩᱨᱩ ᱨᱮᱱᱟᱜ ᱡᱟᱦᱟᱸᱭ ᱫᱟᱭᱤᱛᱛᱚ ᱠᱟᱱ ᱛᱟᱭᱟ, ᱩᱱᱤ ᱜᱤᱧ ᱢᱮᱛᱟᱭᱟ ᱥᱟᱹᱨᱤ ᱫᱷᱚᱨᱚᱢ ᱨᱮᱱ ᱟᱯᱟᱛ᱾ ᱵᱟᱦᱟ ᱜᱟᱲ ᱠᱷᱚᱱ ᱱᱚᱝᱠᱟᱱ ᱠᱟᱛᱷᱟᱧ ᱢᱮᱱ ᱦᱚᱴᱚ ᱠᱟᱜ ᱠᱟᱱᱟ᱾ ᱡᱩᱫᱤᱧ ᱵᱷᱩᱞ ᱟᱠᱟᱫ ᱜᱮᱭᱟ, ᱤᱠᱟᱹᱧ ᱠᱷᱚᱡᱚᱜᱼᱟ᱾ ᱱᱚᱣᱟ ᱞᱟᱹᱜᱤᱫ ᱥᱟᱶᱛᱟ ᱮᱵᱷᱮᱱ ᱵᱚᱦᱚᱜ ᱮ ᱛᱤᱨᱩᱵᱟ᱾ ᱵᱟᱦᱟ ᱜᱟᱲ ᱡᱩᱫᱤ ᱵᱤᱪᱟᱹᱨ ᱨᱮ ᱵᱟᱭ ᱫᱩᱲᱩᱵᱼᱟ, ᱵᱟᱦᱟ ᱜᱟᱲ ᱦᱚᱸ ᱠᱷᱚᱛᱚᱢ, ᱵᱚᱱᱫᱚᱭ ᱢᱟᱭ᱾ ᱟᱨ ᱡᱩᱫᱤ ᱯᱷᱟᱭᱴᱟᱨ ᱜᱨᱩᱯ ᱵᱟᱯᱮ ᱦᱤᱡᱩᱜᱼᱟ, ᱟᱯᱮ ᱦᱚᱸ ᱯᱷᱚᱴᱚᱨ ᱵᱚᱱᱫᱚᱭ ᱯᱮ᱾ ᱡᱮᱦᱮᱛᱩ ᱟᱯᱮ ᱠᱟᱛᱷᱟ ᱯᱮ ᱨᱟᱠᱟᱵᱮᱜᱼᱟ, ᱟᱯᱮ ᱡᱟᱦᱟᱸ ᱢᱟᱹᱡᱷᱤ ᱥᱤᱥᱴᱮᱢ ᱢᱮᱱᱟᱜ ᱛᱟᱵᱚᱱᱟ, ᱚᱱᱟ ᱛᱟᱞᱟᱛᱮ ᱪᱤᱴᱷᱤ ᱥᱟᱠᱟᱢ ᱠᱩᱞ ᱯᱮ, ᱵᱟᱦᱟ ᱜᱟᱲ ᱪᱟᱞᱟᱜ ᱠᱟᱱᱟ ᱥᱮ ᱵᱟᱝ, ᱵᱟᱦᱟ ᱜᱟᱲ ᱵᱚᱱ ᱢᱩᱪᱟᱹᱫ ᱛᱟᱭᱟ᱾ ᱥᱟᱶᱛᱟ ᱮᱵᱷᱮᱱ ᱦᱚᱸ ᱟᱫᱚ ᱱᱚᱣᱟ ᱪᱷᱟᱴᱠᱟ ᱵᱟᱭ ᱞᱮᱵᱮᱫᱟ ᱵᱟᱦᱟ ᱜᱟᱲ ᱨᱮᱱᱟᱜ, ᱪᱮᱞᱮᱧᱡᱽ ᱮ ᱮᱢ ᱦᱚᱴᱚ ᱠᱟᱜ ᱠᱟᱱᱟ᱾ ᱥᱟᱶᱛᱟ ᱮᱵᱷᱮᱱ ᱫᱚ ᱵᱤᱪᱟᱹᱨᱤᱭᱟᱹ ᱫᱚᱭ ᱵᱟᱝ ᱠᱟᱱᱟ᱾ ᱠᱟᱛᱷᱟᱭ ᱨᱟᱠᱟᱵᱮᱜᱼᱟ ᱵᱟᱦᱟ ᱜᱟᱲ ᱨᱮᱱᱟᱜ, ᱱᱚᱣᱟ ᱜᱟᱲ ᱨᱮ ᱵᱚᱞᱚ ᱠᱟᱛᱮᱫ ᱵᱚᱸᱜᱟ ᱵᱩᱨᱩ ᱠᱚᱣᱟᱜ ᱡᱟᱦᱟᱸ ᱩᱢᱩᱞ ᱠᱚ ᱛᱟᱦᱮᱱᱟ ᱱᱚᱣᱟ ᱠᱚᱨᱮ ᱥᱮ, ᱚᱸᱰᱮ ᱛᱟᱦᱮᱸ ᱠᱟᱛᱮᱫ ᱡᱩᱫᱤ ᱵᱚᱸᱜᱟ ᱫᱟᱲᱮ ᱢᱮᱱᱟᱜᱼᱟ, ᱡᱩᱫᱤ ᱤᱧ ᱠᱚ ᱢᱚᱪᱲᱟᱣ ᱜᱚᱡᱮᱧ ᱨᱮᱦᱚᱸ ᱛᱟᱹᱣᱤᱧ ᱢᱮᱱᱟ ᱴᱷᱤᱠ ᱜᱮᱭᱟ᱾ ᱥᱟᱶᱛᱟ ᱮᱵᱷᱮᱱ ᱡᱩᱫᱤ ᱵᱷᱩᱞᱮ ᱨᱚᱲ ᱮᱫᱟ, ᱵᱚᱸᱜᱟ ᱵᱩᱨᱩ ᱵᱟᱦᱟ ᱜᱟᱲ ᱨᱮᱠᱚ ᱢᱚᱪᱲᱟᱣ ᱜᱚᱡᱮᱧ ᱨᱮᱦᱚᱸ ᱛᱟᱹᱣ ᱨᱮᱦᱚᱸ ᱞᱟᱸᱫᱟ ᱞᱟᱸᱫᱟ ᱡᱤᱣᱤᱧ ᱮᱢᱟ᱾ ᱮᱱᱛᱮ ᱨᱮᱦᱚᱸ ᱟᱯᱮ ᱞᱮᱠᱟᱱ ᱯᱷᱚᱴᱚᱨ ᱜᱨᱩᱯᱟᱜ ᱠᱟᱛᱷᱟ ᱛᱮᱫᱚ ᱵᱟᱹᱲᱤᱡᱟᱜ ᱫᱚ ᱵᱟᱹᱧ ᱥᱟᱯᱳᱨᱴ ᱛᱟᱯᱮᱭᱟ᱾ ᱵᱟᱦᱟ ᱜᱟᱲ ᱦᱤᱡᱩᱜ ᱯᱮ᱾